ᱦᱮᱸ, ᱢᱟ ᱞᱟᱹᱭ ᱵᱮᱱ᱾ ᱚ, ᱟᱹᱞᱤᱧ ᱵᱚᱱᱵᱟᱸᱫᱷᱟ ᱠᱷᱚᱱ ᱞᱤᱧ ᱞᱟᱹᱭᱮᱫᱟ᱾ ᱦᱮᱸ, ᱦᱮᱸ, ᱢᱤᱥ ᱠᱚᱞ ᱞᱤᱧ ᱧᱮᱞ ᱮᱫᱟ, ᱢᱤᱫ ᱫᱷᱟᱣ ᱞᱤᱧ ᱠᱚᱞ ᱮᱫᱟ, ᱟᱫᱚ ᱵᱮᱥᱛᱚ ᱵᱮᱥᱛᱚ ᱞᱤᱧ ᱧᱮᱞ ᱠᱮᱜᱼᱟ᱾ ᱦᱮᱸ, ᱦᱮᱸ᱾ ᱛᱚ ᱢᱮᱱᱮᱫᱼᱟ ᱞᱤᱧ, ᱵᱷᱟᱜᱽᱱᱤᱢ ᱛᱟᱵᱮᱱ, ᱦᱚᱞᱟ ᱫᱚ ᱵᱟᱝ, ᱢᱟᱦᱫᱮᱨ ᱦᱤᱞᱳᱜ ᱠᱟᱹᱴᱤᱡ ᱜᱟᱱ, ᱚᱱᱟ ᱫᱟᱨᱮ ᱞᱮ ᱯᱩ ᱠᱮᱫᱟ᱾ ᱚ, ᱫᱟᱨᱮ ᱞᱮ ᱯᱩ ᱠᱮᱫᱟ, ᱢᱟᱱᱮ 90ᱴᱤ ᱫᱟᱨᱮ ᱞᱮ ᱯᱩ ᱠᱮᱫᱟ ᱯᱮ ᱦᱚᱲ ᱛᱮ᱾ ᱢᱟᱱᱮ ᱵᱷᱟᱜᱽᱱᱤ ᱦᱚᱸ ᱠᱟᱹᱢᱤ ᱫᱷᱩᱨᱟᱹᱣ ᱞᱮᱱᱟ ᱪᱮ? ᱦᱮᱸ, ᱩᱱᱤ ᱦᱚᱸ ᱠᱟᱹᱢᱤ ᱫᱷᱩᱨᱟᱹᱣ ᱞᱮᱱᱟ᱾ ᱦᱮᱸ᱾ ᱚᱱᱟ ᱫᱟᱨᱮ ᱞᱮ ᱯᱩ ᱠᱮᱫᱟ, ᱟᱨ ᱫᱟᱨᱮ ᱯᱩ ᱠᱟᱛᱮᱫ ᱠᱷᱚᱱᱟᱜ ᱦᱮᱡ ᱮᱱᱟᱞᱤᱧ, ᱦᱮᱡ ᱠᱟᱛᱮᱫ ᱛᱟᱭᱚᱢ ᱛᱮᱫᱚ ᱢᱮᱱᱫᱟ ᱠᱟᱹᱴᱤᱡ ᱵᱚᱦᱚᱜ ᱪᱚᱠᱠᱚᱨ ᱪᱚᱠᱠᱚᱨᱤᱧ ᱟᱹᱭᱠᱟᱹᱣ ᱮᱫᱟ᱾ ᱟᱪᱪᱷᱟ, ᱟᱪᱪᱷᱟ᱾ ᱵᱚᱦᱚᱜ ᱪᱚᱠᱠᱚᱨ ᱪᱚᱠᱠᱚᱨᱤᱧ ᱟᱹᱭᱠᱟᱹᱣ ᱮᱫᱟ᱾ ᱛᱟᱨᱯᱚᱨᱮ ᱦᱚᱞᱟ, ᱦᱮᱸ, ᱨᱳᱵᱵᱟᱨ ᱦᱤᱞᱳᱜ ᱞᱮ ᱯᱩ ᱠᱮᱫᱟ ᱛᱚ, ᱦᱚᱞᱟ ᱥᱳᱢᱵᱟᱨ᱾ ᱦᱚᱞᱟ ᱫᱚ ᱠᱟᱹᱴᱤᱡ ᱢᱮᱱᱫᱟ ᱵᱮᱥ ᱵᱟᱹᱧ ᱟᱹᱭᱠᱟᱹᱣ ᱮᱫᱟ, ᱚᱱᱟ ᱪᱚᱠᱠᱚᱨ ᱤᱭᱟᱹ ᱜᱮ᱾ ᱟᱪᱪᱷᱟ, ᱟᱪᱪᱷᱟ᱾ ᱚᱱᱟ ᱵᱟᱝ ᱵᱮᱥ ᱮ ᱟᱹᱭᱠᱟᱹᱣ ᱮᱫᱟ, ᱟᱫᱚᱭ ᱢᱮᱱᱫᱟ, "ᱛᱟᱦᱞᱮ ᱠᱷᱚᱵᱚᱨ ᱦᱟᱛᱟᱣ ᱢᱮᱥᱮ, ᱪᱮᱫ ᱪᱤᱠᱟᱹᱭ ᱦᱩᱭᱩᱜᱼᱟ?" ᱟᱫᱚ ᱚᱱᱟᱜᱮ ᱟᱹᱞᱤᱧ ᱞᱤᱧ ᱢᱮᱱᱫᱟ, ᱯᱮᱥᱟᱨ ᱛᱮᱫ ᱠᱟᱹᱴᱤᱡ ᱞᱤᱧ ᱪᱮᱠ ᱦᱚᱪᱚᱭ ᱛᱮ᱾ ᱦᱮᱸ, ᱯᱮᱥᱟᱨ ᱛᱮᱫ ᱪᱮᱠ ᱦᱚᱪᱚᱭ ᱛᱟᱭ ᱵᱮᱱ ᱥᱮ᱾ ᱯᱮᱥᱟᱨ ᱟᱜᱮ ᱧᱮᱞ ᱦᱩᱭ ᱞᱮᱱ ᱜᱮ, ᱯᱮᱥᱟᱨ ᱪᱮᱫ ᱠᱟᱱᱟ᱾ ᱟᱫᱚ ᱩᱱᱤ ᱫᱚ ᱦᱟᱸᱜ, ᱢᱟᱱᱮ, ᱟᱯᱟᱛᱚᱛᱚ ᱡᱚᱴᱤᱞ ᱫᱚ ᱟᱞᱚᱯᱮ ᱠᱟᱹᱢᱤ ᱦᱚᱪᱚᱭᱮᱭᱟ, ᱚᱱᱟ ᱫᱚ ᱫᱚᱢᱮ ᱡᱳᱨ ᱦᱚᱲᱢᱚ ᱤᱭᱟᱹᱜᱼᱟ ᱥᱮ᱾ ᱦᱮᱸ᱾ ᱟᱨ ᱡᱚᱴᱤᱞ ᱫᱚ ᱢᱮᱱᱮᱫ, ᱢᱟᱱᱮ ᱪᱮᱫ, 90ᱴᱤ ᱫᱟᱨᱮ ᱯᱮ ᱦᱚᱲ ᱛᱮᱞᱮ ᱯᱩ ᱯᱩᱨᱟᱹᱣ ᱜᱚᱫ ᱠᱟᱜᱼᱟ ᱪᱟᱬᱮ, ᱟᱨ ᱵᱮᱰ ᱰᱩᱵᱩᱡᱚᱜ ᱠᱟᱱᱟ᱾ ᱦᱮᱸ, ᱦᱮᱸ᱾ ᱢᱟᱱᱮ ᱥᱤᱨᱟᱹ ᱨᱮᱱᱟᱜ ᱠᱟᱱᱟ ᱛᱚ, ᱦᱮᱸ, ᱚᱱᱟ ᱫᱚ ᱥᱤᱨᱟᱹ ᱨᱮᱱᱟᱜ ᱠᱟᱱᱟ, ᱮᱠᱷᱚᱱ ᱛᱚ ᱩᱱᱟᱹᱜ ᱫᱚ ᱟᱹᱣᱨᱤ ᱴᱷᱤᱠᱚᱜᱼᱟ, ᱵᱩᱡᱽ ᱫᱟᱵᱮᱱ? ᱛᱚ ᱡᱟᱠ, ᱟᱵᱮᱱ ᱚᱱᱟ ᱯᱮᱥᱟᱨ ᱟᱜᱮ ᱪᱮᱠ ᱦᱚᱪᱚᱭ ᱵᱮᱱ, ᱦᱮᱸ ᱥᱮ? ᱦᱮᱸ, ᱯᱮᱥᱟᱨ ᱞᱤᱧ ᱪᱮᱠ ᱦᱚᱪᱚᱭ ᱛᱟᱭᱟ, ᱟᱨ ᱚᱱᱮ ᱚᱱᱟ ᱡᱟᱦᱟᱸ ᱚᱱᱟ ᱤᱭᱟᱹ ᱦᱮᱱᱟᱜᱼᱟ, ᱵᱚᱛᱚᱞ ᱨᱮᱭᱟᱜ ᱴᱚᱱᱤᱠ ᱢᱮᱱᱟᱜᱼᱟ᱾ ᱦᱮᱸ, ᱚᱱᱟ ᱯᱮ ᱪᱤᱯᱤ ᱠᱟᱛᱮᱫ ᱯᱩᱱ ᱵᱮᱞᱟ ᱧᱩ ᱦᱚᱪᱚᱭ ᱵᱮᱱ, ᱥᱮᱛᱟᱜ, ᱛᱤᱠᱤᱱ, ᱛᱟᱨᱟᱥᱤᱧ, ᱟᱹᱭᱩᱵ᱾ ᱱᱤᱛᱚᱜ ᱡᱩᱫᱤ ᱯᱮᱥᱟᱨ ᱠᱟᱱ ᱠᱷᱟᱱ ᱫᱚ ᱚᱱᱟ ᱛᱮᱜᱮ ᱰᱟᱣᱩᱱᱚᱜᱼᱟ ᱦᱟᱸᱜ, ᱦᱮᱸ᱾ ᱛᱚ ᱚᱱᱟ ᱯᱮ ᱪᱤᱯᱤ ᱠᱟᱛᱮᱫ ᱵᱟᱨ ᱵᱮᱞᱟ ᱞᱤᱧ ᱡᱚᱢ ᱦᱚᱪᱚᱭᱮ ᱠᱟᱱᱟ᱾ ᱦᱮᱸ, ᱮᱱᱛᱮ ᱯᱩᱱ ᱵᱮᱞᱟ ᱡᱚᱢ ᱦᱚᱪᱚᱭ ᱵᱮᱱ, ᱡᱮᱦᱮᱛᱩ ᱵᱚᱦᱚᱜ ᱟᱹᱪᱩᱨᱚᱜ ᱠᱟᱱ ᱛᱟᱭᱟ, ᱛᱚᱵᱮ ᱵᱚᱦᱚᱜ ᱟᱹᱪᱩᱨ ᱫᱚ ᱦᱟᱸᱜ ᱚᱠᱟᱴᱟᱜ ᱟᱹᱪᱩᱨ ᱠᱟᱱᱟ, ᱯᱮᱥᱟᱨ ᱟᱹᱪᱩᱨ ᱥᱮ ᱦᱟᱱᱮ ᱦᱟᱱᱟ ᱡᱟᱦᱟᱸ ᱚᱱᱟ ᱱᱟᱨᱵᱷ ᱨᱮᱱᱟᱜ ᱤᱭᱟᱹ ᱮᱠᱥᱮᱱ ᱛᱮ ᱟᱹᱪᱩᱨ? ᱦᱮᱸ, ᱟᱫᱚ ᱚᱱᱟ ᱛᱮᱞᱤᱧ ᱢᱮᱛᱟ ᱵᱮᱱ ᱠᱟᱱᱟ, ᱟᱵᱮᱱ ᱯᱮᱥᱟᱨ ᱫᱚ ᱪᱮᱠ ᱦᱚᱪᱚᱭ ᱵᱮᱱ, ᱦᱮᱸ᱾ ᱦᱮᱸ᱾ ᱟᱨ ᱯᱮᱥᱟᱨ ᱪᱮᱠ ᱦᱚᱪᱚ ᱠᱟᱛᱮᱫ ᱛᱟᱨᱯᱚᱨᱮ ᱱᱚᱣᱟ ᱫᱚ ᱦᱟᱸᱜ ᱟᱵᱮᱱ ᱫᱚ ᱯᱩᱱ ᱵᱮᱞᱟ ᱠᱷᱟᱣᱟᱣ ᱵᱮᱱ ᱦᱟᱸᱜ᱾ ᱦᱮᱸ᱾ ᱯᱩᱱ ᱵᱮᱞᱟ ᱞᱤᱧ ᱠᱷᱟᱣᱟᱭᱟ᱾ ᱦᱮᱸ, ᱦᱮᱸ, ᱦᱮᱸ᱾ ᱟᱨ ᱤᱱᱟᱹ ᱦᱤᱞᱳᱜ ᱡᱟᱦᱟᱸᱭ ᱨᱳᱜᱤ ᱞᱤᱧ ᱟᱹᱜᱩ ᱞᱮᱫᱮ, ᱞᱟᱹᱭᱟᱫ ᱵᱮᱱᱟ ᱥᱮ ᱢᱚᱪᱟ ᱨᱮᱭᱟᱜ ᱚᱱᱟ ᱨᱤᱸᱜᱩᱫ ᱡᱚᱢ ᱴᱷᱮᱱ ᱤᱱᱯᱷᱮᱠᱥᱚᱱ ᱦᱩᱭ ᱟᱠᱟᱱ ᱛᱟᱭᱟ᱾ ᱦᱮᱸ, ᱦᱮᱸ, ᱦᱮᱸ᱾ ᱛᱚ ᱩᱱᱤ ᱞᱟᱜᱟᱫ ᱨᱟᱱ ᱵᱮᱱᱟᱣ ᱵᱮᱱ᱾ ᱵᱮᱱᱟᱣ ᱵᱮᱱ ᱟᱨ ᱨᱚᱵᱤᱵᱟᱨ ᱦᱤᱞᱳᱜ ᱦᱟᱸᱜ ᱟᱹᱠᱤᱱ ᱜᱮᱠᱤᱱ ᱥᱮᱱᱚᱜᱼᱟ᱾ ᱟᱪᱪᱷᱟ, ᱟᱪᱪᱷᱟ, ᱟᱪᱪᱷᱟ᱾ ᱫᱚᱨᱠᱟᱨ ᱦᱩᱭ ᱞᱮᱱᱠᱷᱟᱱ ᱟᱹᱞᱤᱧ ᱦᱚᱸᱞᱤᱧ ᱥᱮᱱ ᱫᱟᱲᱮᱭᱟᱜᱼᱟ᱾ ᱟᱪᱪᱷᱟ, ᱟᱪᱪᱷᱟ᱾ ᱟᱪᱪᱷᱟ, ᱢᱟᱲᱟᱝ ᱡᱟᱦᱟᱸ ᱠᱚᱨᱮ ᱠᱚ ᱩᱫᱩᱜ ᱞᱮᱫᱮᱭᱟ ᱠᱚ, ᱤᱭᱟᱹ? ᱟᱨ ᱢᱟᱱᱮ ᱮᱴᱟᱜ ᱠᱚᱨᱮ ᱠᱚ ᱩᱫᱩᱜ ᱞᱮᱫᱮᱭᱟ ᱢᱮᱱᱛᱮ ᱫᱚ ᱟᱡ ᱜᱮ, ᱢᱟᱱᱮ ᱵᱟᱵᱟ ᱦᱚᱲ ᱢᱮᱱᱛᱮ ᱦᱚᱸ ᱟᱡ ᱜᱮ ᱟᱨ ᱜᱚᱜᱚ ᱦᱚᱲ ᱢᱮᱱᱛᱮ ᱦᱚᱸ ᱟᱡ ᱜᱮ᱾ ᱟᱪᱪᱷᱟ, ᱟᱪᱪᱷᱟ᱾ ᱜᱤᱫᱟᱹᱨ ᱢᱮᱱᱟᱜ ᱠᱤᱱᱟ ᱵᱟᱨᱭᱟ, ᱛᱚ ᱜᱤᱫᱟᱹᱨ ᱫᱚ ᱩᱱᱠᱤᱱ ᱫᱚ ᱟᱹᱠᱤᱱᱟᱜ ᱠᱟᱹᱢᱤ ᱨᱮ ᱵᱮᱥᱛᱚ ᱨᱮᱠᱤᱱ ᱛᱟᱦᱮᱱᱟ᱾ ᱦᱮᱸ᱾ ᱟᱫᱚ ᱡᱚᱢ ᱫᱚ ᱱᱚᱝᱠᱟ ᱱᱤᱝᱠᱟ ᱪᱷᱳᱴᱳ ᱠᱷᱟᱴᱳ ᱰᱟᱠᱛᱟᱨ ᱨᱟᱱ ᱠᱚᱭ ᱡᱚᱢ ᱟᱠᱟᱫᱟ᱾ ᱦᱮᱸ᱾ ᱰᱟᱠᱛᱟᱨ ᱫᱚᱠᱚ ᱢᱮᱛᱟᱭ ᱠᱟᱱᱟ, "ᱚᱱᱟ ᱨᱤᱸᱜᱩᱫ ᱡᱚᱢ ᱰᱟᱴᱟ ᱛᱩᱫ ᱢᱮ᱾" ᱦᱮᱸ᱾ ᱟᱫᱚ ᱱᱩᱭ ᱫᱚ ᱵᱚᱛᱚᱨ ᱛᱮ ᱵᱟᱭ ᱛᱩᱫ ᱮᱫᱟ᱾ ᱚᱱᱠᱟᱛᱮ ᱢᱤᱫ ᱦᱚᱲ ᱰᱟᱴᱟ ᱛᱩᱫ ᱛᱮ ᱦᱟᱱᱮ ᱠᱮᱱᱥᱟᱨ ᱦᱩᱭ ᱟᱠᱟᱱ ᱛᱟᱭᱟ᱾ ᱢᱟᱱᱮ ᱠᱮᱱᱥᱟᱨ ᱦᱩᱭ ᱟᱠᱟᱱ ᱛᱟᱭᱟ, ᱢᱟᱱᱮ ᱛᱮᱦᱮᱧ ᱜᱟᱯᱟ ᱞᱮᱠᱟ ᱟᱠᱟᱱᱟ, ᱜᱚᱡ ᱫᱚ ᱟᱹᱣᱨᱤ ᱜᱩᱡᱩᱜᱼᱟᱭ᱾ ᱦᱮᱸ᱾ ᱛᱚ ᱟᱫᱚ ᱩᱱᱠᱩ ᱠᱚ ᱡᱚᱛᱚ ᱠᱚᱜᱮ ᱠᱷᱚᱵᱚᱨ ᱫᱚᱞᱤᱧ ᱠᱷᱚᱵᱚᱨ ᱟᱠᱚ ᱠᱟᱱᱟ, ᱛᱚ ᱠᱤᱱᱛᱩ ᱵᱟᱝ ᱠᱚ ᱥᱮᱱᱚᱜ ᱠᱷᱟᱱ ᱫᱚ ᱟᱹᱞᱤᱧ ᱛᱚ ᱡᱳᱨ ᱦᱟᱯᱮ, ᱦᱟᱯᱮ, ᱚᱱᱟ ᱚᱠᱛᱚ ᱢᱮᱱᱟᱜᱼᱟ᱾ ᱢᱟᱱᱮ ᱧᱮᱞ ᱵᱮᱱ, ᱦᱟᱱᱮ ᱟᱵᱚ ᱦᱩᱲᱩ ᱵᱚᱱ ᱨᱚᱦᱚᱭ ᱠᱟᱫᱟ, ᱦᱩᱲᱩ ᱚᱠᱟ ᱥᱚᱢᱚᱭ ᱵᱚᱱ ᱨᱚᱦᱚᱭ ᱠᱟᱫᱟ? ᱦᱮᱸ, ᱛᱚᱞᱟ ᱠᱟᱫᱟ ᱵᱚᱱ ᱦᱟᱱᱟ ᱡᱚᱥᱴᱤ ᱟᱥᱟᱲ ᱥᱮᱫ, ᱦᱮᱸ? ᱡᱚᱥᱴᱤ ᱟᱥᱟᱲ, ᱦᱮᱸ᱾ ᱦᱮᱸ, ᱛᱟᱨᱯᱚᱨᱮ ᱨᱚᱦᱚᱭ ᱨᱮᱦᱚᱸ ᱫᱟᱜ ᱠᱚ ᱠᱩᱦᱩ ᱯᱟᱫᱟ ᱠᱮᱫ ᱵᱚᱱᱟᱭ, ᱦᱮᱸ? ᱦᱮᱸ, ᱦᱮᱸ᱾ ᱥᱚᱢᱚᱭ ᱨᱮ ᱵᱟᱭ ᱨᱚᱦᱚᱭ ᱦᱚᱪᱚᱣᱟᱜ ᱵᱚᱱᱟ, ᱨᱚᱦᱚᱭ ᱫᱚᱵᱚᱱ ᱨᱚᱦᱚᱭ ᱠᱮᱫᱟ, ᱢᱟᱱᱮ ᱪᱮᱫ ᱠᱚ ᱢᱮᱛᱟᱜᱼᱟ, ᱛᱤᱲᱜᱟᱹᱜ ᱛᱟᱲᱜᱟᱜ ᱠᱟᱛᱮ᱾ ᱦᱳᱭ᱾ ᱱᱤᱛᱚᱜ ᱦᱟᱸᱜ ᱟᱫᱚ ᱦᱩᱭᱩᱜᱼᱟ ᱵᱟᱝ ᱦᱩᱭᱩᱜᱼᱟ ᱚᱱᱠᱟ ᱜᱮ᱾ ᱱᱚᱜᱼᱚᱭ ᱡᱮᱢᱚᱱ ᱟᱵᱮᱱᱟᱜ ᱜᱮ ᱧᱮᱞ ᱵᱮᱱ ᱥᱮ, ᱟᱵᱮᱱ ᱛᱤᱱᱟᱹᱜ ᱫᱤᱱ ᱯᱚᱨᱮ, ᱦᱮᱸ, ᱢᱟᱱᱮ ᱥᱟᱹᱨᱤ ᱨᱮ ᱦᱤᱡᱩᱜ ᱫᱚ ᱵᱟᱭ ᱦᱮᱡ ᱦᱚᱪᱚ ᱟᱠᱚᱣᱟ᱾ ᱟᱹᱰᱤ ᱜᱷᱟᱛ ᱯᱨᱚᱛᱤᱜᱷᱟᱛ ᱵᱟᱠᱚ ᱧᱟᱢ ᱞᱮᱠᱷᱟᱱ ᱦᱚᱲ ᱥᱟᱹᱨᱤ ᱨᱮ ᱵᱟᱠᱚ ᱦᱮᱡ ᱫᱟᱲᱮᱭᱟᱜᱼᱟ᱾ ᱦᱮᱸ, ᱠᱚᱴᱷᱤᱱ ᱧᱚᱜ ᱜᱮᱭᱟ, ᱠᱚᱴᱷᱤᱱ ᱧᱚᱜ ᱜᱮᱭᱟ᱾ ᱦᱮᱸ, ᱟᱫᱚ ᱱᱚᱰᱮ ᱫᱚ ᱥᱟᱹᱨᱤ ᱫᱚ ᱩᱱ ᱜᱮᱠᱚ ᱯᱟᱸᱡᱟᱭᱟ, ᱢᱩᱪᱟᱹᱫ ᱚᱠᱛᱚ ᱨᱮ, ᱢᱩᱪᱟᱹᱫ᱾ ᱡᱟᱦᱟᱸ ᱫᱚ ᱚᱠᱟ ᱡᱟᱭᱜᱟ ᱨᱮᱦᱚᱸ ᱡᱚᱠᱷᱚᱱ ᱵᱟᱭ ᱧᱟᱢᱟ, ᱩᱱ ᱫᱚ ᱫᱷᱤᱨᱤ ᱜᱮ, ᱢᱟᱱᱮ, ᱵᱚᱸᱜᱟ ᱢᱟ ᱟᱢ ᱜᱮᱢ ᱪᱤᱠᱟᱹ ᱠᱤᱧᱟ, ᱴᱟᱠᱟ ᱯᱚᱭᱥᱟ, ᱫᱷᱚᱱ ᱫᱩᱨᱤᱵᱽ ᱡᱚᱛᱚ ᱪᱟᱵᱟᱜᱼᱟ᱾ ᱪᱟᱵᱟᱜᱼᱟ᱾ ᱦᱮᱸ, ᱩᱱ ᱥᱚᱢᱚᱭ ᱟᱫᱚ, ᱢᱟ ᱪᱟᱸᱫᱚ ᱵᱚᱸᱜᱟ ᱵᱟᱧᱪᱟᱣᱤᱧ ᱢᱮ᱾ ᱦᱮᱸ᱾ ᱟᱫᱚ ᱴᱟᱠᱟ ᱯᱚᱭᱥᱟᱢ ᱪᱟᱵᱟ ᱠᱮᱫᱟ ᱟᱨ ᱫᱷᱤᱨᱤ ᱫᱚ ᱫᱚᱢᱮᱢ ᱡᱚᱦᱟᱨᱟᱭᱟ᱾ ᱦᱮᱸ, ᱦᱮᱸ, ᱦᱮᱸ᱾ ᱩᱱ ᱫᱚ ᱢᱮᱱᱟ, "ᱢᱟ ᱪᱟᱸᱫᱚ ᱵᱚᱸᱜᱟ ᱟᱢ ᱜᱮ ᱵᱟᱧᱪᱟᱣ ᱠᱟᱹᱧ ᱢᱮ᱾" ᱦᱮᱸ, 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 ᱦᱮᱸ᱾ ᱛᱚ ᱟᱫᱚ ᱫᱷᱤᱨᱤ ᱫᱚ ᱟᱢ ᱫᱚ ᱢᱟᱲᱟᱝ ᱠᱷᱚᱱᱮᱢ ᱵᱚᱸᱜᱟ ᱟᱭ ᱞᱮᱠᱷᱟᱱ, ᱢᱟᱲᱟᱝ ᱠᱷᱚᱱᱮᱢ ᱡᱚᱦᱟᱨᱟᱭ ᱞᱮᱠᱷᱟᱱ, ᱩᱱᱤ ᱫᱚᱭ ᱵᱟᱧᱪᱟᱣ ᱫᱟᱲᱮᱭᱟᱢ ᱠᱮᱭᱟ᱾ ᱱᱤᱛᱚᱜ ᱢᱟᱱᱮ ᱜᱩᱡᱩᱜ ᱦᱚᱨ ᱨᱮᱢ ᱵᱚᱞᱚ ᱟᱠᱟᱱᱟ ᱟᱨ ᱱᱤᱛᱚᱜ ᱫᱚᱢ ᱢᱮᱛᱟᱭ ᱠᱟᱱᱟ, "ᱢᱟ ᱟᱢ ᱜᱮᱢ ᱵᱟᱧᱪᱟᱣᱤᱧᱟ᱾" ᱚᱱᱟ ᱢᱤᱫᱴᱮᱱ ᱵᱳᱭ ᱞᱤᱧ ᱵᱮᱱᱟᱣ ᱞᱮᱫᱟ, ᱜᱩᱡᱩᱜ ᱢᱩᱦᱟᱹᱱ ᱨᱮᱫᱚ ᱪᱟᱸᱫᱚ ᱵᱚᱸᱜᱟ ᱫᱚᱭ ᱪᱤᱠᱟᱹ ᱢᱮᱭᱟ᱾ ᱪᱤᱠᱟᱹ ᱢᱮᱭᱟ᱾ ᱦᱮᱸ, ᱚᱱᱟ ᱢᱤᱫᱴᱮᱱ ᱵᱳᱭ ᱜᱮ ᱮᱠᱟᱝᱠᱚ ᱱᱟᱴᱚᱠ ᱞᱤᱧ ᱚᱞ ᱞᱮᱫᱟ, ᱵᱩᱡᱽ ᱫᱟᱵᱮᱱ? ᱫᱚᱢᱮ ᱦᱤᱴ ᱞᱮᱱᱟ, ᱟᱫᱚ ᱚᱱᱟ ᱵᱳᱭ ᱠᱚ ᱟᱫ ᱠᱮᱫ ᱛᱟᱹᱞᱤᱧᱟ, ᱟᱹᱞᱤᱧ ᱦᱚᱸ ᱚᱱᱟ ᱫᱟᱹᱲ ᱠᱮᱫᱟᱞᱤᱧ ᱚᱲᱟᱜ ᱠᱷᱚᱡ, ᱵᱩᱡᱽ ᱫᱟᱵᱮᱱ? ᱦᱮᱸ, ᱚᱱᱟᱜᱮ ᱟᱨᱚ ᱦᱟᱸᱜ ᱵᱟᱨᱭᱟ ᱯᱮᱭᱟ ᱫᱤᱠᱩ ᱯᱮᱥᱮᱱᱴ ᱠᱚ ᱦᱟᱸᱜ ᱞᱤᱧ ᱟᱵᱮᱱᱟᱜ ᱱᱚᱢᱵᱚᱨ ᱠᱚᱞᱤᱧ ᱮᱢ ᱟᱠᱟᱫ ᱠᱚᱣᱟ᱾ ᱦᱮᱸ᱾ ᱢᱟᱱᱮ ᱯᱩᱨᱩᱞᱤᱭᱟᱹ ᱠᱷᱚᱱᱟᱜ᱾ ᱦᱮᱸ᱾ ᱟᱫᱚ ᱵᱟᱥ ᱨᱮᱜᱮ ᱤᱱᱟᱹ ᱦᱤᱞᱳᱜ, ᱨᱚᱵᱤᱵᱟᱨ ᱦᱤᱞᱳᱜ ᱵᱟᱥ ᱨᱮ, ᱢᱟᱱᱮ ᱵᱟᱱᱫᱷᱣᱟᱱ ᱨᱮᱞᱤᱧ ᱫᱮᱡ ᱮᱱᱟ, ᱢᱟᱱᱮ ᱟᱹᱞᱤᱧᱟᱜ ᱫᱚ ᱠᱷᱟᱹᱞᱤ ᱟᱵᱮᱱᱟᱜ ᱱᱤᱭᱮ ᱛᱮᱜᱮ ᱪᱚᱨᱪᱟ᱾ ᱟᱨ ᱤᱭᱟᱹ ᱱᱤᱛᱚᱜ 2000 ᱦᱮᱱᱰᱵᱤᱞ ᱦᱟᱸᱜ ᱪᱷᱟᱯᱟ ᱞᱤᱧ ᱮᱢ ᱟᱠᱟᱫᱟ, ᱵᱩᱡᱽ ᱫᱟᱵᱮᱱ? ᱟᱪᱪᱷᱟ, ᱦᱮᱸ᱾ ᱚᱱᱟ ᱦᱚᱸ ᱟᱹᱞᱤᱧ ᱞᱤᱧ ᱢᱮᱱᱮᱫ ᱛᱟᱦᱮᱸᱫ, 2000 ᱟᱵᱮᱱ ᱦᱮᱱᱰᱵᱤᱞ ᱪᱷᱟᱯᱟ ᱵᱮᱱ ᱮᱢ ᱟᱠᱟᱫᱟ᱾ ᱦᱮᱸ᱾ ᱟᱹᱞᱤᱧ ᱱᱚᱝᱠᱟ ᱞᱤᱧ ᱢᱮᱱᱮᱫ ᱛᱟᱦᱮᱸᱫ ᱡᱮ, ᱦᱮᱸ᱾ ᱱᱚᱰᱮ ᱟᱹᱞᱤᱧ ᱦᱚᱸ ᱢᱟᱱᱮ ᱪᱷᱟᱯᱟᱣᱟᱞᱤᱧ᱾ ᱢᱟᱱᱮ ᱯᱟᱨᱢᱤᱥᱚᱱ ᱟᱵᱮᱱ ᱴᱷᱮᱱ ᱞᱤᱧ ᱦᱟᱛᱟᱣ ᱠᱮᱭᱟ᱾ ᱦᱮᱸ᱾ ᱯᱟᱨᱢᱤᱥᱚᱱ ᱟᱵᱮᱱ ᱴᱷᱮᱱ ᱞᱤᱧ ᱦᱟᱛᱟᱣ ᱠᱮᱭᱟ ᱡᱮ ᱱᱚᱝᱠᱟ ᱟᱹᱞᱤᱧ ᱦᱮᱱᱰᱵᱤᱞ ᱞᱤᱧ ᱪᱷᱟᱯᱟᱣ ᱫᱟᱲᱮᱭᱟᱜᱼᱟ ᱥᱮ ᱵᱟᱝᱞᱤᱧ ᱪᱷᱟᱯᱟᱣ ᱫᱟᱲᱮᱭᱟᱜᱼᱟ᱾ ᱦᱮᱸ, ᱟᱵᱮᱱ ᱚᱸᱰᱮ ᱚᱱᱟ ᱡᱟᱦᱟᱸ ᱦᱮᱱᱰᱵᱤᱞ ᱦᱟᱸᱜ ᱞᱤᱧ ᱚᱰᱚᱠ ᱮᱫᱟ, ᱱᱚᱜᱼᱚᱭ ᱵᱮᱱ ᱦᱤᱡᱩᱜ ᱠᱟᱱᱟ ᱛᱚ, ᱚᱱᱟ ᱦᱮᱱᱰᱵᱤᱞ ᱨᱮ ᱟᱵᱮᱱ ᱯᱨᱚᱪᱟᱨᱚᱠ ᱚᱸᱰᱮ ᱚᱞ ᱵᱮᱱ, ᱦᱮᱸ ᱥᱮ? ᱦᱮᱸ᱾ ᱯᱨᱚᱪᱟᱨᱚᱠ, ᱦᱮᱸ, ᱤᱭᱟᱹ᱾ ᱛᱟᱦᱞᱮ ᱟᱵᱮᱱ ᱢᱟᱨᱯᱷᱚᱛᱮ ᱡᱟᱦᱟᱸ ᱛᱤᱱᱟᱹᱜ ᱯᱮᱥᱮᱱᱴ ᱠᱚ ᱦᱤᱡᱩᱜᱼᱟ, ᱦᱮᱸ ᱥᱮ? ᱦᱮᱸ᱾ ᱟᱵᱮᱱ ᱚᱱᱛᱮ ᱠᱷᱚᱱ᱾ ᱟᱫᱚ ᱱᱚᱜᱼᱚᱭ ᱡᱮ ᱟᱵᱮᱱ ᱯᱳᱭᱞᱳ ᱱᱤᱛᱚᱜ ᱡᱟᱦᱟᱸ ᱵᱮᱱ ᱠᱷᱚᱨᱪᱟ ᱵᱟᱲᱟ ᱠᱮᱫᱟ, ᱟᱵᱮᱱ ᱵᱮᱥᱚᱜ ᱞᱟᱹᱜᱤᱫ, ᱟᱫᱚ ᱱᱩᱠᱩ ᱠᱚᱴᱷᱮᱱ ᱠᱷᱚᱱ ᱜᱮ ᱦᱟᱸᱜ ᱟᱫᱚ ᱟᱵᱮᱱ ᱫᱚ ᱦᱟᱸᱜ ᱵᱮᱱ ᱧᱟᱢᱟᱵᱮᱱ᱾ ᱱᱚᱝᱠᱟ ᱠᱟᱛᱮ ᱜᱮ ᱡᱟᱦᱟᱸ ᱛᱤᱱᱟᱹᱜ ᱞᱤᱧ ᱵᱤᱡᱽᱱᱮᱥ ᱦᱚᱪᱚᱭᱮᱫ ᱠᱚᱣᱟ, ᱟᱫᱚ ᱚᱱᱟ ᱫᱚ ᱟᱵᱮᱱ ᱫᱚ ᱯᱨᱚᱪᱟᱨᱚᱠ ᱚᱸᱰᱮ ᱵᱮᱱ ᱚᱞᱟ ᱞᱟᱛᱟᱨ ᱨᱮ᱾ ᱚᱱᱟ ᱦᱟᱸᱜ ᱦᱮᱱᱰᱵᱤᱞ ᱞᱤᱧ ᱩᱫᱩᱜᱼᱟ, ᱱᱚᱰᱮ ᱟᱵᱮᱱ ᱯᱨᱚᱪᱟᱨᱚᱠ ᱚᱞ ᱵᱮᱱ᱾ ᱦᱮᱸ᱾ ᱛᱟᱨᱯᱚᱨᱮ ᱚᱱᱟ ᱯᱨᱚᱪᱟᱨ ᱯᱨᱚᱪᱟᱨ ᱛᱮ ᱦᱟᱸᱜ ᱚᱱᱟ ᱠᱚᱨᱮ ᱡᱚᱠᱷᱚᱱ ᱜᱮ ᱦᱮᱱᱰᱵᱤᱞ ᱵᱮᱱ ᱮᱢ ᱤᱫᱤᱭᱟ, ᱦᱚᱲ ᱫᱚ ᱯᱨᱚᱪᱩᱨ ᱠᱚ ᱵᱩᱡᱟ, ᱵᱩᱡᱽ ᱫᱟᱵᱮᱱ? ᱦᱮᱸ, ᱟᱫᱚ ᱱᱚᱣᱟ ᱢᱟᱲᱟᱝ ᱨᱮ ᱦᱟᱸᱜ ᱟᱹᱞᱤᱧ ᱞᱤᱧ ᱞᱟᱹᱭ ᱦᱚᱸᱞᱤᱧ ᱞᱟᱹᱭ ᱟᱵᱮᱱ ᱠᱟᱱᱟ, ᱱᱚᱣᱟ ᱢᱟᱲᱟᱝ ᱨᱮ ᱟᱹᱞᱤᱧ ᱞᱟᱹᱭ ᱦᱚᱸᱞᱤᱧ ᱞᱟᱹᱭ ᱟᱵᱮᱱ ᱠᱟᱱᱟ ᱡᱮ ᱱᱚᱣᱟ ᱡᱚᱠᱷᱚᱱ ᱦᱟᱸᱜ ᱞᱤᱧ ᱯᱨᱚᱪᱟᱨᱟ, ᱯᱟᱢᱯᱞᱮᱴ ᱞᱤᱧ ᱟᱲᱟᱜᱟ, ᱦᱮᱸ, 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 ᱦᱮᱸ᱾ ᱟᱹᱞᱤᱧ ᱦᱟᱸᱜ ᱮᱴᱮᱠ ᱫᱚᱠᱚ ᱮᱴᱮᱠ ᱞᱤᱧᱟ᱾ ᱪᱮᱫ ᱵᱟᱠᱚ ᱪᱤᱠᱟᱹ ᱫᱟᱲᱮᱭᱟᱜᱼᱟ? ᱦᱟᱱᱮ ᱡᱷᱟᱲᱠᱷᱚᱸᱰ ᱨᱮᱱ ᱦᱟᱹᱱᱤ ᱵᱳᱭᱫᱚᱱᱟᱛᱷ ᱥᱚᱨᱮᱱ ᱫᱚ ᱱᱤᱛᱚᱜ 12ᱴᱟᱭ ᱵᱟᱡᱟᱣ ᱟᱠᱟᱫ ᱠᱚᱣᱟ᱾ ᱵᱩᱡᱽ ᱫᱟᱵᱮᱱ? ᱮᱴᱮᱠ ᱫᱚ ᱦᱟᱸᱜ ᱠᱚ ᱮᱴᱮᱠ ᱞᱤᱧᱟ, ᱟᱹᱞᱤᱧᱟᱜ ᱚᱱᱛᱚᱨ ᱨᱮᱞᱤᱧ ᱵᱩᱡᱽ ᱫᱟᱲᱮᱭᱟᱜ ᱠᱟᱱᱟ, ᱮᱴᱮᱠ ᱞᱤᱧᱟ ᱠᱚ᱾ ᱛᱚ ᱡᱟᱠ, ᱚᱱᱟ ᱠᱚᱫᱚ ᱟᱹᱞᱤᱧ ᱫᱚ ᱵᱟᱝᱞᱤᱧ ᱢᱚᱱᱮᱭᱟ ᱵᱟᱹᱲᱤᱡ ᱫᱚ᱾ ᱵᱟᱠᱚ ᱪᱤᱠᱟᱹ ᱫᱟᱲᱮᱭᱟᱜᱼᱟ᱾ ᱚᱱᱮ ᱛᱚ ᱱᱤᱛᱚᱜ ᱛᱚ ᱞᱤᱧ ᱞᱟᱹᱭ ᱠᱟᱱᱟ, ᱱᱚᱜᱼᱚᱭ ᱛᱟᱹᱣ ᱛᱚ ᱟᱹᱣᱨᱤ ᱚᱱᱟ ᱢᱚᱱᱮᱨ ᱚᱱᱛᱚᱨ ᱠᱟᱛᱮ ᱩᱱᱠᱩ ᱥᱟᱨᱱᱟ ᱠᱚ ᱟᱹᱣᱨᱤ ᱞᱤᱧ ᱥᱤᱢᱟᱹ ᱠᱚᱣᱟ᱾ ᱡᱮ ᱦᱤᱞᱳᱜ ᱞᱤᱧ ᱥᱤᱢᱟᱹ ᱞᱤᱧ ᱜᱮᱫᱟ ᱥᱮ, ᱦᱮᱸ, ᱢᱚᱱ ᱟᱹᱞᱤᱧ ᱢᱮᱱ ᱵᱟᱲᱟ ᱠᱟᱫᱟᱞᱤᱧ ᱢᱚᱪᱟᱛᱮ, ᱠᱤᱱᱛᱩ ᱥᱤᱢᱟᱹ ᱵᱟᱹᱞᱤᱧ ᱜᱮᱫ ᱟᱠᱟᱫᱟ᱾ ᱟᱨ ᱥᱤᱢᱟᱹ ᱞᱤᱧ ᱜᱮᱫ ᱢᱟ, ᱜᱩᱡᱩᱜ ᱦᱩᱭᱩᱜ ᱛᱟᱠᱚᱣᱟ, ᱵᱟᱠᱷᱟᱱ ᱜᱩᱡᱩᱜ ᱦᱩᱭᱩᱜ ᱛᱟᱠᱚᱣᱟ᱾ ᱟᱫᱚ ᱚᱠᱛᱚ ᱜᱮ ᱵᱟᱠᱚ ᱧᱟᱢᱟ᱾ ᱱᱤᱛᱚᱜ ᱥᱤᱢᱟᱹ ᱵᱟᱹᱞᱤᱧ ᱜᱮᱫ ᱠᱟᱜ ᱦᱚᱛᱮᱡ ᱛᱮ, ᱚᱱᱮ ᱱᱩᱠᱩ ᱤᱭᱟᱹ ᱠᱚᱠᱚ ᱢᱮᱱ ᱮᱫᱟ ᱠᱚ, ᱵᱩᱡᱽ ᱫᱟᱵᱮᱱ? ᱚᱱᱟ ᱨᱟᱱ ᱠᱟᱱ ᱦᱚᱛᱮᱡ ᱛᱮ ᱟᱯᱟᱛᱚᱛᱚ ᱥᱤᱢᱟᱹ ᱵᱟᱹᱞᱤᱧ ᱜᱮᱫ ᱟᱠᱟᱫᱼᱟ᱾ ᱦᱮᱸ, ᱟᱫᱚ ᱢᱤᱫᱴᱟᱝ ᱠᱟᱛᱷᱟ, ᱟᱨᱚ ᱢᱤᱫᱴᱟᱝ ᱫᱷᱟᱱᱵᱟᱫᱽ ᱠᱷᱚᱱᱟᱜ ᱢᱤᱫᱴᱟᱝ ᱵᱟᱹᱵᱩ ᱜᱤᱫᱟᱹᱨ ᱛᱟᱹᱠᱤᱱ ᱵᱟᱥ ᱨᱮᱜᱮᱞᱤᱧ ᱧᱟᱢ ᱠᱮᱫ ᱠᱤᱱᱟ᱾ ᱦᱮᱸ᱾ ᱵᱟᱥ ᱨᱮᱜᱮᱞᱤᱧ ᱧᱟᱢ ᱠᱮᱫ ᱠᱤᱱᱟ᱾ ᱟᱫᱚ ᱦᱚᱲ ᱫᱚ ᱧᱮᱞ ᱪᱮᱦᱨᱟ ᱨᱮᱜᱮ, ᱧᱮᱞ ᱨᱮᱜᱮᱢ ᱩᱨᱩᱢᱮᱭᱟ᱾ ᱥᱟᱱᱛᱟᱲ ᱦᱚᱲ ᱫᱚ᱾ ᱟᱫᱚᱧ ᱢᱮᱱᱟ, "ᱵᱟᱹᱵᱩ," ᱢᱮᱱᱟᱹᱧ, "ᱚᱠᱟ ᱵᱮᱱ ᱥᱮᱱ ᱞᱮᱱᱟ?" ᱟᱫᱚᱭ ᱢᱮᱱᱟ, "ᱵᱟᱥᱟ ᱵᱩᱨᱩ ᱞᱤᱧ ᱥᱮᱱ ᱞᱮᱱᱟ᱾" ᱟᱫᱚᱧ ᱢᱮᱱᱟ, "ᱵᱷᱟᱹᱞᱤ ᱠᱟᱛᱷᱟ᱾" ᱦᱮᱸ, ᱦᱮᱸ᱾ ᱵᱷᱟᱹᱞᱤ ᱠᱟᱛᱷᱟ, ᱢᱮᱱᱫᱟᱹᱧ, ᱵᱟᱥᱟ ᱵᱩᱨᱩ ᱵᱮᱱ ᱥᱮᱱ ᱞᱮᱱᱟ, ᱢᱮᱱᱫᱟᱹᱧ, ᱵᱟᱥᱟ ᱵᱩᱨᱩ ᱨᱮ ᱤᱧ ᱟᱭᱳ ᱦᱚᱧ ᱵᱟᱧᱪᱟᱣ ᱟᱠᱟᱫᱮᱭᱟ, ᱵᱟᱝ ᱠᱟᱛᱷᱟ ᱫᱚ ᱵᱟᱝ᱾ ᱦᱮᱸ, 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 ᱦᱮᱸ᱾ ᱵᱷᱟᱹᱞᱤ ᱴᱷᱮᱱ ᱫᱚ ᱵᱷᱟᱹᱞᱤ ᱜᱤᱧ ᱢᱮᱱᱟ᱾ ᱦᱮᱸ, ᱛᱚ ᱵᱟᱠᱷᱟᱡ ᱫᱚ ᱧᱮᱞ ᱵᱮᱱ, ᱵᱟᱥᱟ ᱵᱩᱨᱩ ᱦᱚᱸ ᱡᱮ ᱮᱠᱟᱞ ᱵᱟᱠᱚ ᱵᱮᱥᱚᱜᱼᱟ, ᱱᱚᱣᱟ ᱦᱚᱸ ᱵᱟᱵᱮᱱ ᱢᱮᱱ ᱫᱟᱲᱮᱭᱟᱜᱼᱟ᱾ ᱵᱟᱝ, ᱵᱟᱝ, ᱚᱱᱟ ᱫᱚ ᱟᱹᱞᱤᱧ ᱵᱟᱹᱞᱤᱧ, ᱢᱟᱱᱮ, ᱵᱟᱹᱞᱤᱧ ᱚᱯᱚᱯᱨᱚᱪᱟᱨᱟ᱾ ᱪᱟᱸᱫᱚ ᱵᱚᱸᱜᱟ ᱟᱹᱞᱤᱧ ᱚᱸᱰᱮ, ᱟᱹᱞᱤᱧ ᱟᱭᱳᱭ ᱵᱟᱧᱪᱟᱣ ᱠᱟᱛᱮᱫ ᱮ ᱩᱫᱩᱜ ᱟᱠᱟᱫ ᱞᱤᱧᱟ᱾ ᱦᱮᱸ, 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 ᱦᱮᱸ᱾ ᱤᱧ ᱟᱭᱳ ᱵᱟᱧᱪᱟᱣ ᱠᱟᱛᱮᱫ ᱮ ᱩᱫᱩᱜ ᱟᱠᱟᱫ ᱞᱤᱧᱟ, ᱟᱨ ᱟᱹᱞᱤᱧ ᱚᱱᱟ ᱞᱤᱧ ᱚᱯᱚᱯᱨᱚᱪᱟᱨᱟ ᱡᱮ ᱚᱸᱰᱮ ᱫᱚ ᱵᱟᱝ ᱠᱚ ᱵᱮᱥᱚᱜᱼᱟ, ᱱᱚᱣᱟ ᱠᱟᱛᱷᱟ ᱫᱚ ᱵᱟᱝ, ᱟᱹᱞᱤᱧᱟᱜ ᱢᱚᱪᱟ ᱠᱷᱚᱱ ᱫᱚ ᱵᱟᱝ ᱦᱤᱡᱩᱜᱼᱟ᱾ ᱚᱱᱟᱛᱮ ᱟᱹᱞᱤᱧ ᱫᱚ ᱢᱤᱫᱴᱮᱡ ᱠᱟᱛᱷᱟ ᱜᱮ ᱡᱚᱛᱚ ᱦᱚᱲ ᱡᱮ ᱠᱷᱩᱵ, ᱢᱟᱱᱮ ᱨᱩᱜᱤ ᱠᱚᱣᱟᱜ ᱫᱚ ᱢᱚᱞᱚᱝ ᱡᱚᱥ ᱟᱨ ᱰᱟᱠᱛᱟᱨ ᱠᱚᱵᱤᱨᱟᱡᱽ ᱠᱚ ᱛᱤ ᱡᱚᱥ᱾ ᱛᱤ ᱡᱚᱥ᱾ ᱦᱮᱸ, ᱟᱹᱞᱤᱧ ᱦᱚᱸ ᱚᱱᱠᱟ ᱜᱮᱞᱤᱧ ᱢᱮᱛᱟ ᱦᱟᱫᱮᱭᱟ᱾ ᱡᱚᱠᱷᱚᱱ ᱩᱱᱤ ᱠᱤᱥᱠᱩ ᱜᱚᱢᱠᱮ ᱢᱮᱛᱟ ᱦᱟᱫᱤᱧᱟ, "ᱵᱟᱹᱵᱩ," ᱢᱮᱱᱟ, "ᱟᱹᱰᱤ ᱵᱤᱞᱚᱢ ᱠᱟᱛᱮᱫ ᱮᱢ, ᱢᱟᱱᱮᱢ ᱦᱮᱡ ᱮᱱᱟ᱾" ᱦᱮᱸ, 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 ᱦᱮᱸ᱾ ᱟᱫᱚᱧ ᱢᱮᱱᱟ, "ᱜᱚᱢᱠᱮ," ᱢᱮᱱᱟᱹᱧ, "ᱤᱧᱟᱹᱜ ᱫᱚ ᱢᱤᱫᱴᱟᱝ ᱠᱟᱛᱷᱟ, ᱢᱤᱫᱴᱟᱝ ᱠᱟᱛᱷᱟ ᱟᱢ ᱴᱷᱮᱱᱤᱧ ᱟᱨᱫᱟᱥ ᱮᱫᱟ ᱥᱮ ᱟᱢ ᱴᱷᱮᱱᱤᱧ ᱱᱮᱦᱚᱨᱚᱜ ᱠᱟᱱᱟ᱾ ᱦᱮᱸ, ᱦᱮᱸ᱾ ᱟᱢᱟᱜ ᱫᱚ ᱦᱩᱭᱩᱜ ᱠᱟᱱᱟ ᱨᱟᱱ ᱡᱚᱥ, ᱦᱮᱸ, ᱦᱮᱸ, ᱟᱨ ᱤᱧᱟᱹᱜ ᱫᱚ ᱦᱩᱭᱩᱜ ᱠᱟᱱᱟ ᱢᱚᱞᱚᱝ ᱡᱚᱥ᱾ ᱦᱮᱸ, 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 ᱦᱮᱸ᱾ ᱡᱩᱫᱤ ᱟᱢᱟᱜ ᱨᱟᱱ ᱡᱚᱥ ᱡᱩᱫᱤ ᱦᱩᱭᱩᱜᱼᱟ, ᱤᱧ ᱜᱚᱜᱚᱭ ᱵᱟᱧᱪᱟᱜᱼᱟ, ᱤᱧᱟᱹᱜ ᱢᱚᱞᱚᱝ ᱡᱚᱥ ᱡᱩᱫᱤ ᱢᱮᱱᱟᱜᱼᱟ, ᱛᱟᱦᱞᱮ ᱤᱧ ᱜᱚᱜᱚᱭ ᱵᱟᱧᱪᱟᱣ ᱨᱩᱣᱟᱹᱲ ᱫᱟᱲᱮᱭᱟᱜᱼᱟ᱾" ᱦᱮᱸ, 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 ᱦᱮᱸ᱾ ᱱᱚᱝᱠᱟ ᱞᱤᱧ ᱜᱚᱞᱯᱷᱚ ᱟᱠᱟᱫᱮᱭᱟ᱾ ᱦᱮᱸ, ᱦᱮᱸ, ᱦᱮᱸ᱾ ᱛᱚ ᱱᱚᱝᱠᱟ ᱜᱚᱞᱯᱷᱚ ᱠᱟᱛᱮ ᱡᱚᱠᱷᱚᱱ ᱟᱹᱞᱤᱧ ᱚᱱᱟ ᱦᱚᱸ ᱚᱠᱟ ᱦᱤᱞᱳᱜ, ᱟᱠᱷᱟᱱ ᱦᱤᱞᱳᱜ ᱫᱤᱱ ᱞᱤᱧ ᱪᱟᱞᱟᱣ ᱟᱠᱟᱱᱟ᱾ ᱦᱮᱸ᱾ ᱟᱠᱷᱟᱱ ᱦᱤᱞᱳᱜ ᱫᱤᱱ ᱥᱮᱱ ᱠᱟᱛᱮᱫ ᱟᱫᱚᱭ ᱢᱮᱱᱟ, "ᱵᱟᱹᱵᱩ, ᱟᱢ ᱱᱚᱣᱟ ᱱᱚᱣᱟ ᱡᱤᱱᱤᱥ ᱠᱚ ᱵᱮᱵᱚᱦᱟᱨ ᱢᱮ, ᱱᱚᱣᱟ ᱡᱤᱱᱤᱥ ᱠᱚ ᱟᱢ, ᱢᱟᱱᱮ, ᱵᱮᱵᱚᱦᱟᱨ ᱢᱮ, ᱱᱚᱣᱟ ᱡᱤᱱᱤᱥ ᱠᱚ ᱠᱷᱟᱣᱟᱣ ᱢᱮ, ᱱᱚᱣᱟ ᱡᱤᱱᱤᱥ ᱠᱚᱛᱮ ᱢᱟᱹᱞᱤᱥ ᱢᱮ, ᱟᱢ ᱜᱚᱜᱚ ᱱᱤᱦᱟᱹᱛ, ᱢᱮᱱᱟ, ᱢᱤᱫ ᱪᱟᱸᱫᱚ ᱛᱮᱜᱮ ᱟᱢᱮᱢ ᱵᱩᱡᱽ ᱫᱟᱲᱮᱭᱟᱭᱟ᱾" ᱦᱮᱸ, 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 ᱦᱮᱸ᱾ ᱛᱚ ᱢᱤᱫ ᱪᱟᱸᱫᱚ ᱛᱮ ᱟᱹᱞᱤᱧ ᱜᱚᱜᱚ ᱪᱤᱠᱟᱹᱭᱮᱱᱟ, ᱢᱟᱱᱮ ᱜᱤᱛᱤᱡ ᱚᱵᱚᱥᱛᱟ, ᱜᱤᱛᱤᱡ᱾ ᱦᱮᱸ᱾ ᱢᱟᱱᱮ ᱵᱟᱣᱲᱤ ᱦᱤᱞᱳᱜ ᱜᱚᱜᱚ ᱢᱟᱢᱟ ᱚᱲᱟᱜ ᱠᱷᱚᱱ ᱠᱚ ᱟᱹᱜᱩ ᱟᱠᱟᱫᱮᱭᱟ᱾ ᱦᱮᱸ, ᱦᱮᱸ, ᱦᱮᱸ᱾ ᱟᱨ ᱟᱠᱷᱟᱱ ᱦᱤᱞᱳᱜ ᱟᱹᱞᱤᱧ ᱞᱤᱧ ᱪᱟᱞᱟᱣ ᱠᱟᱱᱟ ᱵᱟᱥᱟ ᱵᱩᱨᱩ᱾ ᱦᱮᱸ, ᱦᱮᱸ, ᱦᱮᱸ᱾ ᱟᱨ ᱟᱠᱷᱟᱱ ᱦᱤᱞᱳᱜ ᱠᱷᱚᱱᱟᱜ ᱢᱤᱫ ᱪᱟᱸᱫᱚ ᱯᱚᱨ ᱞᱤᱧ ᱧᱮᱞ ᱠᱮᱫᱮᱭᱟ ᱟᱭᱳ, ᱢᱟᱱᱮ ᱜᱤᱛᱤᱡ ᱦᱚᱲᱢᱚ, ᱜᱤᱛᱤᱡ ᱦᱚᱲᱢᱚ, ᱩᱱᱤ ᱢᱟᱱᱮ ᱤᱭᱟᱹ ᱨᱮ, ᱢᱟᱱᱮ ᱜᱤᱛᱤᱡ ᱠᱷᱚᱱᱮ ᱫᱩᱲᱩᱵ ᱮᱱᱟ᱾ ᱦᱮᱸ, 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 ᱦᱮᱸ᱾ ᱜᱤᱛᱤᱡ ᱠᱷᱚᱱᱮ ᱫᱩᱲᱩᱵ ᱮᱱᱟ, 2 ᱪᱟᱸᱫᱚ ᱛᱮ ᱫᱩᱲᱩᱵ ᱠᱷᱚᱱᱮ ᱵᱮᱨᱮᱫ ᱛᱤᱸᱜᱩᱭᱮᱱᱟ᱾ ᱦᱮᱸ, ᱦᱮᱸ᱾ ᱛᱤᱸᱜᱩᱭᱮᱱᱟᱭ, 3 ᱪᱟᱸᱫᱚ 3.5 ᱢᱟᱥ ᱛᱮ ᱟᱭᱳᱭ ᱨᱟᱪᱟᱨᱮ ᱛᱟᱲᱟᱢ ᱠᱮᱫᱟᱭ᱾ ᱦᱮᱸ᱾ ᱛᱚ ᱟᱭᱳ ᱨᱟᱪᱟᱨᱮ ᱛᱟᱲᱟᱢ ᱠᱮᱫᱟᱭ, ᱡᱚᱠᱷᱚᱱ 4 ᱢᱟᱥ, 5 ᱢᱟᱥ ᱦᱩᱭᱩᱜ ᱦᱩᱭᱩᱜ ᱛᱮᱫᱚ ᱟᱭᱳ ᱢᱚᱴᱟᱢᱩᱴᱤ ᱛᱤᱱᱟᱹᱜ ᱞᱤᱧ ᱞᱟᱹᱭ ᱟᱵᱤᱱᱟ? ᱦᱮᱸ, ᱯᱨᱟᱭ ᱢᱚᱴᱟᱢᱩᱴᱤ 1000 ᱢᱤᱴᱟᱨ, 1000 ᱢᱤᱴᱟᱨ ᱢᱤᱫᱴᱮᱱ ᱜᱚᱰᱟ ᱢᱮᱱᱟᱜ ᱛᱟᱞᱮᱭᱟ᱾ ᱦᱮᱸ᱾ ᱚᱱᱟ ᱜᱚᱰᱟᱭ ᱥᱮᱱ ᱮᱱᱟ᱾ ᱦᱮᱸ᱾ ᱚᱱᱟ ᱜᱚᱰᱟᱭ ᱥᱮᱱ ᱮᱱᱟ, ᱚᱱᱟ ᱜᱚᱰᱟ ᱥᱮᱱ ᱠᱟᱛᱮ ᱨᱮ ᱦᱤᱡᱩᱜ ᱟᱭ, ᱥᱮᱱᱚᱜ ᱟᱭ, ᱩᱱᱤᱭᱟᱜ ᱫᱚ ᱚᱱᱟᱜᱮ ᱰᱤᱯᱴᱤ ᱛᱟᱭ᱾ ᱦᱮᱸ᱾ ᱥᱮᱛᱟᱜ ᱵᱟᱨ ᱫᱷᱟᱣ ᱮ ᱦᱮᱡ ᱥᱮᱱᱚᱜᱼᱟ, ᱟᱹᱭᱩᱵ ᱵᱟᱨ ᱫᱷᱟᱣ ᱮ ᱦᱮᱡ ᱥᱮᱱᱚᱜᱼᱟ᱾ ᱦᱮᱸ᱾ ᱟᱫᱚ ᱯᱮᱲᱟ ᱠᱚᱠᱚ ᱞᱟᱹᱭ ᱠᱮᱫᱟ, ᱢᱮᱱ ᱫᱟᱠᱚ, "ᱛᱟᱦᱞᱮ ᱱᱚᱜᱼᱚᱭ ᱱᱚᱝᱠᱟ ᱜᱚᱡ ᱜᱚᱡ ᱠᱷᱚᱱᱮ ᱵᱟᱧᱪᱟᱣ ᱠᱟᱱᱟ, ᱛᱟᱦᱞᱮ ᱫᱮᱞᱟ ᱵᱚᱱ ᱧᱮᱞᱮᱭᱟ᱾" ᱦᱮᱸ, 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 ᱦᱮᱸ᱾ ᱧᱮᱧᱮᱞ ᱟᱫᱚ ᱠᱚ ᱦᱤᱡᱩᱜ ᱠᱚ ᱫᱷᱩᱨᱟᱹᱣ ᱮᱱᱟ, ᱜᱚᱡ ᱦᱚᱲᱮ ᱵᱟᱧᱪᱟᱣ ᱠᱟᱱᱟ᱾ ᱦᱮᱸ, ᱦᱮᱸ, ᱦᱮᱸ᱾ ᱧᱮᱧᱮᱞ ᱠᱚ ᱦᱮᱡ ᱮᱱᱟ ᱠᱚ᱾ ᱟᱫᱚ ᱟᱞᱮ ᱢᱟ ᱪᱟᱥᱮᱨ ᱫᱤᱱ ᱵᱟᱝᱞᱮ ᱛᱟᱦᱮᱸ ᱠᱟᱱᱟ᱾ ᱦᱮᱸ, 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 ᱦᱮᱸ᱾ ᱟᱫᱚ ᱟᱭᱳ ᱫᱚ ᱵᱮᱥᱮ ᱟᱹᱭᱠᱟᱹᱣ ᱠᱟᱫ ᱛᱮᱫᱚ ᱡᱟᱦᱟᱱᱟᱜ ᱜᱮᱠᱚ ᱟᱹᱜᱩᱣᱟᱭ ᱠᱟᱱᱟ, ᱠᱟᱹᱴᱤᱡ ᱠᱟᱹᱴᱤᱡ ᱡᱚᱢᱮᱫ ᱜᱮᱭᱟᱭ᱾ ᱦᱮᱸ, ᱦᱮᱸ, ᱦᱮᱸ᱾ ᱩᱱᱠᱩ ᱥᱟᱢᱟᱝ ᱨᱮ ᱵᱟᱭ ᱡᱚᱢ ᱞᱮ ᱨᱮᱦᱚᱸ ᱛᱚ ᱦᱟᱸᱜ ᱮ ᱢᱮᱱᱟᱭ, "ᱵᱟᱝ, ᱵᱟᱭ ᱡᱚᱢᱮᱫᱟ᱾" ᱦᱮᱸ, ᱦᱮᱸ, ᱦᱮᱸ᱾ ᱟᱫᱚ ᱚᱱᱮ ᱡᱮ ᱦᱮᱲᱮᱢ ᱡᱤᱱᱤᱥ ᱠᱚ ᱮᱢᱟ ᱦᱟᱫᱮᱭᱟ᱾ ᱦᱮᱸ᱾ ᱟᱫᱚ ᱚᱱᱮ ᱡᱮ ᱦᱮᱲᱮᱢ ᱡᱤᱱᱤᱥ ᱠᱚ ᱮᱢᱟ ᱦᱟᱫᱮᱭᱟ, ᱥᱚᱨᱟᱵᱚᱱ ᱵᱚᱸᱜᱟ᱾ ᱦᱮᱸ᱾ ᱟᱫᱚ ᱚᱱᱟ ᱦᱮᱲᱮᱢ ᱡᱤᱱᱤᱥ ᱡᱚᱢ ᱠᱟᱛᱮ, ᱢᱟᱱᱮ ᱡᱟᱦᱟᱸᱭ 6 ᱢᱟᱥ ᱨᱮᱱ ᱨᱳᱜᱤ, ᱢᱟᱱᱮ ᱛᱟᱲᱟᱢ ᱞᱮᱫᱟᱭ, ᱛᱟᱲᱟᱢ ᱨᱳᱜᱤ, ᱢᱟᱱᱮ 8 ᱫᱤᱱ ᱛᱮ ᱜᱚᱡ ᱮᱱᱟᱭ᱾ ᱦᱮᱸ᱾ ᱩᱱᱤᱭᱟᱜ ᱛᱟᱦᱮᱸ ᱠᱟᱱ ᱛᱟᱭᱟ ᱠᱤᱰᱱᱤ ᱦᱮᱸ᱾ ᱤᱯᱷᱮᱠᱴ᱾ ᱢᱟᱱᱮ ᱠᱤᱰᱱᱤ ᱤᱯᱷᱮᱠᱴ ᱫᱚ ᱚᱱᱟ ᱫᱚ ᱪᱤᱠᱟᱹᱭᱮᱱᱟ? ᱚᱱᱮ ᱡᱮ ᱚᱱᱟ ᱜᱷᱟᱣ ᱮ ᱯᱚᱨᱜᱚᱞ ᱠᱮᱫᱟ, ᱵᱩᱡᱽ ᱫᱟᱢ? ᱦᱮᱸ, ᱢᱟᱱᱮ ᱦᱮᱲᱮᱢ ᱡᱤᱱᱤᱥᱮ ᱡᱚᱢ ᱠᱮᱫᱟ᱾ ᱦᱮᱸ, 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 ᱦᱮᱸ᱾ ᱚᱱᱮ ᱡᱮ ᱦᱮᱲᱮᱢ ᱡᱤᱱᱤᱥᱮ ᱡᱚᱢ ᱠᱮᱫᱟ, ᱚᱱᱟ ᱡᱚᱢ ᱛᱮ ᱟᱫᱚ ᱫᱚᱦᱲᱟᱧ ᱥᱮᱱ ᱨᱩᱣᱟᱹᱲ ᱮᱱᱟ᱾ ᱟᱫᱚ ᱢᱮᱱᱟ, ᱵᱟᱹᱵᱩ ᱢᱮᱱᱟᱭ ᱮᱠᱫᱚᱢ ᱢᱟᱱᱮ ᱪᱟᱵᱟ ᱩᱛᱟᱹᱨ ᱟᱠᱟᱱ ᱛᱟᱭᱟ᱾ ᱦᱮᱸ, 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 ᱦᱮᱸ᱾ ᱟᱫᱚᱭ ᱢᱮᱱᱫᱟ, ᱱᱩᱭ ᱫᱚ ᱟᱢ ᱫᱚ ᱡᱟᱦᱟᱸ ᱨᱮᱜᱮᱢ ᱤᱫᱤᱭᱮ, ᱦᱮᱸ, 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 ᱦᱮᱸ᱾ ᱞᱟᱹᱭ ᱩᱛᱟᱹᱨ ᱟᱫᱤᱧᱟ, ᱢᱮᱱᱫᱟ, ᱡᱟᱦᱟᱸ ᱨᱮᱜᱮᱢ ᱤᱫᱤᱭᱮᱭᱟ, ᱢᱮᱱᱟ, ᱟᱫᱚ ᱵᱟᱢ ᱴᱮᱠᱟᱣ ᱫᱟᱲᱮᱭᱟᱭᱟ᱾ ᱦᱮᱸ, ᱦᱮᱸ, ᱦᱮᱸ᱾ ᱟᱫᱚ ᱟᱹᱞᱤᱧ ᱦᱚᱸ ᱟᱥᱟ ᱫᱚᱞᱤᱧ ᱢᱩᱪᱟᱹᱫ ᱠᱮᱫᱟ᱾ ᱦᱮᱸ, ᱦᱮᱸ᱾ ᱟᱫᱚ ᱟᱹᱞᱤᱧ ᱫᱚ ᱱᱤᱭᱟᱹ ᱜᱮᱞᱤᱧ ᱱᱮᱦᱚᱨ ᱠᱮᱫᱟ, ᱪᱟᱸᱫᱚ, ᱤᱧ ᱟᱭᱳ ᱱᱚᱝᱠᱟ ᱠᱟᱛᱮ ᱤᱧ ᱵᱟᱧᱪᱟᱣ ᱞᱮᱫᱮᱭᱟ, ᱱᱚᱝᱠᱟ ᱠᱟᱛᱮ ᱤᱧ ᱫᱚᱦᱚ ᱞᱮᱫᱮᱭᱟ, ᱛᱮᱦᱮᱧ ᱤᱧ ᱟᱭᱳ ᱢᱟᱱᱮ ᱡᱚᱢ ᱨᱟᱡᱟ, ᱢᱟᱱᱮ ᱯᱮᱲᱟ ᱠᱚ ᱦᱩᱭᱮᱱ ᱛᱤᱧᱟᱹ ᱤᱧ ᱨᱮᱱ ᱫᱚ ᱡᱚᱢ ᱨᱟᱡᱟ᱾ ᱦᱮᱸ, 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 ᱦᱮᱸ᱾ ᱯᱮᱲᱟ ᱠᱚ ᱦᱩᱭᱱᱟ ᱡᱚᱢ ᱨᱟᱡᱟ, ᱟᱨ ᱱᱩᱜᱼᱩ ᱱᱩᱠᱩ ᱡᱚᱢ ᱨᱟᱡᱟ ᱜᱮᱠᱚ ᱤᱧ ᱟᱭᱳ ᱫᱚᱠᱚ ᱤᱫᱤ ᱠᱮᱫᱮᱭᱟ᱾ ᱦᱮᱸ, ᱦᱮᱸ, ᱦᱮᱸ᱾ ᱟᱫᱚ ᱩᱱ ᱠᱷᱚᱱᱟᱜ ᱟᱹᱞᱤᱧ ᱫᱚ ᱩᱱᱤ ᱜᱚᱢᱠᱮ ᱦᱚᱸ ᱟᱹᱞᱤᱧ ᱫᱚ ᱯᱩᱨᱟᱹ ᱢᱟᱱᱮ 100% ᱯᱟᱹᱛᱭᱟᱹᱣ ᱢᱮᱱᱟᱜ ᱛᱟᱹᱞᱤᱧᱟ, ᱟᱨ ᱟᱵᱮᱱᱟᱜ ᱯᱟᱹᱛᱭᱟᱹᱣ ᱫᱚ ᱱᱚᱜᱼᱚᱭ ᱧᱮᱞ ᱠᱟᱛᱮᱫ ᱞᱤᱧ ᱢᱟᱱᱮ ᱯᱩᱨᱟᱹ ᱞᱤᱧ ᱥᱟᱹᱨᱤ ᱫᱷᱚᱨᱚᱢ ᱩᱛᱟᱹᱨ ᱮᱱᱟ᱾ ᱢᱟᱱᱮ ᱢᱟᱲᱟᱝ ᱫᱚ ᱥᱟᱨᱱᱟ ᱵᱮᱱ ᱜᱚᱲᱚ ᱟᱠᱚ ᱠᱟᱱ ᱛᱟᱦᱮᱱᱟ᱾ ᱥᱟᱨᱱᱟ ᱞᱤᱧ ᱜᱚᱲᱚ ᱟᱠᱚ ᱠᱟᱱ ᱛᱟᱦᱮᱸᱫ, ᱨᱮᱞ ᱨᱩᱠᱚ᱾ ᱟᱞᱮ ᱱᱚᱣᱟ ᱵᱚᱞᱨᱟᱢᱯᱩᱨ, ᱜᱳᱵᱤᱱᱯᱩᱨ ᱨᱮ, ᱱᱚᱜᱼᱚᱭ, 2023 ᱨᱮ ᱥᱮ 22 ᱨᱮ ᱦᱮᱡ ᱞᱮᱱᱟᱭ ᱥᱟᱞᱠᱷᱟᱱ ᱢᱩᱨᱢᱩ᱾ ᱦᱮᱸ, ᱦᱮᱸ᱾ ᱦᱮᱡ ᱞᱮᱱᱟᱭ ᱱᱚᱰᱮ, ᱟᱹᱰᱤ ᱟᱹᱰᱤ ᱟᱞᱮ ᱞᱮ ᱜᱚᱲᱚ ᱟᱠᱟᱫᱟ᱾ ᱟᱹᱰᱤ ᱞᱮ ᱜᱚᱲᱚ ᱟᱠᱟᱫᱟ, ᱟᱹᱰᱤ ᱵᱷᱟᱥᱚᱱ ᱞᱮ ᱟᱸᱡᱚᱢ ᱟᱠᱟᱫᱟ, ᱫᱚᱢᱮ ᱛᱤ ᱛᱷᱟᱭᱚ ᱞᱮ ᱮᱢ ᱟᱠᱟᱫᱟ, ᱥᱟᱹᱨᱤ ᱠᱟᱛᱷᱟ ᱨᱚᱲᱮᱫᱟᱭ᱾ ᱦᱮᱸ, ᱦᱮᱸ, ᱦᱮᱸ᱾ ᱢᱟᱱᱮ ᱠᱟᱛᱷᱟ ᱫᱚ ᱥᱟᱹᱨᱤ ᱠᱟᱛᱷᱟᱭ ᱨᱚᱲᱮᱫᱟ᱾ ᱦᱮᱸ, ᱛᱚ ᱛᱤᱱᱟᱹᱜ ᱜᱟᱱ ᱥᱟᱹᱨᱤ ᱠᱟᱛᱷᱟᱭ ᱨᱚᱲᱮᱫᱟ ᱱᱤᱛᱚᱜ ᱵᱩᱡᱷᱟᱹᱜ ᱠᱟᱱᱟ ᱛᱚ᱾ ᱦᱮᱸ, ᱦᱮᱸ, ᱦᱮᱸ᱾ ᱱᱤᱛᱚᱜ ᱥᱟᱹᱨᱤ ᱠᱟᱛᱷᱟ, ᱛᱤᱱᱟᱹᱜ ᱥᱟᱹᱨᱤ ᱠᱟᱛᱷᱟᱭ ᱨᱚᱲ ᱯᱟᱨᱚᱢ ᱟᱠᱟᱫᱟ᱾ ᱟᱨ ᱱᱤᱛᱚᱜ ᱱᱚᱣᱟ ᱡᱩᱜᱽ ᱨᱮ ᱟᱹᱞᱤᱧ ᱱᱤᱛᱚᱜ ᱱᱚᱜᱼᱚ ᱱᱟ ᱢᱟᱱᱮ ᱞᱟᱹᱴᱩ ᱢᱳᱵᱟᱭᱤᱞ ᱦᱟᱛᱟᱣ ᱠᱟᱛᱮ ᱱᱤᱛᱚᱜ ᱞᱤᱧ ᱧᱮᱞᱮᱫᱟ ᱡᱮ ᱥᱟᱞᱠᱷᱟᱱ ᱢᱩᱨᱢᱩ ᱛᱤᱱᱟᱹᱜ ᱜᱟᱱ ᱵᱷᱟᱹᱞᱤ ᱠᱟᱛᱷᱟᱭ ᱨᱚᱲ ᱟᱠᱟᱫᱟ᱾ ᱟᱫᱚ ᱜᱚ ᱞᱤᱧ ᱢᱮᱛᱟ ᱵᱮᱱ ᱠᱟᱱᱟ, ᱦᱮᱸ ᱥᱮ? ᱡᱚᱛᱚ ᱜᱮᱛᱮ ᱵᱮᱱ ᱜᱚᱲᱚ ᱟᱠᱟᱫᱮᱭᱟ ᱩᱱ ᱥᱚᱢᱚᱭ, ᱦᱮᱸ ᱥᱮ? ᱟᱹᱞᱤᱧ ᱦᱚᱸᱞᱤᱧ ᱜᱚᱲᱚ ᱟᱫᱮ ᱛᱟᱦᱮᱸᱫ, ᱦᱮᱸ ᱥᱮ? ᱦᱮᱸ, ᱦᱮᱸ᱾ ᱡᱚᱠᱷᱚᱱ ᱜᱮ ᱥᱟᱱᱛᱟᱲ ᱵᱷᱟᱥᱟ ᱢᱳᱨᱪᱟ ᱠᱷᱚᱱ ᱱᱚᱝᱠᱟ ᱪᱤᱴᱷᱤ ᱮᱢᱟᱞᱤᱧ ᱠᱟᱱ ᱛᱟᱦᱮᱱᱟ, ᱩᱱ ᱫᱚ ᱟᱹᱞᱤᱧ ᱫᱚ, ᱧᱮᱞ ᱵᱮᱱ, ᱟᱹᱞᱤᱧ ᱥᱟᱱᱛᱟᱲ ᱞᱮᱠᱟ ᱠᱟᱛᱮ ᱡᱚᱛᱚ ᱡᱟᱹᱛᱟᱜ ᱵᱚᱱ ᱠᱟᱹᱢᱤᱭᱟ᱾ ᱦᱮᱸ᱾ ᱢᱮᱱᱠᱷᱟᱱ ᱥᱟᱱᱛᱟᱲᱚᱛᱛᱚ, ᱥᱟᱱᱛᱟᱲ ᱯᱚᱨᱤᱪᱚᱭ ᱫᱚ ᱪᱮᱫᱟᱜ ᱵᱚᱱ ᱟᱹᱠᱷᱨᱤᱧᱟ ᱵᱟ ᱟᱫᱟᱵᱚᱱ? ᱟᱫᱟᱵᱚᱱ᱾ ᱦᱮᱸ, ᱟᱫᱚ ᱚᱱᱟᱛᱮ ᱞᱟᱸᱫᱟ ᱠᱟᱛᱮ ᱞᱤᱧ ᱢᱮᱛᱟ ᱵᱮᱱ ᱠᱟᱱᱟ, ᱡᱟᱶᱟᱭ ᱠᱟᱱᱟ ᱵᱮᱱ᱾ ᱟᱥᱚᱞᱮ ᱥᱟᱨᱱᱟ ᱞᱮᱠᱟᱛᱮ ᱡᱚᱛᱚ ᱵᱮᱱ ᱜᱚᱲᱚ ᱟᱠᱟᱫ ᱠᱚᱣᱟ ᱛᱚ, ᱦᱮᱸ ᱥᱮ? ᱩᱱ ᱫᱚ ᱟᱹᱞᱤᱧ ᱫᱚ ᱵᱟᱹᱞᱤᱧ ᱵᱟᱲᱟᱭ ᱠᱟᱱ ᱛᱟᱦᱮᱱᱟ, ᱩᱱ ᱫᱚ ᱥᱟᱨᱱᱟᱭ ᱤᱭᱟᱹᱭᱮᱫ ᱛᱟᱦᱮᱱ ᱫᱚ, ᱩᱱ ᱫᱚ ᱵᱷᱟᱥᱟ ᱞᱤᱧ ᱵᱟᱲᱟᱭᱟ, ᱥᱟᱱᱛᱟᱲ ᱵᱷᱟᱥᱟ᱾ ᱥᱟᱱᱛᱟᱲ ᱵᱷᱟᱥᱟ᱾ ᱡᱮᱦᱮᱛᱩ ᱟᱵᱮᱱ ᱫᱚ ᱥᱟᱨᱱᱟ, ᱟᱹᱞᱤᱧ ᱦᱚᱸ ᱚᱱᱟ ᱜᱮᱞᱤᱧ ᱵᱟᱲᱟᱭᱮᱫ ᱛᱟᱦᱮᱸᱫ᱾ ᱦᱮᱸ, ᱟᱫᱚ ᱟᱵᱮᱱ ᱫᱚ ᱡᱮᱦᱮᱛᱩ ᱥᱟᱨᱱᱟ ᱞᱮᱠᱟ ᱠᱟᱛᱮ ᱵᱮᱱ ᱜᱚᱲᱚ ᱟᱠᱟᱫ ᱠᱚᱣᱟ, ᱦᱮᱸ ᱥᱮ? ᱦᱮᱸ᱾ ᱥᱟᱨᱱᱟ ᱚᱱᱟ ᱠᱚᱨᱮ ᱠᱚ ᱪᱟᱞᱟᱣ ᱠᱟᱱᱟ ᱠᱚ, ᱜᱚᱲᱚ ᱟᱠᱟᱫ ᱠᱚᱣᱟ ᱵᱮᱱ᱾ ᱟᱫᱚ ᱢᱤᱫᱴᱮᱱ ᱟᱹᱞᱤᱧ ᱟᱵᱮᱱ ᱞᱤᱧ ᱠᱩᱞᱤ ᱵᱮᱱᱟ, ᱵᱚᱞᱚᱨᱟᱢᱯᱩᱨ ᱦᱟᱴ ᱨᱮ ᱟᱹᱞᱤᱧ ᱞᱟᱜᱟ ᱠᱮᱫ ᱞᱤᱧᱟ ᱠᱚ, ᱩᱱ ᱫᱚᱵᱮᱱ ᱜᱚᱲᱚ ᱟᱠᱚ ᱛᱟᱦᱮᱱᱟ ᱥᱮ ᱵᱟᱝ? ᱩᱱ ᱫᱚ, ᱢᱟᱱᱮ, ᱩᱱ ᱫᱚ ᱦᱟᱸᱜ ᱠᱟᱛᱷᱟ ᱛᱮᱫ ᱟᱸᱡᱚᱢ ᱵᱮᱱ, ᱩᱱ ᱡᱚᱠᱷᱚᱱ ᱫᱚ ᱟᱹᱞᱤᱧ ᱫᱚ ᱢᱟᱱᱮ ᱵᱷᱟᱜᱽᱱᱤᱢ ᱫᱚᱞᱤᱧ ᱫᱚᱦᱚ ᱟᱠᱟᱫᱮ ᱜᱮᱭᱟ, ᱵᱟᱝ ᱠᱟᱛᱷᱟ ᱫᱚ ᱵᱟᱝ᱾ ᱟᱪᱪᱷᱟ, ᱫᱚᱦᱚ ᱟᱠᱟᱫᱮᱭᱟᱞᱤᱧ, ᱢᱟᱱᱮ ᱩᱱ ᱡᱚᱠᱷᱚᱱ ᱫᱚ ᱢᱟᱱᱮ ᱵᱟᱹᱵᱩ ᱫᱚᱭ ᱦᱩᱭ ᱠᱟᱱᱟ ᱡᱟᱹᱱᱤᱡ᱾ ᱦᱮᱸ, ᱦᱮᱸ, ᱦᱮᱸ᱾ ᱦᱩᱭ ᱠᱟᱱᱟᱭ, ᱢᱟᱱᱮ ᱱᱚᱣᱟ ᱜᱷᱚᱴᱚᱱᱟ ᱫᱚ ᱟᱵᱮᱱᱟᱜ ᱫᱚ 2011, 12 ᱥᱮᱱ ᱠᱟᱱᱟ᱾ ᱦᱮᱸ, 11 ᱜᱮ᱾ ᱩᱱᱟᱹᱜ ᱫᱚ ᱟᱹᱞᱤᱧᱟᱜ ᱫᱤᱥᱟᱹ ᱵᱟᱹᱱᱩᱜ ᱛᱟᱹᱞᱤᱧᱟ᱾ ᱦᱮᱸ, ᱦᱮᱸ, ᱦᱮᱸ᱾ ᱡᱟᱭᱦᱳᱠ, ᱟᱫᱚ ᱩᱱ ᱥᱚᱢᱚᱭ ᱫᱚ ᱟᱹᱞᱤᱧ ᱞᱤᱧ ᱪᱤᱠᱟᱹ ᱠᱟᱱᱟ, ᱵᱟᱹᱵᱩᱭ ᱦᱩᱭ ᱠᱟᱱ ᱛᱟᱹᱞᱤᱧᱟ 2009 ᱥᱟᱞ, ᱦᱮᱸ᱾ ᱟᱥᱤᱱ ᱪᱟᱸᱫᱚ᱾ ᱟᱥᱤᱱ ᱪᱟᱸᱫᱚᱭ ᱦᱩᱭ ᱠᱟᱱ ᱛᱟᱹᱞᱤᱧᱟ᱾ ᱦᱮᱸ᱾ ᱟᱫᱚ ᱩᱱ ᱚᱠᱛᱚ ᱫᱚ ᱟᱹᱞᱤᱧ ᱫᱚ ᱠᱟᱹᱴᱤᱡ ᱢᱟᱱᱮ ᱯᱷᱟᱱᱴᱩᱥ ᱜᱮᱞᱤᱧ ᱛᱟᱦᱮᱸ ᱠᱟᱱᱟ, ᱢᱟᱱᱮ ᱠᱟᱡᱽᱡᱚᱜᱽ ᱫᱚ ᱪᱮᱫ ᱦᱚᱸ ᱵᱟᱝ᱾ ᱦᱮᱸ᱾ ᱠᱟᱡᱽᱡᱚᱜᱽ ᱫᱚ ᱪᱮᱫ ᱦᱚᱸ ᱵᱟᱝ ᱛᱟᱦᱮᱸ ᱞᱮᱱ ᱛᱟᱹᱞᱤᱧᱟ᱾ ᱟᱫᱚ ᱟᱞᱮ ᱫᱚ ᱯᱮ ᱦᱚᱲ, ᱡᱟᱦᱟᱸᱭ ᱤᱱᱟᱹ ᱦᱤᱞᱳᱜ ᱞᱤᱧ ᱤᱫᱤ ᱞᱮᱫᱮ ᱚᱡᱚᱭ ᱦᱮᱢᱵᱨᱚᱢ᱾ ᱦᱮᱸ, ᱦᱮᱸ, ᱦᱮᱸ᱾ ᱚᱡᱚᱭ ᱦᱮᱢᱵᱨᱚᱢ, ᱤᱧ ᱟᱨ ᱟᱡ ᱦᱚᱯᱚᱱ ᱵᱟ ᱨᱮᱱ ᱦᱩᱰᱤᱧ ᱠᱚᱲᱟ ᱛᱟᱭ᱾ ᱦᱮᱸ᱾ ᱟᱞᱮ ᱫᱚ ᱠᱟᱹᱴᱤᱡ ᱫᱚᱢᱮ ᱯᱷᱟᱱᱴᱩᱥ ᱜᱮᱞᱮ ᱛᱟᱦᱮᱸ ᱠᱟᱱᱟ, ᱢᱟᱱᱮ ᱱᱚᱣᱟ ᱠᱚᱨᱮᱱ ᱢᱤᱫᱴᱟᱝ ᱢᱟᱱᱮ ᱤᱭᱟᱹ ᱞᱮᱠᱟᱞᱮ, ᱵᱚᱥ ᱞᱮᱠᱟᱞᱮ ᱛᱟᱦᱮᱸ ᱠᱟᱱᱟ᱾ ᱦᱮᱸ᱾ ᱢᱟᱱᱮ ᱵᱚᱥ ᱞᱮᱠᱟᱞᱮ ᱛᱟᱦᱮᱸ ᱠᱟᱱᱟ, ᱡᱟᱦᱟᱸ ᱴᱷᱮᱱ ᱜᱮ ᱡᱟᱦᱟᱱ ᱪᱮᱫ ᱦᱩᱭᱩᱜᱼᱟ, ᱠᱟᱹᱴᱤᱡ ᱞᱮ ᱥᱮᱱᱚᱜ ᱠᱟᱱ ᱛᱟᱦᱮᱸᱫ, ᱟᱸᱡᱚᱢᱮᱫ ᱛᱟᱦᱮᱸᱫ, ᱠᱤᱱᱛᱩ ᱢᱮᱱ ᱫᱚ ᱵᱟᱞᱮ ᱢᱮᱛᱟ ᱠᱚ ᱠᱟᱱ ᱛᱟᱦᱮᱸᱫ᱾ ᱟᱸᱡᱚᱢ ᱜᱮ᱾ ᱟᱫᱚ ᱟᱸᱡᱚᱢ ᱜᱮ ᱡᱚᱠᱷᱚᱱ ᱩᱱᱠᱤᱱ ᱫᱚ ᱵᱟᱝᱠᱤᱱ ᱛᱟᱦᱮᱸ ᱠᱟᱱᱟ, ᱟᱫᱚ ᱟᱹᱞᱤᱧ ᱫᱚ ᱡᱚᱠᱷᱚᱱ ᱵᱟᱡᱟᱨ ᱥᱮᱱ ᱠᱷᱚᱱ ᱞᱤᱧ ᱦᱤᱡᱩᱜ ᱠᱟᱱᱟ, ᱦᱮᱸ᱾ ᱵᱚᱞᱨᱟᱢᱯᱩᱨ ᱵᱟᱲᱮ ᱵᱩᱴᱟ ᱡᱟᱦᱟᱸ ᱢᱩᱥᱞᱟᱹ ᱚᱱᱟ ᱪᱮᱫ ᱢᱚᱱᱫᱤᱨ ᱠᱟᱱ ᱛᱟᱠᱚᱣᱟ, ᱦᱮᱸ, ᱦᱮᱸ᱾ ᱚᱱᱟ ᱵᱚᱜᱚᱞ ᱨᱮ ᱜᱷᱚᱴᱚᱱᱟ ᱫᱚ ᱜᱷᱚᱴᱟᱣ ᱟᱠᱟᱱ ᱛᱟᱵᱮᱱᱟ᱾ ᱦᱮᱸ᱾ ᱚᱸᱰᱮ ᱜᱮ ᱠᱟᱱ ᱜᱮᱭᱟ ᱥᱮ? ᱦᱮᱸ, ᱦᱮᱸ᱾ ᱛᱚ ᱩᱱ ᱥᱚᱢᱚᱭ ᱫᱚ ᱟᱹᱞᱤᱧ ᱫᱚᱞᱤᱧ ᱢᱮᱱᱫᱟ, ᱚᱸᱰᱮ ᱫᱚ ᱪᱤᱞᱤ ᱦᱚᱲ ᱠᱚ ᱤᱭᱟᱹᱜ ᱠᱟᱱᱟ? ᱟᱫᱚ ᱢᱤᱫᱴᱟᱝ ᱫᱤᱠᱩ ᱜᱤᱫᱟᱹᱨ ᱫᱚ ᱢᱮᱱᱫᱟ, "ᱪᱷᱟᱲ ᱱᱚ, ᱳᱴᱟ ᱫᱮᱠᱷᱮ ᱠᱳᱱᱳ ᱞᱟᱵᱷ ᱱᱟᱭ, ᱠᱤ ᱵᱚᱴᱷᱮ ᱠᱤ ᱱᱟᱭ᱾" ᱛᱚᱠᱷᱚᱱ ᱟᱹᱞᱤᱧ ᱦᱚᱸᱞᱤᱧ ᱢᱮᱱᱫᱟ, "ᱵᱟᱹᱧ ᱥᱮᱱᱚᱜᱼᱟ ᱛᱟᱭᱞᱮ᱾" ᱦᱮᱸ, ᱦᱮᱸ, ᱦᱮᱸ᱾ ᱟᱫᱚ ᱵᱟᱝᱞᱤᱧ ᱥᱮᱱ ᱮᱱᱟ᱾ ᱛᱟᱭᱚᱢ ᱛᱮᱫᱚ ᱞᱤᱧ ᱢᱮᱱᱮᱫᱼᱟ ᱡᱮ ᱱᱚᱝᱠᱟ ᱨᱟᱱ ᱟᱹᱠᱷᱨᱤᱧ ᱠᱚᱠᱚ ᱞᱟᱜᱟ ᱦᱚᱪᱚᱭᱮᱱᱟ᱾ ᱞᱟᱜᱟ ᱦᱚᱪᱚᱭᱮᱱᱟ᱾ ᱟᱫᱚ ᱚᱠᱟᱨᱮᱱ ᱨᱟᱱ ᱟᱹᱠᱷᱨᱤᱧ ᱠᱟᱱᱟ ᱟᱨ ᱚᱠᱚᱭᱮ ᱞᱟᱜᱟ ᱠᱮᱫᱮᱭᱟ, ᱚᱱᱟ ᱠᱷᱚᱵᱚᱨ ᱫᱚ ᱟᱹᱞᱤᱧ ᱫᱚ ᱟᱫᱚ ᱵᱟᱝᱞᱤᱧ ᱦᱟᱛᱟᱣ ᱞᱮᱫᱟ᱾ ᱦᱮᱸ᱾ ᱵᱟᱝᱞᱤᱧ ᱦᱟᱛᱟᱣ ᱞᱮᱫᱟ᱾ ᱦᱮᱸ᱾ ᱡᱚᱠᱷᱚᱱ ᱟᱵᱮᱱ ᱴᱷᱮᱱ ᱞᱤᱧ, ᱡᱚᱠᱷᱚᱱ ᱟᱵᱮᱱᱟᱜ ᱤᱭᱩᱴᱩᱵᱽ ᱪᱮᱱᱮᱞ ᱞᱤᱧ ᱧᱮᱞᱮᱫᱟ, ᱦᱮᱸ᱾ ᱟᱵᱮᱱᱟᱜ ᱤᱭᱩᱴᱩᱵᱽ ᱪᱮᱱᱮᱞ ᱞᱤᱧ ᱧᱮᱞᱮᱫᱟ, ᱩᱱ ᱡᱚᱠᱷᱚᱱ ᱫᱚᱧ ᱢᱮᱱᱟ, "ᱳᱨᱮ ᱵᱟᱵᱟ", ᱢᱮᱱᱫᱟᱹᱧ, "ᱛᱟᱦᱞᱮ ᱚᱱᱮ ᱚᱱᱟ ᱠᱟᱛᱷᱟ ᱜᱮ ᱛᱮᱦᱮᱧ ᱦᱮᱡ ᱮᱱᱟ᱾ ᱦᱮᱸ, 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 ᱦᱮᱸ᱾ ᱱᱚᱣᱟ ᱤᱭᱩᱴᱩᱵᱽ ᱨᱮ ᱚᱱᱟ ᱠᱟᱛᱷᱟ ᱜᱮ ᱦᱮᱡ ᱮᱱᱟ, ᱵᱚᱞᱨᱟᱢᱯᱩᱨ ᱦᱟᱴ ᱨᱮᱠᱚ ᱞᱟᱜᱟ ᱟᱠᱟᱫᱤᱧᱟ᱾ ᱛᱚ ᱱᱚᱜᱼᱚ ᱱᱚᱝᱠᱟ ᱜᱮ, ᱢᱟᱱᱮ, ᱟᱵᱚ ᱥᱟᱱᱛᱟᱲ ᱜᱮ ᱥᱟᱱᱛᱟᱲ ᱵᱚᱱ ᱞᱟᱜᱟᱭᱮᱫ ᱠᱚᱣᱟ, ᱫᱤᱠᱩ ᱫᱚ ᱵᱟᱝ ᱵᱚᱱ ᱞᱟᱜᱟ ᱫᱟᱲᱮᱭᱟᱠᱚ ᱠᱟᱱᱟ, ᱟᱨ ᱫᱤᱠᱩ ᱥᱚᱸᱜᱮ ᱫᱚ ᱵᱟᱝ ᱵᱚᱱ ᱛᱟᱯᱟᱢ ᱫᱟᱲᱮᱭᱟᱜ ᱠᱟᱱᱟ᱾ ᱦᱮᱸ, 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 ᱦᱮᱸ᱾ ᱥᱟᱱᱛᱟᱲ ᱥᱟᱱᱛᱟᱲ ᱜᱮ ᱫᱚᱢᱮ ᱵᱚᱱ ᱛᱟᱯᱟᱢ ᱠᱟᱱᱟ᱾ ᱦᱮᱸ, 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 ᱦᱮᱸ᱾ ᱟᱫᱚ ᱚᱱᱮ ᱡᱮ ᱥᱟᱞᱠᱷᱟᱱ ᱢᱩᱨᱢᱩ ᱡᱚᱠᱷᱚᱱ ᱟᱵᱚᱣᱟᱜ ᱵᱷᱟᱥᱟ ᱥᱤᱠᱨᱤᱛᱤᱭᱮᱱᱟ, ᱦᱮᱸ, ᱦᱮᱸ, ᱦᱮᱸ᱾ ᱚᱱᱮ ᱚᱱᱟ 2003 ᱥᱟᱞ ᱨᱮ 22 ᱰᱤᱥᱮᱢᱵᱚᱨ ᱨᱮ ᱥᱮ ᱛᱤᱱᱟᱹᱜ ᱨᱮ ᱛᱟᱦᱮᱸ ᱠᱟᱱᱟ? ᱦᱮᱸ, ᱦᱮᱸ, ᱦᱮᱸ᱾ ᱛᱚ ᱚᱱᱮ ᱚᱱᱟ ᱩᱱ ᱨᱮ ᱡᱚᱠᱷᱚᱱ ᱥᱤᱠᱨᱤᱛᱤᱭᱮᱱᱟ, ᱩᱱ ᱠᱷᱚᱱ ᱢᱟᱱᱮ ᱥᱟᱱᱛᱟᱲ ᱮᱢᱚᱱ ᱢᱟᱱᱮ ᱵᱮᱱᱟᱣᱮ ᱫᱷᱩᱨᱟᱹᱣ ᱮᱱᱟ, ᱥᱟᱱᱛᱟᱲ ᱵᱚᱠᱟ ᱵᱮᱱᱟᱣ᱾ ᱦᱮᱸ, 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 ᱦᱮᱸ᱾ ᱩᱱ ᱟᱫᱚ ᱠᱷᱚᱱᱟᱜ ᱟᱡ ᱫᱚᱭ ᱢᱚᱱᱮ ᱞᱮᱫᱟ, ᱡᱮᱢᱚᱱᱤᱧ ᱢᱮᱛᱟ ᱠᱚᱣᱟ, ᱚᱱᱠᱟ ᱠᱚ ᱟᱸᱡᱚᱢᱟ᱾ ᱚᱱᱠᱟ ᱜᱮᱠᱚ ᱟᱸᱡᱚᱢᱟ᱾ ᱛᱚ ᱛᱮᱦᱮᱧ ᱥᱟᱱᱛᱟᱲ ᱢᱟᱱᱮ ᱚᱱᱟ 2003 ᱥᱟᱞ ᱯᱚᱨᱮ ᱡᱮ ᱢᱟᱱᱮ ᱥᱟᱱᱛᱟᱲ ᱪᱮᱛᱟᱱ ᱨᱮ ᱩᱱᱤ ᱵᱮᱵᱚᱦᱟᱨᱮ ᱠᱟᱹᱢᱤ ᱠᱟᱫᱟ, ᱚᱱᱟ ᱫᱚ ᱱᱤᱛᱚᱜ ᱮ ᱵᱩᱡᱽ ᱫᱟᱲᱮᱭᱟᱜ ᱠᱟᱱᱟ ᱟᱡ ᱦᱚᱸ᱾ ᱦᱮᱸ, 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 ᱦᱮᱸ᱾ ᱱᱤᱛᱚᱜ ᱟᱡ ᱦᱚᱸᱭ ᱵᱩᱡᱽ ᱫᱟᱲᱮᱭᱟᱜ ᱠᱟᱱᱟ ᱡᱮ ᱥᱟᱱᱛᱟᱲ ᱪᱮᱛᱟᱱ ᱨᱮ ᱪᱮᱫ ᱞᱮᱠᱟᱧ ᱵᱮᱵᱚᱦᱟᱨ ᱟᱠᱟᱫᱟ ᱢᱮᱱᱛᱮ᱾ ᱢᱟᱱᱮ ᱟᱨ ᱟᱡ ᱱᱚᱛᱮ ᱟᱹᱫᱤᱵᱟᱹᱥᱤ ᱠᱟᱛᱮ ᱩᱱ ᱫᱚ ᱚᱱᱟ ᱛᱮᱜᱮ ᱞᱮ ᱠᱩᱞᱤᱭᱮᱭᱟ ᱡᱮ ᱟᱹᱫᱤᱵᱟᱹᱥᱤ ᱵᱷᱟᱥᱟ ᱢᱳᱨᱪᱟ ᱫᱚ ᱜᱚᱢᱠᱮ ᱩᱠᱩᱨᱮᱢ ᱵᱮᱱᱟᱣ ᱞᱮᱫ ᱛᱟᱵᱚᱱᱟ? ᱥᱟᱱᱛᱟᱲᱤ ᱵᱷᱟᱥᱟ ᱢᱳᱨᱪᱟᱢ ᱵᱮᱱᱟᱣ ᱠᱮᱜᱼᱟ, ᱩᱱᱫᱚ ᱥᱟᱱᱛᱟᱲ ᱞᱮᱠᱟᱛᱮ ᱡᱚᱛᱚ ᱥᱟᱱᱛᱟᱲ ᱜᱮᱞᱮ ᱜᱚᱲᱚ ᱟᱠᱟᱫ ᱢᱮ, ᱥᱟᱱᱛᱟᱲ ᱵᱷᱟᱥᱟ ᱜᱮᱵᱚᱱ ᱧᱟᱢ ᱠᱮᱜᱼᱟ᱾ ᱥᱮᱨᱚᱠᱚᱢ ᱛᱮ ᱡᱩᱫᱤ ᱥᱟᱱᱛᱟᱲᱟᱜ ᱥᱟᱹᱨᱤ ᱫᱷᱚᱨᱚᱢᱮᱢ ᱞᱟᱹᱭ ᱠᱮᱭᱟ ᱥᱟᱱᱛᱟᱲ ᱞᱮᱠᱟ ᱠᱟᱛᱮ, ᱱᱤᱛᱚᱜ ᱡᱚᱛᱚ ᱜᱮᱞᱮ ᱜᱚᱲᱚᱣᱟᱢ ᱠᱮᱭᱟ᱾ ᱜᱚᱲᱚᱣᱟᱢ ᱠᱮᱭᱟ᱾ ᱛᱚ ᱱᱚᱜᱼᱚ ᱱᱚᱣᱟ ᱜᱮ, ᱟᱫᱚ ᱟᱹᱞᱤᱧ ᱫᱚ ᱦᱚᱲ ᱫᱚ ᱵᱟᱹᱞᱤᱧ ᱢᱮᱛᱟ ᱠᱚ ᱠᱟᱱᱟ, ᱨᱚᱲᱮᱫᱟ ᱞᱤᱧ, ᱟᱵᱮᱱ ᱥᱚᱸᱜᱮ ᱜᱮᱞᱤᱧ ᱨᱚᱲᱮᱫᱟ, ᱟᱵᱮᱱ ᱥᱚᱸᱜᱮ ᱜᱮᱞᱤᱧ ᱜᱚᱞᱯᱚᱭᱮᱫᱟ, ᱦᱚᱲ ᱫᱚ ᱱᱤᱛ ᱫᱷᱟᱹᱵᱤᱡ ᱛᱮ ᱟᱹᱣᱨᱤ ᱞᱤᱧ ᱢᱮᱛᱟ ᱠᱚᱣᱟ᱾ ᱦᱮᱸ, ᱛᱚ ᱵᱟᱠᱷᱟᱡ ᱫᱚ ᱟᱨ ᱥᱟᱵ ᱠᱟᱜ ᱢᱮ, ᱧᱮᱞ ᱵᱮᱱ, ᱱᱚᱣᱟ ᱫᱚ ᱥᱟᱹᱨᱤᱭᱟᱜ ᱫᱚ ᱥᱟᱹᱨᱤ ᱜᱮ, ᱱᱚᱣᱟ ᱫᱚ ᱮᱜᱮᱨ ᱦᱚᱸ ᱵᱟᱝ ᱠᱟᱱᱟ, ᱨᱩᱦᱮᱫ ᱦᱚᱸ ᱵᱟᱝ ᱠᱟᱱᱟ, ᱪᱚᱨᱪᱟ ᱦᱚᱸ ᱵᱟᱝ ᱠᱟᱱᱟ᱾ ᱵᱟᱝ᱾ ᱛᱚ ᱟᱹᱞᱤᱧ ᱡᱚᱠᱷᱚᱱ ᱚᱱᱟ ᱠᱚ ᱠᱟᱛᱷᱟ ᱠᱚ ᱱᱤᱛᱚᱜ ᱞᱤᱧ ᱟᱸᱡᱚᱢ ᱜᱚᱴᱟ ᱠᱮᱫᱟ ᱡᱮ ᱪᱮᱫ ᱠᱟᱱᱟ, ᱟᱨᱚ ᱛᱚ ᱫᱤᱥᱚᱢ ᱨᱮ ᱵᱤᱵᱷᱤᱱᱱᱚ ᱨᱚᱠᱚᱢ ᱞᱤᱧ ᱟᱸᱡᱚᱢᱮᱫᱟ᱾ ᱦᱮᱸ, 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 ᱦᱮᱸ᱾ ᱵᱤᱵᱷᱤᱱᱱᱚ ᱨᱚᱠᱚᱢ ᱞᱤᱧ ᱟᱸᱡᱚᱢᱮᱫᱟ, ᱵᱟᱹᱲᱤᱡᱟᱜ ᱫᱚ ᱵᱟᱹᱲᱤᱡ ᱜᱮ ᱢᱮᱛᱟᱦᱟᱜ ᱵᱮᱱ᱾ ᱦᱮᱸ, ᱦᱮᱸ, ᱦᱮᱸ᱾ ᱟᱨ ᱵᱷᱟᱹᱞᱤᱭᱟᱜ ᱫᱚ ᱚᱱᱟ ᱛᱮᱜᱮ ᱛᱚ ᱟᱹᱞᱤᱧ ᱚᱱᱮ ᱚᱬᱦᱮ ᱞᱤᱧ ᱚᱰᱚᱠ ᱠᱟᱫᱟ, ᱨᱚᱲ ᱵᱟᱹᱲᱤᱡ ᱨᱮ ᱜᱚᱸᱥᱟᱭ, ᱠᱟᱹᱢᱤ ᱵᱟᱹᱲᱤᱡ ᱨᱮ, ᱧᱮᱞ ᱵᱟᱹᱲᱤᱡ ᱨᱮ ᱜᱚᱸᱥᱟᱭ, ᱢᱚᱱᱮ ᱵᱟᱹᱲᱤᱡ ᱨᱮ ᱤᱠᱟᱹ ᱠᱟᱹᱧ ᱢᱮ ᱜᱚᱸᱥᱟᱭ, ᱠᱷᱚᱢᱟ ᱠᱚᱭ ᱢᱮ, ᱧᱮᱧᱮᱞ ᱢᱮᱫ ᱛᱤᱧ ᱠᱟᱬᱟ ᱜᱮᱭᱟ, ᱟᱸᱡᱚᱢ ᱞᱩᱛᱩᱨ ᱛᱤᱧ ᱠᱟᱞᱟ ᱜᱮᱭᱟ, ᱛᱟᱲᱟᱢ ᱦᱚᱨᱤᱧ ᱛᱚᱦᱚᱫᱚᱜ ᱜᱮᱭᱟ, ᱵᱩᱡᱽ ᱢᱟᱹᱱᱢᱤ ᱜᱤᱧ ᱩᱵᱩᱡ ᱜᱮᱭᱟ, ᱤᱠᱟᱹ ᱠᱟᱹᱧ ᱢᱮ ᱜᱚᱸᱥᱟᱭ, ᱠᱷᱚᱢᱟ ᱠᱟᱹᱧ ᱢᱮ᱾ ᱚᱱᱟ ᱛᱟᱦᱞᱮ ᱨᱚᱲ ᱨᱮᱜᱮ ᱞᱤᱧ ᱞᱟᱹᱭ ᱠᱟᱜ ᱠᱟᱱᱟ᱾ ᱦᱮᱸ, ᱛᱚ ᱚᱱᱟ ᱢᱟ, ᱚᱱᱟ ᱠᱚ ᱠᱟᱛᱷᱟ ᱠᱚ ᱟᱸᱡᱚᱢ ᱠᱟᱛᱮᱫ ᱜᱮᱛᱚ ᱟᱹᱞᱤᱧ ᱫᱚ ᱯᱩᱨᱟᱹ ᱞᱤᱧ ᱥᱟᱹᱨᱤ ᱩᱛᱟᱹᱨ ᱟᱠᱟᱱᱟ᱾ ᱟᱫᱚ ᱦᱚᱸᱜᱼᱚᱭ ᱡᱮ ᱱᱚᱰᱮ ᱢᱤᱫᱴᱮᱡ ᱥᱟᱨᱱᱟ ᱵᱚᱭᱦᱟ ᱞᱤᱧ ᱟᱯᱚᱱ ᱞᱮᱫᱮᱭᱟ, ᱵᱩᱡᱽ ᱫᱟᱵᱮᱱ? ᱦᱮᱸ᱾ ᱟᱫᱚ ᱩᱱ ᱥᱚᱢᱚᱭ ᱫᱚᱢᱮ ᱞᱤᱧ ᱚᱵᱷᱟᱵᱽ ᱞᱮᱱᱟ, ᱫᱚᱢᱮ ᱠᱚ ᱚᱱᱟ ᱜᱟᱹᱰᱤ ᱠᱚ ᱟᱠᱨᱚᱢᱚᱱ ᱠᱮᱫ ᱞᱤᱧᱟ ᱛᱚ᱾ ᱦᱳᱭ᱾ ᱥᱟᱹᱨᱤ ᱫᱷᱚᱨᱚᱢ ᱨᱮᱱ ᱥᱟᱱᱛᱟᱲ ᱦᱚᱸ ᱧᱮᱞ ᱠᱮᱫᱟ ᱠᱚ ᱱᱩᱭ ᱢᱟ ᱫᱚᱢᱮ ᱠᱤᱥᱟᱹᱬᱚᱜᱼᱟ, ᱜᱚᱲᱚᱣᱟᱭ ᱠᱚ, ᱱᱚᱣᱟ ᱠᱚᱨᱮᱱ ᱥᱟᱹᱨᱤ ᱫᱷᱚᱨᱚᱢ ᱥᱟᱱᱛᱟᱲ ᱢᱟ ᱵᱟᱠᱚ ᱜᱚᱲᱚᱣᱟᱜ ᱞᱤᱧᱟ᱾ ᱟᱫᱚ ᱥᱟᱨᱱᱟ ᱫᱷᱚᱨᱚᱢ ᱥᱟᱱᱛᱟᱲ, ᱚᱱᱟ ᱦᱚᱸᱞᱤᱧ ᱞᱟᱹᱭ ᱩᱛᱟᱹᱨ ᱮᱫᱟ, ᱵᱤᱠᱨᱚᱢ ᱴᱩᱰᱩ᱾ ᱩᱱᱤ ᱱᱚᱰᱮ ᱡᱟᱭᱜᱟᱭ ᱦᱟᱛᱟᱣᱟ ᱢᱮᱱᱛᱮ, ᱫᱟᱫᱟ ᱢᱮᱱᱫᱟ, "ᱛᱟᱦᱞᱮ ᱤᱧ ᱦᱚᱸ ᱡᱟᱭᱜᱟ ᱤᱢᱟᱹᱧ ᱢᱮ᱾" ᱟᱨ ᱥᱟᱨᱱᱟ, ᱦᱮᱸ ᱥᱮ? ᱟᱪᱪᱷᱟ, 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 ᱦᱟᱭ, ᱟᱨ ᱠᱟᱹᱴᱤᱡ ᱞᱤᱧ ᱴᱚᱠᱚᱨ ᱵᱮᱱᱟ᱾ ᱵᱤᱠᱨᱚᱢ ᱴᱩᱰᱩ, ᱵᱤᱠᱨᱚᱢ ᱴᱩᱰᱩ ᱫᱚ ᱚᱠᱟ ᱨᱮᱱ ᱠᱟᱱᱟᱭ? ᱦᱟᱱᱮ ᱥᱟᱣᱲᱤ ᱵᱤᱨ, ᱥᱟᱣᱲᱤ ᱵᱤᱨ᱾ ᱥᱟᱣᱲᱤ ᱵᱤᱨ᱾ ᱦᱮᱸ, ᱠᱩᱪᱤᱭᱟᱹ᱾ ᱦᱮᱸ, ᱠᱩᱪᱤᱭᱟᱹ᱾ ᱦᱮᱸ᱾ ᱟᱫᱚ ᱟᱹᱞᱤᱧ ᱢᱮᱛᱟᱭ ᱠᱟᱱᱟ, ᱟᱹᱞᱤᱧ ᱞᱤᱧ ᱢᱮᱛᱟᱭ ᱠᱟᱱᱟ, "ᱟᱢᱮᱢ ᱥᱟᱨᱱᱟ ᱨᱮᱦᱚᱸ ᱟᱨ ᱥᱟᱹᱨᱤ ᱨᱮᱦᱚᱸ ᱦᱤᱱᱫᱩ ᱨᱮᱦᱚᱸ, ᱵᱟᱹᱵᱩ, ᱟᱢ ᱫᱚ ᱟᱢᱟᱜ ᱫᱷᱚᱨᱚᱢ ᱟᱢ ᱴᱷᱮᱡ, ᱤᱧᱟᱹᱜ ᱥᱟᱹᱨᱤ ᱫᱷᱚᱨᱚᱢ ᱤᱧ ᱴᱷᱮᱡ᱾ ᱢᱮᱱᱠᱷᱟᱱ ᱮᱯᱮᱢ ᱪᱟᱯᱟᱞ ᱫᱚ ᱤᱧ ᱵᱟᱧᱪᱟᱜ ᱦᱩᱭᱩᱜ ᱛᱤᱧᱟᱹ, ᱥᱟᱹᱨᱤ ᱫᱷᱚᱨᱚᱢ ᱦᱚᱲ ᱢᱟ ᱵᱟᱠᱚ ᱦᱟᱛᱟᱣᱮᱫ ᱛᱤᱧᱟᱹ ᱡᱟᱭᱜᱟ ᱦᱚᱸ᱾ ᱦᱮᱸ, ᱟᱨ ᱧᱮᱧᱮᱞ ᱦᱚᱸ ᱵᱟᱠᱚ ᱦᱤᱡᱩᱜ ᱠᱟᱱᱟ᱾ ᱛᱟᱦᱞᱮ ᱟᱢ ᱫᱚ ᱥᱟᱨᱱᱟ, ᱟᱢ ᱥᱟᱨᱱᱟ ᱫᱚᱠᱟᱱ ᱱᱚᱣᱟ ᱫᱷᱟᱨᱮ ᱠᱷᱩᱞᱟᱹᱣ ᱠᱟᱜ ᱢᱮ, ᱱᱚᱣᱟ ᱫᱷᱟᱨᱮ ᱡᱟᱦᱟᱸ ᱚᱱᱮ ᱪᱟᱞᱟ ᱫᱟᱠᱟ ᱦᱳᱴᱮᱞ ᱵᱟᱝ ᱠᱚᱨᱟᱣ ᱦᱩᱭ ᱠᱟᱱᱟ, ᱦᱮᱸ? ᱱᱤᱭᱟᱹ ᱫᱷᱟᱨᱮ ᱞᱤᱧ ᱮᱢᱟᱭ ᱠᱟᱱ ᱛᱟᱦᱮᱱᱟ᱾ ᱦᱳᱭ ᱥᱮ? ᱦᱮᱸ᱾ ᱟᱫᱚ 20,000 ᱴᱟᱠᱟ ᱮᱰᱵᱷᱟᱱᱥ ᱮ ᱮᱢᱟᱫ ᱞᱤᱧ ᱛᱟᱦᱮᱱᱟ᱾ ᱟᱪᱪᱷᱟ᱾ ᱛᱟᱨᱯᱚᱨᱮ ᱟᱫᱚ ᱢᱮᱛᱟᱭ ᱠᱟᱱᱟ, "ᱟᱢ ᱱᱚᱣᱟ ᱫᱷᱟᱨᱮ ᱥᱟᱨᱱᱟ ᱫᱷᱚᱨᱚᱢ ᱫᱚᱠᱟᱱ ᱠᱷᱩᱞᱟᱹᱣ ᱢᱮ ᱟᱨ ᱤᱧ ᱱᱚᱣᱟ ᱫᱷᱟᱨᱮ ᱥᱟᱹᱨᱤ ᱫᱷᱚᱨᱚᱢ ᱫᱚᱠᱟᱱ᱾ ᱪᱮᱫ ᱚᱥᱩᱵᱤᱫᱷᱟ ᱮᱱᱛᱮ?" ᱵᱩᱡᱽ ᱫᱟᱢ? ᱡᱚᱛᱚ ᱜᱮ ᱫᱚ ᱥᱟᱹᱨᱤ ᱠᱟᱱᱟ᱾ ᱧᱮᱞ ᱢᱮ ᱱᱟᱦᱟᱜ ᱪᱮᱫ ᱞᱮᱠᱟ, ᱦᱮᱸ? ᱟᱫᱚ ᱡᱟᱦᱟᱸ ᱟᱹᱛᱩ ᱨᱮᱞᱤᱧ ᱥᱠᱩᱞᱮᱫ ᱛᱟᱦᱮᱱᱟ, ᱚᱱᱟ ᱟᱹᱛᱩ ᱨᱮᱱ ᱜᱤᱫᱽᱨᱟᱹᱭ ᱯᱟᱲᱦᱟᱣᱮᱫ ᱠᱚ ᱛᱟᱦᱮᱱᱟ, ᱢᱟᱱᱮ ᱟᱡ ᱫᱚ ᱚᱱᱟ ᱪᱤᱠᱤ ᱠᱚ, ᱦᱮᱸ᱾ ᱦᱮᱸ᱾ ᱟᱫᱚ ᱛᱟᱦᱚᱞᱮ ᱠᱷᱟᱱ ᱵᱟᱨᱚᱱ ᱠᱮᱫᱮᱭᱟ ᱠᱚ, ᱢᱮᱱᱫᱟ, "ᱚᱸᱰᱮ ᱫᱚ ᱩᱱᱤ ᱫᱚ ᱥᱟᱹᱨᱤ ᱫᱷᱚᱨᱚᱢ ᱦᱚᱲ, ᱪᱤᱠᱟᱹᱛᱮ ᱟᱢ ᱥᱟᱨᱱᱟ ᱫᱷᱚᱨᱚᱢ ᱦᱚᱲ ᱚᱸᱰᱮ ᱫᱚ ᱡᱟᱭᱜᱟᱢ ᱦᱟᱛᱟᱣ ᱮᱫᱟ, ᱪᱮᱫ ᱦᱚᱸ ᱵᱟᱢ ᱪᱤᱠᱟᱹ ᱫᱟᱲᱮᱭᱟᱜᱼᱟ?" ᱟᱫᱚ ᱵᱟᱝ ᱠᱚ ᱦᱟᱛᱟᱣ ᱦᱚᱪᱚ ᱟᱫᱮᱭᱟ᱾ ᱵᱩᱡᱽ ᱫᱟᱢ? ᱟᱯᱮ ᱟᱹᱛᱩ, ᱢᱟᱱᱮ ᱡᱟᱦᱟᱸ ᱴᱷᱮᱱᱮ ᱯᱟᱲᱦᱟᱣᱮᱫ ᱠᱚ ᱛᱟᱦᱮᱱ ᱚᱸᱰᱮ ᱨᱮᱱ? ᱦᱮᱸ, ᱢᱟᱱᱮ ᱟᱹᱞᱤᱧ ᱦᱚᱸ ᱚᱱᱟ ᱥᱠᱩᱞ, ᱟᱹᱛᱩ ᱨᱮᱜᱮ ᱞᱤᱧ ᱥᱠᱩᱞᱮᱫ ᱛᱟᱦᱮᱱᱟ, ᱦᱮᱸ᱾ ᱦᱮᱸ, ᱦᱮᱸ᱾ ᱚᱱᱟ ᱟᱹᱛᱩ ᱨᱮᱱ ᱜᱮ ᱡᱚᱛᱚᱭ ᱢᱟᱱᱮ ᱥᱟᱹᱨᱤ ᱠᱚ ᱛᱟᱦᱮᱱᱟ, ᱡᱚᱛᱚᱭ ᱥᱟᱨᱱᱟ ᱪᱟᱵᱟ ᱠᱮᱫ ᱠᱚᱣᱟ᱾ ᱦᱮᱸ᱾ ᱦᱮᱸ, ᱟᱨ ᱥᱟᱨᱱᱟ ᱨᱮᱫᱚ ᱚᱞ ᱪᱤᱠᱤ ᱛᱮᱢ ᱯᱟᱲᱦᱟᱜᱼᱟ, ᱦᱮᱸ, ᱥᱟᱨᱱᱟ ᱫᱷᱚᱨᱚᱢ ᱨᱮᱫᱚ ᱥᱴᱟᱭᱯᱮᱱᱰ ᱮᱢ ᱧᱟᱢᱟ, ᱥᱟᱨᱱᱟ ᱫᱷᱚᱨᱚᱢ ᱨᱮᱫᱚ ᱡᱚᱛᱚ ᱦᱚᱲ ᱛᱩᱞᱩᱡ ᱵᱟᱯᱞᱟ ᱵᱤᱦᱟᱹ ᱚᱱᱟ ᱠᱚ ᱚᱱᱠᱟᱭ ᱪᱮᱢᱟᱫ ᱟᱠᱚᱣᱟ᱾ ᱦᱮᱸ᱾ ᱦᱮᱸ, ᱦᱮᱸ᱾ ᱟᱪᱪᱷᱟ, ᱟᱫᱚ ᱚᱱᱠᱟ ᱠᱟᱛᱮ ᱛᱟᱦᱚᱞᱮ ᱥᱮᱥ ᱨᱮ ᱟᱫᱚ ᱵᱟᱭ ᱦᱟᱛᱟᱣ ᱞᱮᱫᱟ᱾ ᱟᱫᱚ ᱢᱮᱱᱫᱟ, "ᱫᱟᱫᱟ, ᱛᱟᱦᱚᱞᱮ ᱯᱚᱭᱥᱟ ᱨᱩᱣᱟᱹᱲᱤᱧ ᱢᱮ᱾" ᱢᱮᱱᱫᱟ, "ᱮ ᱵᱚᱭᱦᱟ, ᱤᱧ ᱢᱟ ᱩᱱ ᱥᱚᱢᱚᱭ ᱡᱟᱭᱜᱟ ᱮᱢᱚᱜ ᱞᱟᱹᱜᱤᱫ ᱛᱮ ᱯᱚᱭᱥᱟᱧ ᱦᱟᱛᱟᱣ ᱠᱮᱜᱼᱟ, ᱟᱨ ᱱᱤᱛᱚᱜ ᱯᱚᱭᱥᱟᱢ ᱠᱚᱭᱤᱧ ᱠᱟᱱᱟ, ᱯᱚᱭᱥᱟ ᱫᱚ ᱚᱠᱟᱨᱤᱧ ᱧᱟᱢᱟ?" ᱦᱮᱸ᱾ ᱟᱫᱚ ᱢᱮᱱᱫᱟ, "ᱛᱟᱹᱣ ᱡᱚᱠᱷᱚᱱᱮᱢ ᱠᱚᱠᱚᱭ ᱠᱟᱱᱟ, ᱵᱮᱠᱟᱨ ᱜᱤᱫᱽᱨᱟᱹ ᱠᱟᱱᱟᱢ, ᱤᱧ ᱫᱚ ᱥᱟᱹᱨᱤ ᱫᱷᱚᱨᱚᱢ ᱦᱚᱲ, ᱵᱟᱹᱧ ᱮᱲᱮ ᱫᱷᱚᱨᱚᱢ ᱢᱮᱭᱟ᱾ ᱛᱚ ᱵᱟᱠᱷᱟᱡ ᱫᱚ ᱟᱢ ᱫᱚ ᱡᱟᱭᱜᱟ ᱞᱟᱹᱜᱤᱫ ᱤᱧ ᱫᱚ ᱴᱟᱠᱟᱧ ᱦᱟᱛᱟᱣ ᱞᱮᱫᱟ ᱥᱮ, ᱟᱫᱚ ᱵᱟᱢ ᱦᱟᱛᱟᱣ ᱞᱮᱠᱷᱟᱡ ᱫᱚ ᱪᱮᱫ ᱪᱤᱠᱟᱹᱧ ᱨᱩᱣᱟᱹᱲ ᱢᱟ, ᱚᱱᱠᱟᱧ ᱢᱮᱱ ᱠᱮᱭᱟ᱾ ᱦᱮᱸ᱾ ᱦᱮᱸ᱾ ᱟᱫᱚ ᱚᱱᱟ ᱫᱚ ᱵᱟᱝ, ᱡᱮᱦᱮᱛᱩ ᱤᱧ ᱫᱚ ᱥᱟᱹᱨᱤ ᱫᱷᱚᱨᱚᱢ ᱦᱚᱲ ᱠᱟᱹᱱᱟᱹᱧ, ᱟᱢ ᱫᱚ ᱟᱫᱚ ᱥᱟᱹᱨᱤ ᱪᱷᱟᱲᱟ ᱮᱲᱮ ᱵᱟᱹᱧ ᱵᱩᱡᱟ, ᱠᱟᱨᱚᱱ ᱟᱢ ᱵᱮᱠᱟᱨ ᱜᱤᱫᱽᱨᱟᱹ ᱠᱟᱱᱟᱢ, ᱛᱚ ᱤᱧ ᱡᱮᱢᱚᱱ ᱡᱮᱢᱚᱱ ᱥᱩᱡᱳᱜᱽ ᱤᱧ ᱧᱟᱢ ᱠᱷᱟᱱ ᱤᱧ ᱨᱩᱣᱟᱹᱲ ᱟᱢᱟ᱾ ᱦᱮᱸ, ᱟᱡ ᱫᱚ ᱡᱳᱨ ᱠᱟᱛᱮ ᱢᱤᱛᱟᱹᱧ ᱠᱟᱱᱟ, ᱡᱳᱨ ᱠᱟᱛᱮ ᱫᱚ ᱵᱟᱹᱧ ᱮᱢ ᱫᱟᱲᱮᱭᱟᱢᱟ, ᱠᱟᱨᱚᱱ ᱤᱧ ᱫᱚ ᱚᱵᱷᱟᱵᱽ ᱡᱟᱞᱟ ᱛᱮᱜᱮ ᱛᱚ ᱡᱟᱭᱜᱟᱧ ᱟᱹᱠᱷᱨᱤᱧᱮᱫ ᱛᱟᱦᱮᱸᱫ᱾ ᱟᱹᱠᱷᱨᱤᱧᱮᱫ ᱛᱟᱦᱮᱸᱫ᱾ ᱦᱮᱸ, ᱟᱫᱚ ᱚᱱᱠᱟ ᱚᱱᱠᱟ ᱠᱟᱛᱮ 10,000 ᱴᱟᱠᱟ ᱞᱤᱧ ᱯᱷᱮᱨᱚᱛ ᱟᱠᱟᱫᱮᱭᱟ᱾ ᱵᱩᱡᱽ ᱫᱟᱢ? ᱟᱪᱪᱷᱟ᱾ ᱟᱨ 20,000 ᱴᱟᱠᱟᱭ ᱧᱟᱢᱟ, ᱚᱱᱟ ᱡᱟᱦᱟᱸ ᱛᱤᱥ ᱟᱫᱚ, ᱛᱟᱦᱚᱞᱮ ᱱᱚᱜᱼᱚᱭ ᱡᱮ ᱥᱟᱹᱨᱤ ᱫᱷᱚᱨᱚᱢ, ᱟᱹᱞᱤᱧ ᱫᱚ ᱥᱟᱹᱨᱤ ᱫᱷᱚᱨᱚᱢ ᱦᱚᱲ ᱠᱟᱱᱟᱞᱤᱧ, ᱢᱤᱫᱴᱤᱡ ᱵᱮᱠᱟᱨ ᱜᱤᱫᱽᱨᱟᱹ ᱦᱚᱲ, ᱩᱱᱠᱩ ᱥᱟᱨᱱᱟ ᱫᱷᱚᱨᱚᱢ ᱨᱮᱱ ᱥᱟᱱᱛᱟᱲ ᱵᱟᱠᱚ ᱦᱟᱛᱟᱣ ᱦᱚᱪᱚ ᱟᱫᱮᱭᱟ ᱱᱚᱰᱮ, ᱢᱮᱱᱫᱟ, "ᱪᱤᱠᱟᱹᱛᱮ ᱚᱸᱰᱮ ᱫᱚ ᱥᱟᱨᱱᱟ ᱫᱷᱚᱨᱚᱢ ᱨᱮ ᱟᱢ ᱫᱚᱢ ᱚᱲᱟᱜ ᱫᱩᱣᱟᱹᱨᱟ?" ᱦᱮᱸ᱾ ᱥᱟᱹᱨᱤ ᱫᱷᱚᱨᱚᱢ ᱥᱩᱨ ᱨᱮᱫᱚ᱾ ᱦᱮᱸ, ᱛᱟᱦᱚᱞᱮ ᱥᱟᱹᱨᱤ ᱫᱷᱚᱨᱚᱢ ᱨᱮᱱᱟᱜ ᱮᱞᱟᱝ ᱵᱮᱱ ᱧᱮᱞ ᱮᱫᱟ? ᱦᱮᱸ? ᱧᱮᱞ ᱧᱟᱢ ᱠᱮᱫᱟᱞᱤᱧ᱾ ᱦᱮᱸ? ᱧᱮᱞ ᱧᱟᱢ ᱠᱮᱫᱟᱞᱤᱧ, ᱛᱚᱵᱮ ᱛᱮ ᱧᱮᱞ ᱧᱟᱢ ᱠᱟᱛᱮ ᱞᱤᱧ ᱥᱮᱴᱮᱨ ᱮᱱᱟ, ᱥᱮᱴᱮᱨ ᱠᱟᱛᱮ ᱞᱤᱧ ᱟᱵᱮᱱ ᱥᱚᱸᱜᱮ ᱵᱮᱵᱚᱦᱟᱨ ᱠᱮᱫᱟᱞᱤᱧ, ᱟᱵᱮᱱᱟᱜ ᱵᱮᱵᱚᱦᱟᱨ ᱛᱤᱱᱟᱹᱜ ᱵᱮᱥᱟ, ᱛᱤᱱᱟᱹᱜ ᱵᱟᱹᱲᱤᱡᱼᱟ, ᱚᱱᱟ ᱛᱚ ᱟᱹᱞᱤᱧᱟᱜ ᱚᱱᱛᱚᱨ ᱨᱮ ᱢᱮᱱᱟᱜᱼᱟ᱾ ᱟᱫᱚ ᱛᱟᱦᱚᱞᱮ ᱱᱚᱜᱼᱚᱭ, ᱟᱨ ᱚᱱᱟᱞᱤᱧ ᱞᱟᱹᱭ ᱠᱟᱜ ᱠᱟᱱᱟ, ᱟᱯᱮ ᱚᱱᱟ ᱵᱚᱞᱚᱨᱟᱢᱯᱩᱨ ᱠᱚᱨᱮ ᱡᱟᱦᱟᱸ ᱛᱤᱱᱟᱹᱜ ᱩᱱᱠᱩ ᱦᱚᱲ ᱠᱚ ᱟᱹᱞᱤᱧ ᱠᱚ ᱞᱟᱜᱟ ᱟᱠᱟᱫ ᱞᱤᱧᱟ, ᱩᱱᱠᱩ ᱠᱚᱣᱟᱜ ᱠᱤᱰᱱᱤ ᱰᱮᱢᱮᱡᱚᱜᱼᱟ, ᱦᱟᱭ ᱯᱨᱮᱥᱟᱨ, ᱞᱳ ᱯᱨᱮᱥᱟᱨᱚᱜᱼᱟ ᱠᱚ ᱥᱚᱠᱛᱚ ᱰᱷᱮᱨ ᱧᱚᱜ, ᱵᱩᱡᱽ ᱫᱟᱵᱮᱱ? ᱟᱫᱚ ᱟᱵᱮᱱ ᱴᱷᱮᱱ ᱜᱮ ᱛᱚ ᱦᱟᱸᱜ ᱠᱚ ᱥᱮᱱᱚᱜᱼᱟ᱾ ᱛᱚ ᱮᱠᱫᱚᱢ ᱞᱤᱧ ᱞᱟᱹᱭ ᱠᱟᱜ ᱠᱟᱱᱟ, ᱱᱤᱛᱚᱜ ᱫᱚ ᱟᱫᱚ ᱟᱹᱞᱤᱧ ᱵᱟᱹᱞᱤᱧ ᱚᱰᱚᱠᱚᱜᱼᱟ ᱛᱚ ᱱᱤᱛᱚᱜ᱾ ᱜᱚᱡ ᱜᱚᱫᱚᱜ ᱨᱮᱦᱚᱸ ᱵᱟᱹᱞᱤᱧ ᱚᱰᱚᱠᱚᱜᱼᱟ ᱦᱟᱴ ᱵᱟᱴ ᱠᱚ᱾ ᱡᱮᱦᱮᱛᱩ ᱟᱹᱞᱤᱧ ᱡᱚᱛᱚ ᱡᱟᱭᱜᱟ ᱨᱮᱠᱚ ᱞᱟᱜᱟ ᱟᱠᱟᱫ ᱞᱤᱧᱟ᱾ ᱚᱱᱟ ᱵᱚᱞᱚᱨᱟᱢᱯᱩᱨ ᱴᱚᱴᱷᱟ ᱨᱮᱱ ᱡᱟᱦᱟᱸ ᱛᱤᱱᱟᱹᱜ ᱥᱟᱱᱛᱟᱲ, ᱩᱱᱠᱩ ᱟᱹᱞᱤᱧ ᱩᱱᱠᱩ ᱥᱮᱸᱜᱮᱞ ᱧᱩᱛᱩᱢ ᱠᱟᱛᱮ ᱚᱱᱟ ᱥᱮᱸᱜᱮᱞ, ᱞᱚᱞᱚ ᱥᱮᱸᱜᱮᱞ ᱛᱮ ᱟᱹᱞᱤᱧ ᱠᱚ ᱞᱟᱜᱟ ᱟᱠᱟᱫ ᱞᱤᱧᱟ ᱦᱟᱴ, ᱵᱚᱞᱚᱨᱟᱢᱯᱩᱨ ᱦᱟᱴ ᱨᱮ᱾ ᱩᱱᱠᱩ ᱨᱮᱱ ᱵᱚᱝᱥᱚ ᱨᱮᱱ ᱵᱚᱝᱥᱚ ᱦᱚᱲ ᱱᱚᱰᱮ ᱞᱮᱵᱮᱫ ᱦᱩᱭᱩᱜ ᱛᱟᱠᱚᱣᱟ, ᱵᱟᱠᱷᱟᱡ ᱦᱤᱡᱩᱜ ᱦᱩᱭᱩᱜ ᱛᱟᱠᱚᱣᱟ, ᱵᱟᱠᱷᱟᱡ ᱜᱩᱡᱩᱜ ᱦᱩᱭᱩᱜ ᱛᱟᱠᱚᱣᱟ, ᱞᱟᱹᱭ ᱠᱟᱜ ᱠᱟᱱᱟᱞᱤᱧ᱾ ᱵᱩᱡᱽ ᱫᱟᱢ? ᱛᱚ ᱟᱹᱞᱤᱧ ᱫᱚ ᱵᱟᱹᱞᱤᱧ ᱦᱤᱨᱠᱟᱹ ᱟᱠᱟᱫ ᱠᱚᱣᱟ, ᱟᱯᱮ ᱫᱚ ᱥᱟᱨᱱᱟᱭ ᱯᱮ, ᱦᱤᱱᱫᱩᱜ ᱯᱮ, ᱠᱷᱨᱤᱥᱴᱟᱱᱚᱜ ᱯᱮ᱾ ᱦᱟᱹᱱᱤ ᱠᱚᱢᱚᱞᱤ ᱥᱚᱨᱮᱱ ᱜᱩᱨᱩ ᱢᱟ ᱦᱤᱱᱫᱩ ᱫᱷᱚᱨᱚᱢ ᱨᱮᱭ ᱪᱟᱞᱟᱣ ᱟᱠᱟᱱᱟ, ᱢᱨᱤᱛᱩᱧᱡᱚᱭ ᱢᱩᱨᱢᱩ, ᱨᱟᱭᱯᱩᱨ ᱵᱤᱫᱷᱟᱱ ᱥᱚᱵᱷᱟ ᱨᱮᱱ ᱮᱢᱮᱞᱮ ᱤᱥᱞᱟᱢ ᱫᱷᱚᱨᱢᱚ, ᱴᱩᱯᱤ ᱦᱚᱨᱚᱜ ᱫᱷᱚᱨᱚᱢ ᱨᱮᱭ ᱪᱟᱞᱟᱣ ᱟᱠᱟᱱᱟ᱾ ᱦᱮᱸ ᱥᱮ? ᱛᱟᱨᱯᱚᱨᱮ ᱦᱮᱡ ᱠᱟᱱᱟ ᱦᱟᱱᱮ ᱢᱮᱨᱤ ᱦᱟᱸᱥᱫᱟ ᱠᱷᱨᱤᱥᱴᱟᱱ ᱫᱷᱚᱨᱢᱚ ᱨᱮ ᱪᱟᱞᱟᱣ ᱟᱠᱟᱱᱟᱭ᱾ ᱛᱟᱨᱯᱚᱨᱮ ᱥᱟᱞᱠᱷᱟᱱ ᱢᱩᱨᱢᱩ ᱦᱟᱱᱮ ᱢᱩᱱᱰᱟᱹ ᱡᱟᱹᱛᱤᱭᱟᱜ ᱫᱷᱚᱨᱚᱢ ᱜᱮ ᱥᱟᱨᱱᱟ ᱫᱷᱚᱨᱚᱢ ᱨᱮ ᱪᱟᱞᱟᱣ ᱟᱠᱟᱱᱟ, ᱥᱟᱨᱱᱟ ᱢᱩᱱᱰᱟᱹ ᱵᱟᱹᱦᱩᱭ ᱫᱚᱦᱚ ᱥᱮ ᱞᱟᱲᱠᱟ ᱵᱟᱹᱦᱩᱭ ᱫᱚᱦᱚ ᱟᱠᱟᱱᱟ᱾ ᱦᱮᱸ? ᱛᱟᱦᱚᱞᱮ ᱫᱷᱚᱨᱚᱢ ᱨᱮᱠᱚ ᱪᱟᱞᱟᱣ ᱟᱠᱟᱱᱟ, ᱛᱚ ᱵᱟᱠᱚ ᱵᱟᱹᱲᱤᱡ ᱟᱠᱟᱫᱟ᱾ ᱥᱟᱹᱨᱤ ᱫᱷᱚᱨᱚᱢ ᱫᱚ ᱤᱧ ᱫᱚ, ᱟᱹᱞᱤᱧ ᱫᱚ ᱱᱚᱣᱟ ᱠᱚ ᱚᱫᱷᱤᱠᱟᱨ ᱵᱟᱭ ᱮᱢ ᱟᱠᱟᱫ ᱞᱤᱧᱟ ᱡᱮ ᱦᱚᱲᱟᱜ ᱫᱷᱚᱨᱚᱢ ᱫᱚ ᱠᱟᱹᱴᱤᱡ ᱢᱮᱫ ᱛᱮ ᱧᱮᱞ ᱢᱮ ᱟᱨ ᱱᱤᱡᱮᱨᱟᱜ ᱥᱟᱹᱨᱤ ᱫᱷᱚᱨᱚᱢ ᱫᱚ ᱢᱟᱨᱟᱝ ᱠᱚᱡ ᱧᱮᱞ ᱢᱮ᱾ ᱦᱮᱸ, ᱟᱨ ᱥᱟᱱᱛᱟᱲ ᱡᱟᱹᱛᱤ ᱞᱮᱠᱟ ᱠᱟᱛᱮ ᱥᱟᱹᱨᱤ ᱫᱷᱚᱨᱚᱢ ᱟᱹᱞᱤᱧ ᱴᱷᱮᱱ ᱞᱤᱧ ᱯᱟᱞᱚᱱ ᱮᱫᱟ, ᱦᱚᱲ ᱛᱚ ᱟᱨ ᱵᱟᱹᱞᱤᱧ ᱪᱟᱯᱟᱣ ᱟᱠᱚ ᱠᱟᱱᱟ᱾ ᱵᱟᱝ, ᱵᱟᱝ, ᱤᱧ ᱫᱚ ᱟᱨ ᱦᱚᱲ ᱵᱟᱹᱞᱤᱧ ᱞᱟᱜᱟ ᱵᱟᱲᱟᱭᱮᱫ ᱠᱚᱣᱟ ᱡᱮ ᱟᱵᱮᱱ ᱥᱟᱹᱨᱤ ᱫᱷᱚᱨᱚᱢ ᱯᱟᱞᱚᱱ ᱜᱮ ᱦᱩᱭᱩᱜᱼᱟ᱾ ᱥᱟᱹᱨᱤ ᱫᱷᱚᱨᱚᱢ ᱫᱚ ᱚᱱᱟ ᱫᱚ, ᱚᱱᱟᱛᱮ ᱢᱤᱫᱴᱤᱡ ᱵᱟᱹᱱᱤ ᱞᱤᱧ ᱩᱰᱩᱠ ᱠᱟᱫᱟ ᱡᱮ, আমার সান্তাল জাতি, সান্তাল সমাজ, সান্তাল জাতির সারি ধর্মের মূলনীতি আদর্শ হলো নিজের সারি ধর্মকে ধারণ করে সকল ধর্মের প্রতি সহানুভূতি ও সমমর্যাদা প্রদান করা। কোনো ধর্মই ছোট নয়, সব ধর্মই সমান। ᱵᱩᱡᱽ ᱫᱟᱵᱮᱱ? ᱦᱮᱸ᱾ ᱟᱫᱚ ᱟᱹᱞᱤᱧ ᱚᱱᱟ ᱢᱮᱱ ᱠᱟᱛᱮ ᱦᱚᱸᱠᱚ ᱨᱚᱜᱚᱲᱟᱣᱮᱫ ᱞᱤᱧᱟ ᱮᱴᱟᱜ ᱫᱷᱚᱨᱚᱢ ᱨᱮᱱ ᱦᱚᱲ᱾ ᱦᱮᱸ᱾ ᱛᱟᱦᱞᱮ ᱚᱱᱠᱟ ᱠᱷᱟᱡ ᱫᱚ ᱩᱱᱤ ᱫᱚ 10,000 ᱴᱟᱠᱟ ᱵᱟᱹᱞᱤᱧ ᱯᱷᱮᱨᱚᱛᱟᱭ ᱠᱮᱭᱟ᱾ ᱦᱮᱸ? ᱦᱮᱸ᱾ ᱟᱫᱚ ᱟᱠᱚ ᱠᱚ ᱢᱩᱨᱠᱷᱩᱣᱟ ᱢᱮᱱᱛᱮ ᱟᱹᱞᱤᱧ ᱛᱚ ᱟᱨ ᱵᱟᱹᱞᱤᱧ ᱢᱩᱨᱠᱷᱩᱣᱟ ᱥᱟᱹᱨᱤ ᱫᱷᱚᱨᱚᱢ ᱞᱮᱠᱟ ᱛᱮᱫᱚ᱾ ᱦᱮᱸ᱾ ᱦᱮᱸ, ᱱᱚᱜᱼᱚ ᱱᱚᱣᱟ ᱜᱮ ᱥᱟᱱᱟᱢ ᱦᱚᱲ ᱜᱮ ᱦᱩᱰᱤᱧ ᱨᱮᱦᱚᱸ ᱢᱟᱨᱟᱝ ᱨᱮᱦᱚᱸ ᱢᱟᱱᱮ ᱥᱚᱱᱢᱟᱱ ᱮᱢᱚᱜ ᱜᱮ ᱦᱩᱭᱩᱜ ᱠᱟᱱᱟ ᱢᱟᱨᱟᱝ ᱠᱟᱛᱷᱟ ᱫᱚ᱾ ᱦᱮᱸ, ᱦᱮᱸ, ᱦᱮᱸ᱾ ᱥᱚᱱᱢᱟᱱ ᱮᱢᱚᱜ ᱜᱮ ᱦᱩᱭᱩᱜ ᱠᱟᱱᱟ ᱢᱟᱨᱟᱝ ᱠᱟᱛᱷᱟ, ᱟᱨ ᱥᱚᱱᱢᱟᱱ ᱟᱛᱮᱫ ᱜᱮ ᱡᱩᱫᱤᱢ ᱨᱚᱲ ᱜᱚᱞᱯᱷᱚᱣᱟᱭᱟ, ᱛᱟᱦᱞᱮ ᱩᱱᱤ ᱟᱹᱲᱤᱥ ᱵᱮᱡᱟᱨ ᱵᱟᱭ ᱵᱩᱡᱟ᱾ ᱵᱟᱝ᱾ ᱟᱨ ᱟᱵᱮᱱ ᱢᱮᱱ ᱞᱮᱠᱟ ᱡᱟᱦᱟᱸᱭ ᱦᱚᱲ ᱡᱩᱫᱤ ᱛᱟᱯᱟᱢ ᱢᱮᱭᱟᱭ, ᱦᱮᱸ, ᱥᱮ, ᱦᱮᱸ, ᱦᱮᱸ, ᱮᱜᱮᱨ ᱢᱮᱭᱟᱭ, ᱦᱮᱸ, ᱦᱮᱸ, ᱩᱱᱤ ᱫᱚ ᱟᱞᱚᱢ ᱵᱟᱹᱜᱤ ᱦᱚᱴᱚ ᱟᱭᱟ᱾ ᱦᱮᱸ, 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 ᱦᱮᱸ᱾ ᱩᱱᱤ ᱫᱚ ᱟᱢ ᱦᱚᱸ ᱛᱟᱯᱟᱢᱮ ᱢᱮ᱾ ᱦᱮᱸ, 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 ᱦᱮᱸ᱾ ᱢᱟᱱᱮ ᱪᱮᱫᱟᱜ ᱛᱟᱯᱟᱢᱮ ᱢᱮ? ᱟᱡ ᱡᱚᱠᱷᱚᱱ ᱟᱢᱮ ᱵᱤᱨᱳᱫᱮᱫ ᱢᱮᱭᱟ, ᱦᱮᱸ, ᱦᱮᱸ, ᱦᱮᱸ᱾ ᱟᱢᱮ ᱵᱤᱨᱳᱫᱮᱫ ᱢᱮᱭᱟ, ᱟᱢᱟᱜ ᱠᱟᱛᱷᱟ ᱠᱚᱭ ᱵᱤᱨᱳᱫᱟᱜ ᱠᱟᱱᱟ, ᱛᱚ ᱟᱢᱟᱜ ᱠᱟᱛᱷᱟ ᱛᱤᱱᱟᱹᱜ ᱵᱷᱟᱹᱞᱤ ᱛᱟᱢᱟ, ᱟᱢᱟᱜ ᱠᱟᱛᱷᱟ ᱜᱮ ᱞᱟᱹᱭ ᱢᱮ ᱵᱚᱭᱦᱟ᱾ ᱛᱟᱦᱚᱞᱮ ᱧᱮᱞ ᱵᱮᱱ, ᱟᱵᱮᱱ ᱚᱱᱟ ᱵᱮᱱ ᱥᱟᱯᱳᱨᱴᱮᱫ ᱛᱟᱦᱮᱱᱟ, ᱯᱨᱚᱪᱟᱨ ᱨᱮᱵᱮᱱ ᱜᱚᱲᱚ ᱟᱠᱟᱫ ᱠᱚᱣᱟ, ᱚᱱᱟ ᱵᱚᱞᱚᱨᱟᱢᱯᱩᱨ ᱴᱚᱴᱷᱟ ᱨᱮ ᱛᱮᱦᱮᱧ ᱧᱮᱞ ᱵᱮᱱ, ᱢᱟᱨᱟᱝ ᱵᱩᱨᱩ ᱡᱟᱦᱮᱨ ᱟᱭᱳ ᱴᱷᱤᱠ ᱮ ᱵᱮᱱᱟᱣ ᱟᱹᱜᱩ ᱠᱮᱫ ᱵᱮᱱᱟ ᱱᱚᱰᱮ᱾ ᱦᱳᱭ᱾ ᱦᱮᱸ? ᱟᱫᱚ ᱟᱹᱞᱤᱧ ᱫᱚ ᱢᱟᱨᱟᱝ ᱵᱩᱨᱩ ᱡᱟᱦᱮᱨ ᱟᱭᱳ ᱨᱮᱱ ᱥᱤᱥᱥᱚ ᱜᱮᱞᱤᱧ ᱠᱟᱱᱟ ᱟᱨ ᱩᱱᱤ ᱨᱮᱱ ᱜᱮᱞᱤᱧ ᱛᱟᱦᱮᱱᱟ᱾ ᱛᱟᱦᱚᱞᱮ ᱱᱚᱜᱼᱚᱭ ᱡᱮ ᱥᱟᱹᱨᱤ ᱥᱟᱹᱨᱤ, ᱛᱟᱦᱚᱞᱮ ᱧᱮᱞ ᱵᱮᱱ, ᱟᱵᱮᱱ ᱢᱟᱨᱯᱷᱚᱛ ᱚᱱᱟ ᱠᱚ ᱯᱨᱚᱪᱟᱨᱚᱜᱼᱟ, ᱟᱨ ᱟᱵᱮᱱ ᱪᱮᱛᱟᱱ ᱨᱮ ᱡᱟᱦᱟᱸ ᱞᱮᱠᱟᱱ ᱥᱮᱸᱜᱮᱞ ᱜᱮ ᱚᱱᱟ ᱠᱚᱨᱮ ᱢᱟᱱᱮ ᱫᱟᱹᱣ ᱫᱟᱹᱣᱟᱜᱼᱟ, ᱡᱚᱛᱚ ᱫᱟᱜ ᱛᱮ ᱤᱬᱤᱡᱚᱜᱼᱟ᱾ ᱵᱩᱡᱽ ᱫᱟᱵᱮᱱ? ᱟᱫᱚ ᱟᱹᱞᱤᱧ ᱪᱮᱥᱴᱟ ᱧᱮᱞ ᱮᱫᱟ ᱞᱤᱧ, ᱛᱤᱱᱟᱹᱜ ᱜᱟᱱ ᱞᱤᱧ ᱤᱭᱟᱹ ᱫᱟᱲᱮᱭᱟᱜᱼᱟ᱾ ᱚᱱᱟᱜᱮ ᱱᱚᱜᱼᱚᱭ ᱡᱮ ᱥᱟᱹᱨᱤ ᱨᱮ ᱢᱩᱪᱟᱹᱫ ᱨᱮᱵᱮᱱ ᱦᱮᱡ ᱠᱟᱱᱟ, ᱟᱫᱚ ᱮᱲᱮ ᱨᱮ ᱛᱤᱥ ᱨᱮᱦᱚᱸ ᱵᱟᱵᱮᱱ ᱪᱟᱞᱟᱜᱼᱟ, ᱞᱟᱹᱭᱟᱫ ᱵᱮᱱᱟᱞᱤᱧ᱾ ᱟᱹᱞᱤᱧ ᱫᱚ ᱱᱚᱣᱟ ᱡᱤᱣᱤ ᱜᱚᱡ ᱜᱚᱫᱚᱜ ᱨᱮᱦᱚᱸ ᱞᱤᱧ, ᱱᱚᱣᱟ ᱡᱤᱣᱤ ᱜᱚᱡ ᱜᱚᱫᱚᱜ ᱨᱮᱦᱚᱸ ᱞᱤᱧ, ᱟᱫᱚ ᱟᱹᱞᱤᱧ ᱫᱚ ᱮᱴᱟᱜ ᱫᱷᱚᱨᱢᱚ ᱨᱮᱫᱚ, ᱮᱴᱟᱜ ᱢᱟᱱᱮ ᱡᱩᱠᱛᱤ ᱨᱮᱫᱚ ᱟᱫᱚ ᱵᱟᱝᱞᱤᱧ ᱪᱟᱞᱟᱜᱼᱟ᱾ ᱠᱟᱨᱚᱱ ᱥᱟᱱᱛᱟᱲ ᱠᱟᱛᱮ, ᱟᱨ ᱱᱚᱜᱼᱚᱭ ᱧᱮᱞ ᱵᱮᱱ, ᱛᱮᱦᱮᱧ ᱟᱵᱮᱱ ᱵᱚᱞᱚᱨᱟᱢᱯᱩᱨ ᱴᱚᱴᱷᱟ ᱨᱮ ᱟᱹᱞᱤᱧ ᱡᱟᱦᱟᱸᱭ ᱠᱚ ᱞᱟᱜᱟ ᱟᱠᱟᱫ ᱞᱤᱧᱟ, ᱩᱱᱠᱩ, ᱟᱵᱮᱱ ᱡᱟᱦᱟᱸ ᱫᱟᱲᱮ ᱵᱮᱱ ᱧᱟᱢ ᱮᱫᱟ, ᱮᱠᱪᱩᱭᱮᱞᱤ ᱡᱩᱫᱤ ᱚᱱᱛᱚᱨ ᱨᱮ ᱡᱩᱫᱤ ᱮᱲᱮ ᱠᱷᱚᱱᱟᱜ ᱥᱟᱹᱨᱤ ᱨᱮᱵᱮᱱ ᱦᱮᱡ ᱟᱠᱟᱱᱟ, ᱛᱚ ᱚᱱᱟ ᱥᱟᱹᱨᱤ ᱨᱮ ᱛᱟᱹᱠᱤᱡᱚᱜ ᱦᱚᱛᱮ ᱦᱚᱵᱮ, ᱠᱳᱱᱳ ᱵᱤᱠᱚᱞᱯᱚ ᱵᱟᱹᱱᱩᱜᱼᱟ᱾ ᱵᱚᱞᱚᱨᱟᱢᱯᱩᱨ ᱴᱚᱴᱷᱟ ᱨᱮ 2020 ᱨᱮ ᱢᱤᱫᱴᱮᱱ ᱥᱚᱢᱢᱮᱞᱚᱱ ᱠᱮᱫᱟ ᱠᱚ, ᱚᱱᱟ ᱢᱤᱫᱴᱮᱱ ᱢᱟᱴᱷ ᱨᱮ ᱟᱹᱞᱤᱧ ᱞᱤᱧ ᱪᱟᱞᱟᱣ ᱞᱮᱱᱟ᱾ ᱟᱫᱚ ᱟᱹᱞᱤᱧ ᱫᱚ ᱨᱟᱱ ᱠᱚ ᱟᱛᱮ ᱜᱮᱞᱤᱧ ᱪᱟᱞᱟᱣ ᱞᱮᱱᱟ᱾ ᱟᱫᱚ ᱟᱹᱞᱤᱧ ᱫᱚ ᱢᱮᱱ ᱨᱮᱱᱟᱜ ᱪᱟᱱᱥ ᱫᱚ ᱵᱟᱠᱚ ᱮᱢ ᱵᱟᱲᱟ ᱟᱫ ᱞᱤᱧᱟ ᱡᱮ ᱚᱱᱟ ᱠᱚᱞᱤᱧ ᱢᱮᱱ ᱵᱟᱲᱟᱭ ᱦᱚᱪᱚ ᱠᱚᱣᱟ, ᱱᱚᱣᱟ ᱟᱯᱮ ᱵᱚᱞᱚᱨᱟᱢᱯᱩᱨ ᱴᱚᱴᱷᱟ ᱨᱮ ᱛᱮᱦᱮᱧ ᱫᱚ ᱪᱮᱫ ᱞᱮᱠᱟ, ᱚᱠᱟ ᱥᱮᱱᱟᱜ ᱦᱚᱭ ᱵᱷᱟᱭᱰᱚ ᱜᱩᱨᱞᱟᱹ ᱮᱱᱛᱮ ᱛᱮᱦᱮᱧ ᱫᱚ ᱥᱟᱹᱨᱤ ᱫᱷᱚᱨᱚᱢ ᱯᱮ, ᱢᱟᱱᱮ ᱱᱩᱱ ᱢᱟᱨᱟᱝ ᱥᱚᱢᱢᱮᱞᱚᱱ ᱯᱮ ᱰᱟᱠᱟᱣ ᱠᱮᱜᱼᱟ᱾ ᱢᱮᱱᱠᱷᱟᱱ ᱱᱚᱣᱟ ᱴᱚᱴᱷᱟ ᱨᱮᱜᱮ ᱢᱤᱫ ᱠᱟᱞᱤᱱ ᱥᱮᱸᱜᱮᱞ ᱠᱚᱣᱟᱜ ᱩᱯᱚᱫᱨᱚᱵ ᱛᱮ ᱟᱞᱮ ᱱᱚᱣᱟ ᱠᱚᱨᱮ ᱞᱮ ᱦᱮᱡ ᱵᱟᱲᱟ ᱞᱮᱱᱟ, ᱵᱤᱥᱮᱥ ᱠᱚᱨᱮ ᱟᱹᱞᱤᱧ ᱜᱮ, ᱦᱮᱸ, ᱡᱮ ᱟᱞᱮ ᱠᱚ ᱞᱟᱜᱟ ᱠᱮᱫ ᱞᱮᱭᱟ᱾ ᱛᱮᱦᱮᱧ ᱫᱚ ᱚᱠᱟ ᱥᱮᱱᱟᱜ ᱦᱚᱭ ᱵᱷᱟᱭᱰᱚ ᱜᱩᱨᱞᱟᱹᱱ ᱥᱮ ᱯᱩᱵ ᱯᱚᱪᱷᱤᱢ ᱩᱛᱛᱚᱨ ᱫᱚᱠᱠᱷᱤᱱ ᱥᱚᱨᱜᱚ ᱱᱚᱨᱜᱚ ᱢᱟᱛᱟᱞ, ᱚᱠᱟ ᱥᱮᱱᱟᱜ ᱦᱚᱭ ᱵᱷᱟᱭᱰᱚ ᱜᱩᱨᱞᱟᱹᱱ ᱛᱮ ᱦᱚᱴᱟᱛ ᱜᱮ ᱛᱮᱦᱮᱧ ᱡᱟᱦᱟᱸ ᱚᱠᱛᱚ ᱨᱮ ᱥᱮᱸᱜᱮᱞ, ᱱᱚᱣᱟ ᱠᱚᱨᱮ ᱥᱮᱸᱜᱮᱞ ᱥᱩᱥᱩᱨ ᱵᱟᱝ ᱠᱚ ᱞᱟᱜᱟ ᱠᱟᱱ ᱛᱟᱦᱮᱱᱟ, ᱥᱟᱹᱨᱤ ᱫᱷᱚᱨᱚᱢ ᱦᱚᱲ ᱠᱚ ᱞᱟᱜᱟ ᱦᱚᱪᱚᱜ ᱠᱟᱱ ᱛᱟᱦᱮᱱᱟ, ᱥᱮ ᱟᱞᱮ ᱠᱚ ᱞᱟᱜᱟ ᱟᱠᱟᱫᱮ, ᱵᱤᱥᱮᱥ ᱠᱚᱨᱮ ᱤᱧ ᱠᱚ ᱞᱟᱜᱟ ᱟᱠᱟᱫᱤᱧᱟ᱾ ᱛᱚ ᱛᱮᱦᱮᱧ ᱫᱚ ᱚᱠᱟ ᱥᱮᱱᱟᱜ ᱦᱚᱭ ᱵᱷᱟᱭᱰᱚ ᱜᱩᱨᱞᱟᱹᱱ ᱛᱮ ᱛᱮᱦᱮᱧ ᱫᱚ ᱱᱚᱰᱮ ᱥᱟᱹᱨᱤ ᱫᱷᱚᱨᱚᱢ ᱢᱟᱱᱮ ᱩᱯᱮᱞ ᱵᱟᱦᱟ ᱞᱮᱠᱟ ᱯᱮ ᱯᱟᱥᱟᱲ ᱦᱚᱪᱚ ᱠᱮᱫᱟ? ᱱᱚᱣᱟ ᱠᱚ ᱢᱮᱱ ᱨᱮᱱᱟᱜ ᱛᱟᱦᱮᱸ ᱞᱮᱱ ᱛᱤᱧᱟ, ᱟᱫᱚ ᱟᱞᱮ ᱪᱟᱱᱥ ᱵᱟᱹᱞᱤᱧ ᱧᱟᱢ ᱞᱮᱫᱟ᱾ ᱟᱪᱪᱷᱟ᱾ ᱦᱮᱸ, ᱟᱫᱚ ᱩᱱ ᱥᱚᱢᱚᱭ ᱫᱚ ᱟᱹᱞᱤᱧ ᱫᱚ ᱱᱩᱭ ᱨᱟᱢᱯᱩᱨ ᱛᱷᱩᱞᱩ ᱴᱩᱰᱩ᱾ ᱦᱮᱸ, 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 ᱦᱮᱸ᱾ ᱨᱟᱢᱯᱩᱨ ᱛᱷᱩᱞᱩ ᱴᱩᱰᱩ ᱫᱚ ᱟᱹᱞᱤᱧ ᱫᱚ ᱢᱟᱱᱮ ᱵᱚᱨᱚ ᱯᱟᱛᱟ ᱠᱷᱚᱱ ᱜᱮ ᱟᱹᱞᱤᱧ ᱨᱮᱱ ᱫᱚ ᱵᱚᱱᱫᱷᱩ᱾ ᱢᱟᱱᱮ ᱪᱮᱫ ᱞᱮᱠᱟ ᱵᱚᱱᱫᱷᱩ ᱫᱚᱞᱤᱧ ᱞᱟᱹᱭ ᱟᱵᱮᱱ ᱠᱟᱱᱟ, ᱡᱮ ᱚᱸᱰᱮ ᱵᱚᱨᱚ ᱯᱟᱛᱟ ᱨᱮ ᱫᱚᱠᱟᱱ ᱞᱤᱧ ᱞᱟᱜᱟᱣᱟ, ᱟᱫᱚ ᱚᱠᱚᱭ ᱥᱟᱵ ᱞᱮᱠᱷᱟᱱ ᱡᱟᱭᱜᱟᱧ ᱧᱟᱢᱟ᱾ ᱦᱮᱸ, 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 ᱦᱮᱸ᱾ ᱟᱫᱚ ᱚᱠᱚᱭ ᱥᱟᱵ ᱞᱮᱠᱷᱟᱱ ᱡᱟᱭᱜᱟᱧ ᱧᱟᱢᱟ, ᱟᱫᱚ ᱩᱱᱤ ᱫᱚ ᱢᱟᱱᱮ ᱦᱟᱸᱰᱮ ᱱᱟᱰᱮ ᱵᱳᱭ ᱠᱚᱭ ᱟᱹᱠᱷᱨᱤᱧ ᱵᱟᱲᱟᱭ ᱛᱮᱫᱚ ᱱᱤᱝᱠᱟᱹ ᱦᱟᱞᱠᱟ ᱯᱷᱩᱞᱠᱟ ᱫᱚ ᱯᱚᱨᱤᱪᱚᱭ ᱦᱩᱭ ᱠᱟᱱᱟ᱾ ᱟᱫᱚ ᱩᱱ ᱡᱚᱠᱷᱟᱱ ᱫᱚᱧ ᱢᱮᱛᱟᱭ ᱠᱟᱱᱟ, "ᱟᱪᱪᱷᱟ ᱦᱟᱲᱟᱢᱵᱟ, ᱢᱮᱱᱮᱫᱟᱹᱧ, ᱱᱚᱝᱠᱟ ᱥᱚᱢᱯᱚᱨᱠᱚ ᱢᱤᱫᱴᱟᱝ ᱛᱚ ᱵᱮᱱᱟᱣ ᱦᱩᱭᱩᱜᱼᱟ᱾" ᱦᱮᱸ, ᱦᱮᱸ᱾ ᱟᱫᱚᱧ ᱢᱮᱛᱟᱭ ᱠᱟᱱᱟ, "ᱦᱟᱲᱟᱢᱵᱟ, ᱢᱮᱱᱮᱫᱟᱹᱧ, ᱢᱤᱫᱴᱟᱝ ᱡᱟᱭᱜᱟ ᱛᱚ ᱤᱧᱟᱹᱜ ᱫᱚᱨᱠᱟᱨᱚᱜ ᱠᱟᱱᱟ᱾" ᱟᱫᱚᱭ ᱢᱮᱱᱟ, "ᱭᱟ, ᱡᱟᱭᱜᱟ ᱢᱟ ᱵᱟᱝ ᱦᱩᱭᱩᱜ ᱠᱟᱱ᱾ ᱦᱮᱸ, ᱦᱮᱸ, ᱦᱮᱸ᱾ ᱡᱟᱭᱜᱟ ᱢᱟ ᱵᱟᱝ ᱦᱩᱭᱩᱜ ᱠᱟᱱ, ᱛᱚᱵᱮ ᱫᱮᱞᱟᱝ, ᱢᱮᱱᱟ, ᱮᱠ ᱠᱟᱡᱽ ᱢᱮ᱾ ᱦᱮᱸ᱾ ᱟᱢ ᱡᱟᱦᱟᱸ ᱴᱷᱮᱱ ᱤᱧᱤᱧ ᱫᱩᱲᱩᱵ ᱠᱟᱱᱟ, ᱤᱧᱤᱧ ᱫᱩᱲᱩᱵ ᱠᱟᱱᱟ, ᱚᱱᱟ ᱴᱷᱮᱱ ᱜᱮ ᱟᱢ ᱠᱟᱹᱴᱤᱡ ᱡᱟᱭᱜᱟᱧ ᱟᱲᱟᱜ ᱟᱢᱟ᱾" ᱦᱮᱸ᱾ ᱟᱫᱚ ᱡᱟᱭᱜᱟᱭ ᱟᱲᱟᱜ ᱟᱹᱫᱤᱧᱟ, ᱛᱚ 1 ᱥᱮᱨᱢᱟ, 2 ᱥᱮᱨᱢᱟ, 5 ᱥᱮᱨᱢᱟ ᱚᱱᱟ ᱡᱟᱭᱜᱟ ᱨᱮᱜᱤᱧ ᱫᱚᱠᱟᱱ ᱠᱮᱫᱟ᱾ ᱫᱚᱠᱟᱱ ᱠᱟᱛᱮᱫ, ᱞᱩᱜᱽᱲᱤ ᱫᱚᱠᱟᱱ ᱠᱟᱛᱮᱫ ᱵᱷᱟᱹᱜᱤ ᱞᱤᱧ ᱡᱚᱢᱟᱣ ᱞᱮᱫᱟ, ᱵᱷᱟᱹᱜᱤ ᱢᱟᱱᱮ ᱫᱚᱠᱟᱱ ᱦᱚᱸ ᱪᱟᱞᱟᱜ ᱠᱟᱱ ᱛᱟᱦᱮᱸᱫ᱾ ᱛᱚ ᱪᱟᱞᱟᱜ ᱪᱟᱞᱟᱜ ᱛᱮ ᱟᱨᱚ ᱢᱟᱱᱮ ᱟᱭᱢᱟ ᱫᱚᱠᱟᱱ ᱦᱩᱭᱱᱟ᱾ ᱟᱫᱚ ᱩᱱᱤ ᱛᱷᱩᱞᱩ ᱴᱩᱰᱩ ᱜᱮ ᱦᱟᱸᱜ ᱟᱹᱞᱤᱧ ᱫᱚ ᱚᱱᱟ ᱵᱚᱞᱨᱟᱢᱯᱩᱨ ᱨᱮᱭᱟᱜ ᱤᱭᱟᱹ ᱫᱚᱭ ᱞᱟᱹᱭ ᱟᱫ ᱞᱤᱧᱟ ᱡᱮ ᱱᱚᱰᱮ ᱥᱟᱹᱨᱤ ᱫᱷᱚᱨᱚᱢ ᱦᱮᱞᱢᱮᱞ ᱦᱩᱭᱩᱜ ᱠᱟᱱᱟ᱾ ᱟᱫᱚ ᱦᱩᱭᱩᱜ ᱠᱟᱱᱟ, ᱤᱱᱟᱹ ᱦᱤᱞᱳᱜ ᱮᱢᱚᱱ ᱤᱭᱟᱹ ᱨᱮᱞᱤᱧ ᱯᱟᱲᱟᱣ ᱮᱱᱟ, ᱢᱟᱱᱮ ᱪᱟᱞᱟᱜ ᱢᱟ ᱵᱟᱹᱞᱤᱧ ᱫᱟᱲᱮᱭᱟᱫ, ᱟᱹᱞᱤᱧ ᱞᱤᱧ ᱪᱟᱞᱟᱣ ᱞᱮᱱᱟ ᱩᱲᱤᱥᱥᱟ᱾ ᱦᱮᱸ᱾ ᱚᱱᱟ ᱢᱟᱲᱟᱝ ᱦᱤᱞᱳᱜ ᱜᱮ, ᱢᱟᱱᱮ ᱟᱹᱞᱤᱧᱟᱜ ᱠᱟᱛᱷᱟ, ᱢᱟᱱᱮ ᱤᱭᱟᱹ ᱟᱠᱟᱱᱟ, ᱵᱮᱱᱟᱣ ᱨᱮᱰᱤ ᱠᱟᱱᱟ ᱡᱮ ᱩᱲᱤᱥᱥᱟ ᱪᱟᱞᱟᱜ ᱜᱮ ᱞᱟᱜᱟᱜᱼᱟ᱾ ᱟᱫᱚ ᱩᱲᱤᱥᱥᱟ ᱪᱟᱞᱟᱜ ᱞᱟᱜᱟᱜ ᱠᱷᱟᱱ ᱛᱚ ᱟᱹᱞᱤᱧ ᱢᱟ ᱚᱱᱛᱮ ᱞᱤᱧ ᱪᱟᱞᱟᱣᱮᱱᱟ, ᱯᱷᱳᱱᱟᱹᱧ ᱠᱟᱱᱟᱭ, ᱢᱮᱱᱮᱫᱼᱟ, "ᱪᱤᱞᱤᱭᱟᱢ ᱦᱮᱡ ᱟᱠᱟᱱᱟ ᱥᱮ ᱵᱟᱝ?" ᱟᱫᱚᱧ ᱢᱮᱱᱟ, "ᱫᱟᱫᱩ," ᱢᱮᱱᱟᱹᱧ, "ᱵᱟᱹᱧ ᱥᱮᱱ ᱟᱠᱟᱱᱟ᱾" ᱟᱫᱚᱭ ᱢᱮᱱᱟ, "ᱱᱩᱱᱟᱹᱜ ᱢᱟᱨᱟᱝ ᱡᱚᱢᱟᱭᱮᱛ ᱨᱮ ᱵᱟᱢ ᱦᱮᱡ ᱟᱠᱟᱱᱟ?" ᱢᱮᱱᱟ, "ᱟᱢ ᱫᱚᱭᱟ ᱥᱟᱹᱨᱤ ᱫᱷᱚᱨᱚᱢ ᱦᱚᱲ ᱫᱚᱢ ᱵᱟᱝ ᱠᱟᱱᱟ᱾" ᱱᱚᱝᱠᱟ ᱜᱮ ᱢᱮᱛᱟᱫ ᱞᱤᱧᱟᱹ᱾ ᱟᱫᱚᱧ ᱢᱮᱱᱟ, "ᱫᱟᱫᱩ, ᱢᱟᱱᱮ ᱪᱮᱫ ᱤᱧ ᱢᱮᱛᱟᱢᱟ?" ᱟᱨ ᱟᱹᱞᱤᱧ ᱢᱟ ᱦᱟᱸᱜ ᱦᱟᱱᱮ ᱥᱟᱨᱱᱟ ᱠᱚᱞᱤᱧ ᱜᱚᱲᱚ ᱵᱟᱲᱟ ᱟᱠᱟᱫ ᱠᱚ᱾ ᱟᱹᱞᱤᱧ ᱢᱟ ᱦᱟᱸᱜ ᱥᱟᱨᱱᱟ ᱠᱚᱞᱤᱧ ᱜᱚᱲᱚ ᱵᱟᱲᱟ ᱟᱠᱟᱫ ᱠᱚᱣᱟ᱾ ᱱᱚᱰᱮ ᱵᱚᱞᱨᱟᱢᱯᱩᱨ ᱨᱮ ᱨᱮᱞ ᱨᱮᱠᱚ, ᱦᱟᱱᱟ ᱠᱟᱸᱴᱟᱰᱤ ᱨᱮ ᱨᱮᱞ ᱨᱮᱠᱚ, ᱜᱳᱵᱤᱱᱫᱯᱩᱨ ᱨᱮ ᱢᱤᱴᱤᱝ ᱡᱚᱢᱟᱭᱮᱛ, ᱡᱚᱛᱚ ᱨᱮᱜᱮᱞᱤᱧ ᱜᱚᱲᱚ ᱟᱠᱟᱫ ᱠᱚᱣᱟ᱾ ᱛᱟᱦᱚᱞᱮ ᱥᱟᱹᱜᱟᱹᱭ ᱞᱮᱠᱟ ᱛᱮᱫᱚ ᱱᱚᱜᱼᱚᱭ ᱵᱮᱱ ᱵᱤᱱ ᱞᱟᱝ ᱜᱟᱞᱢᱟᱨᱟᱣ ᱠᱟᱱᱟ, ᱟᱵᱮᱱ ᱫᱚ ᱵᱷᱟᱜᱽᱱᱤ ᱡᱟᱶᱟᱭ, ᱦᱮᱸ? ᱦᱮᱸ᱾ ᱛᱟᱦᱚᱞᱮ ᱚᱱᱛᱮ ᱦᱚᱸ ᱩᱱᱤ ᱵᱮᱱ ᱫᱟᱫᱩᱭᱮ ᱠᱟᱱᱟ, ᱱᱚᱛᱮ ᱠᱷᱚᱡ ᱫᱚ ᱟᱹᱞᱤᱧ ᱫᱚᱞᱤᱧ ᱠᱟᱠᱩᱭ᱾ ᱟᱪᱪᱷᱟ᱾ ᱟᱨ ᱩᱱᱤ ᱜᱮ ᱫᱤᱱ ᱠᱟᱞᱚᱢ ᱵᱤᱥᱥᱚ ᱥᱟᱹᱨᱤ ᱫᱷᱚᱨᱚᱢ, ᱚᱱᱟ ᱥᱟᱹᱨᱤ ᱫᱷᱚᱨᱚᱢ ᱯᱟᱦᱴᱟ ᱜᱩᱨᱩ, ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟ ᱥᱚᱨᱚᱱ ᱠᱚ ᱡᱟᱦᱟᱸ ᱠᱚᱞᱤᱧ ᱯᱟᱥᱱᱟᱣ ᱟᱠᱟᱫᱟ ᱵᱟᱱᱟᱢ ᱨᱮᱛᱟ ᱨᱮᱱᱟᱜ, ᱚᱱᱟ ᱡᱟᱦᱟᱸ ᱯᱚᱲᱪᱷᱟᱫ ᱫᱚ ᱩᱱᱤ ᱜᱮ ᱮᱢᱟᱜ ᱞᱤᱧ ᱛᱟᱦᱮᱱᱟ, ᱜᱷᱟᱥᱟᱣ ᱛᱮᱭᱟᱜ ᱫᱚ᱾ ᱵᱩᱡᱽ ᱫᱟᱵᱮᱱ? ᱟᱪᱪᱷᱟ, ᱡᱩᱫᱤ ᱨᱚᱡᱚᱱ ᱠᱚ ᱡᱩᱫᱤ ᱵᱮᱱ ᱫᱚᱨᱠᱟᱨᱚᱜᱼᱟ, ᱮᱱᱠᱷᱟᱱ ᱟᱹᱞᱤᱧ ᱴᱷᱮᱱ ᱨᱚᱡᱚᱱ ᱠᱚᱫᱚ ᱢᱮᱱᱟᱜᱼᱟ᱾ ᱛᱟᱦᱚᱞᱮ ᱚᱱᱮ ᱚᱱᱟ ᱮᱱᱦᱤᱞᱳᱜ ᱟᱹᱜᱩ ᱛᱚᱨᱟ ᱞᱤᱧ ᱵᱮᱱ ᱥᱮ᱾ ᱦᱮᱸ᱾ ᱛᱟᱦᱚᱞᱮ ᱨᱚᱡᱚᱱ ᱫᱚ ᱟᱹᱞᱤᱧ ᱴᱷᱮᱱ ᱢᱮᱱᱟᱜᱼᱟ, ᱟᱫᱚ ᱵᱚᱞᱨᱟᱢᱯᱩᱨ ᱨᱮ ᱱᱚᱰᱮ ᱞᱟᱦᱤ ᱠᱩᱴᱷᱤ ᱨᱮ ᱢᱟᱱᱮ ᱨᱚᱡᱚᱱ ᱫᱚᱠᱚ ᱟᱹᱜᱩᱭᱟ᱾ ᱠᱟᱹᱴᱤᱡ ᱨᱳᱵᱵᱟᱨ ᱦᱤᱞᱳᱜ ᱟᱹᱜᱩ ᱛᱚᱨᱟ ᱞᱤᱧ ᱢᱮ᱾ ᱛᱚ ᱩᱱᱤ ᱛᱷᱩᱞᱩᱱᱟᱛᱷ ᱴᱩᱰᱩ ᱠᱟᱠᱩ ᱮᱛᱚ ᱨᱩᱥᱤᱠ ᱦᱚᱲ ᱠᱟᱱᱟᱭ᱾ ᱦᱮᱸ, ᱠᱟᱱ ᱜᱮᱭᱟ᱾ ᱦᱮᱸ, ᱟᱫᱚ ᱩᱱᱤ ᱟᱨ ᱩᱱ ᱥᱚᱢᱚᱭ ᱟᱹᱞᱤᱧ ᱢᱟᱱᱮ ᱡᱚᱛᱚ ᱠᱚ ᱟᱫ ᱪᱟᱵᱟ ᱞᱮᱫ ᱛᱟᱹᱞᱤᱧᱟ ᱥᱚᱢᱟᱡᱽ ᱨᱮ, ᱵᱩᱡᱽ ᱫᱟᱵᱮᱱ? ᱢᱟᱱᱮ ᱚᱱᱠᱟ᱾ ᱟᱫᱚ ᱱᱤᱛᱚᱜ ᱫᱚ ᱟᱹᱞᱤᱧᱟᱜ ᱡᱟᱦᱟᱸ ᱠᱚ ᱥᱟᱯᱟᱵ ᱛᱮᱭᱟᱜ ᱫᱚ ᱵᱟᱹᱞᱤᱧ ᱡᱚᱴᱮᱫ ᱦᱚᱪᱚ ᱟᱠᱚ ᱠᱟᱱᱟ᱾ ᱟᱫᱚ ᱦᱚᱸᱜᱼᱚ ᱱᱚᱣᱟ ᱡᱮ ᱥᱟᱹᱨᱤ ᱫᱷᱚᱨᱚᱢ ᱦᱮᱞᱢᱮᱞ ᱫᱚ ᱱᱤᱭᱟᱹ ᱠᱟᱨᱚᱱ ᱛᱮ ᱦᱩᱭ ᱞᱮᱱᱟ᱾ ᱦᱮᱸ᱾ ᱢᱟᱱᱮ ᱱᱤᱭᱟᱹ ᱠᱟᱨᱚᱱ ᱛᱮ ᱦᱩᱭ ᱞᱮᱱᱟ, ᱡᱩᱨᱟᱰ ᱨᱮᱱ ᱢᱤᱫᱴᱟᱝ ᱢᱟᱥᱴᱟᱨ ᱜᱚᱢᱠᱮ ᱦᱮᱱᱟᱭᱟ᱾ ᱪᱤᱞᱤ ᱦᱮᱢᱵᱨᱚᱢ ᱠᱟᱱᱟᱭ᱾ ᱦᱮᱸ᱾ ᱟᱫᱚ ᱩᱱᱤ ᱫᱚ ᱢᱟᱱᱮ ᱢᱤᱫᱴᱟᱝ ᱢᱟᱥᱴᱟᱨ ᱠᱟᱱᱟᱭ, ᱦᱟᱭ ᱥᱠᱩᱞ ᱴᱤᱪᱟᱨ ᱠᱟᱱᱟᱭ᱾ ᱟᱫᱚ ᱩᱱᱤ ᱦᱚᱸ ᱥᱟᱹᱨᱤ ᱫᱷᱚᱨᱚᱢ ᱢᱟᱱᱮ ᱯᱨᱚᱪᱟᱨᱚᱠ ᱠᱟᱱᱟᱭ᱾ ᱟᱫᱚ ᱢᱟᱱᱮ ᱩᱱᱤ ᱫᱚ ᱪᱤᱠᱟᱹᱭᱮᱱᱟ, ᱩᱱᱤ ᱢᱟᱱᱮ ᱰᱷᱮᱨ ᱵᱟᱭ ᱤᱭᱟᱹ ᱫᱟᱲᱮᱭᱟᱜᱼᱟ, ᱢᱟᱱᱮ ᱠᱟᱛᱷᱟ ᱵᱟᱭ ᱢᱮᱱ ᱫᱟᱲᱮᱭᱟᱜᱼᱟ᱾ ᱦᱮᱸ᱾ ᱯᱨᱚᱪᱟᱨ ᱫᱚᱭ ᱯᱨᱚᱪᱟᱨᱟᱭ, ᱛᱚᱵᱮ ᱰᱷᱮᱨ ᱵᱟᱭ, ᱢᱩᱠ ᱯᱟᱣᱟᱨ ᱵᱟᱹᱱᱩᱜ ᱟᱠᱟᱫᱮᱭᱟ᱾ ᱦᱮᱸ᱾ ᱟᱫᱚ ᱩᱱ ᱥᱚᱢᱚᱭ ᱩᱱᱤ ᱫᱚ ᱠᱩᱢᱟᱹᱝ ᱦᱚᱧᱦᱟᱨᱮ ᱦᱩᱭᱩᱜ ᱛᱟᱹᱞᱤᱧᱟ ᱟᱹᱞᱤᱧ ᱨᱮᱱ ᱫᱚ᱾ ᱢᱟᱱᱮ ᱚᱸᱰᱮ ᱦᱟᱛᱚᱢ ᱦᱟᱱᱦᱟᱨᱤᱧ ᱠᱚ ᱤᱫᱤ ᱠᱟᱫᱮᱭᱟ, ᱟᱫᱚ ᱩᱱᱠᱩ ᱨᱮᱱ ᱢᱟᱱᱮ ᱜᱩᱥᱴᱤ ᱠᱟᱱ ᱜᱮᱭᱟ᱾ ᱟᱫᱚ ᱥᱮᱭ ᱢᱟᱱᱮ ᱟᱹᱛᱩ ᱥᱟᱹᱜᱟᱹᱭ ᱠᱟᱱᱴᱷᱟᱲ ᱵᱟᱦᱟ ᱡᱟᱦᱟᱸ ᱠᱚ ᱵᱟᱝ ᱠᱚ ᱢᱮᱱᱟ, ᱦᱮᱸ᱾ ᱟᱫᱚ ᱥᱮᱭ ᱟᱹᱛᱩ ᱥᱟᱹᱜᱟᱹᱭ ᱠᱩᱢᱟᱹᱝ ᱠᱟᱱᱟᱭ᱾ ᱦᱮᱸ᱾ ᱟᱫᱚ ᱯᱚᱨᱤᱪᱚᱭ ᱫᱚ ᱯᱚᱨᱤᱪᱚᱭ ᱦᱩᱭ ᱠᱟᱱ ᱜᱮᱭᱟ, ᱟᱫᱚ ᱟᱡ ᱦᱚᱸ ᱡᱟᱶᱟᱭ ᱜᱮ, ᱟᱹᱞᱤᱧ ᱦᱚᱸ ᱠᱩᱢᱟᱹᱝ ᱦᱚᱧᱦᱟᱨ ᱜᱮ᱾ ᱦᱮᱸ᱾ ᱟᱫᱚ ᱡᱩᱨᱟᱰᱤ ᱨᱮᱱ, ᱡᱩᱨᱟᱰᱤ, ᱵᱟᱜᱽᱫᱚᱞᱟ, ᱟᱢᱵᱟᱲᱩ, ᱠᱮᱱᱫᱨᱚ, ᱱᱚᱣᱟ ᱠᱚᱨᱮᱱ ᱫᱚ ᱥᱟᱱᱟᱢ ᱦᱚᱲ ᱜᱮ ᱟᱹᱞᱤᱧ ᱫᱚᱠᱚ ᱩᱨᱩᱢ ᱞᱤᱧᱟ᱾ ᱟᱹᱞᱤᱧ ᱫᱚ ᱥᱟᱱᱟᱢ ᱦᱚᱲ ᱜᱮ ᱢᱟᱱᱮ ᱥᱚᱢᱯᱚᱨᱠᱚ ᱫᱤᱭᱮ ᱜᱮ ᱠᱟᱛᱷᱟ ᱢᱮᱱᱟᱜ ᱛᱟᱹᱞᱤᱧᱟ᱾ ᱦᱮᱸ᱾ ᱡᱮ ᱚᱠᱚᱭ ᱥᱚᱸᱜᱮ ᱦᱚᱸ ᱵᱟᱹᱲᱤᱡ ᱥᱚᱢᱯᱚᱨᱠᱚ ᱥᱮ ᱵᱟᱹᱲᱤᱡ ᱵᱮᱵᱚᱦᱟᱨ, ᱚᱱᱠᱟᱱ ᱥᱚᱢᱯᱚᱨᱠᱚ ᱫᱚ ᱵᱟᱹᱱᱩᱜ ᱛᱟᱹᱞᱤᱧᱟ᱾ ᱦᱮᱸ᱾ ᱛᱮᱦᱮᱧ ᱡᱚᱠᱷᱚᱱ ᱚᱱᱟ ᱛᱷᱚᱞᱩᱱᱟᱛᱷ ᱴᱩᱰᱩ ᱡᱚᱠᱷᱚᱱᱮ ᱢᱮᱛᱟ ᱞᱤᱧᱟ, ᱩᱱ ᱠᱷᱚᱱᱟᱜ ᱟᱫᱚ ᱟᱹᱞᱤᱧ ᱫᱚ ᱢᱟᱱᱮ ᱵᱟᱝᱞᱤᱧ ᱤᱭᱟᱹ ᱟᱠᱟᱫᱟ᱾ ᱟᱹᱞᱤᱧ ᱦᱟᱸᱜ ᱵᱮᱱ ᱧᱮᱞᱟ, ᱡᱟᱦᱟᱸ ᱛᱤᱥᱚᱜ ᱡᱩᱫᱤ ᱦᱟᱸᱜ ᱟᱹᱞᱤᱧ ᱟᱵᱮᱱᱟᱜ ᱤᱭᱟᱹ ᱨᱮ ᱞᱤᱧ ᱥᱮᱱᱚᱜ ᱜᱮᱭᱟ᱾ ᱟᱹᱞᱤᱧᱟᱜ ᱦᱚᱸ ᱜᱟᱹᱰᱤ ᱢᱮᱱᱟᱜ ᱛᱟᱹᱞᱤᱧᱟ᱾ ᱦᱮᱸ᱾ ᱪᱟᱨ ᱪᱟᱠᱷᱟ ᱜᱟᱹᱰᱤ ᱢᱮᱱᱟᱜ ᱛᱟᱹᱞᱤᱧᱟ᱾ ᱦᱮᱸ᱾ ᱟᱫᱚ ᱟᱹᱞᱤᱧ ᱦᱚᱸ ᱢᱟᱱᱮ ᱚᱱᱟ ᱡᱟᱦᱟᱸ ᱮᱥᱮᱠᱟ ᱨᱮᱭᱟᱜ ᱞᱳᱜᱳ, ᱦᱮᱸ, ᱦᱮᱸ, ᱦᱮᱸ᱾ ᱮᱥᱮᱠᱟ ᱨᱮᱭᱟᱜ ᱞᱳᱜᱳ ᱫᱚ, ᱮᱥᱮᱠᱟ ᱨᱮᱭᱟᱜ ᱞᱳᱜᱳ ᱢᱮᱱᱟᱜ ᱛᱟᱹᱞᱤᱧᱟ᱾ ᱦᱮᱸ᱾ ᱟᱫᱚ ᱤᱨᱤᱞᱤᱧ ᱠᱚᱲᱟ, ᱦᱮᱸ, ᱦᱮᱸ᱾ ᱤᱨᱤᱞᱤᱧ ᱠᱚᱲᱟ, ᱟᱫᱚ ᱩᱱᱤ ᱫᱚ ᱢᱟᱱᱮ ᱟᱹᱞᱤᱧ ᱫᱚ ᱚᱱᱟ ᱠᱚ ᱢᱟᱱᱮ ᱥᱟᱢᱟᱡᱤᱠ ᱫᱤᱠ ᱫᱤᱭᱮ ᱛᱮᱫᱚ ᱪᱮᱫ ᱦᱚᱸ ᱵᱟᱹᱞᱤᱧ ᱵᱟᱲᱟᱭᱟ᱾ ᱦᱮᱸ᱾ ᱩᱱ ᱥᱚᱢᱚᱭ ᱫᱚ᱾ ᱩᱱ ᱥᱚᱢᱚᱭ ᱫᱚ 2017 ᱥᱟᱞ ᱠᱚᱨᱮ ᱫᱚ ᱟᱹᱞᱤᱧ ᱫᱚ ᱥᱟᱢᱟᱡᱤᱠ ᱱᱤᱭᱮ ᱛᱮᱫᱚ ᱪᱮᱫ ᱦᱚᱸ ᱵᱟᱹᱞᱤᱧ ᱵᱟᱲᱟᱭᱟ᱾ ᱵᱟᱝ᱾ ᱟᱫᱚ ᱢᱮᱱᱟᱭ, ᱤᱭᱟᱹ ᱦᱳ ᱛᱮᱧᱟᱝ, ᱢᱮᱱᱟᱭ, ᱱᱚᱣᱟ ᱫᱚ ᱟᱞᱟᱝ ᱞᱟᱝ ᱚᱞᱟ᱾ ᱦᱮᱸ᱾ ᱟᱫᱚ ᱪᱮᱫ ᱞᱟᱝ ᱚᱞᱟ? ᱦᱮᱸ᱾ ᱚᱱᱟ ᱮᱥᱮᱠᱟ ᱨᱮᱭᱟᱜ ᱞᱳᱜᱳ, ᱦᱮᱸ, ᱟᱨ ᱥᱟᱨᱱᱟ ᱞᱤᱧ ᱚᱞ ᱟᱠᱟᱫᱟ᱾ ᱦᱮᱸ, ᱦᱮᱸ᱾ ᱥᱟᱨᱱᱟ ᱞᱤᱧ ᱚᱞ ᱟᱠᱟᱫᱟ ᱜᱟᱹᱰᱤ ᱨᱮ᱾ ᱟᱫᱚ ᱥᱟᱨᱱᱟ ᱪᱮᱫ ᱠᱟᱱᱟ? ᱦᱮᱸ᱾ ᱟᱨ ᱥᱟᱨᱱᱟ ᱠᱟᱛᱷᱟ ᱪᱮᱫ ᱠᱟᱱᱟ? ᱟᱹᱞᱤᱧ ᱫᱚ ᱚᱱᱟ ᱠᱚᱫᱚ ᱵᱟᱲᱟᱭ ᱜᱮ ᱵᱟᱹᱞᱤᱧ ᱵᱟᱲᱟᱭᱟ᱾ ᱦᱮᱸ, ᱦᱮᱸ, ᱦᱮᱸ᱾ ᱩᱱ ᱥᱚᱢᱚᱭ, ᱢᱟᱱᱮ 2017-18 ᱠᱚᱨᱮ ᱫᱚ᱾ ᱦᱮᱸ, ᱦᱮᱸ, ᱦᱮᱸ᱾ ᱩᱱ ᱥᱚᱢᱚᱭ ᱫᱚ ᱟᱹᱞᱤᱧ ᱫᱚ ᱪᱮᱫ ᱦᱚᱸ ᱵᱟᱹᱞᱤᱧ ᱤᱭᱟᱹ ᱟᱠᱟᱫᱟ, ᱢᱟᱱᱮ ᱵᱟᱹᱞᱤᱧ ᱵᱟᱲᱟᱭᱟ᱾ ᱦᱮᱸ, ᱦᱮᱸ, ᱦᱮᱸ᱾ ᱩᱱ ᱥᱚᱢᱚᱭ ᱫᱚ ᱚᱞ ᱟᱠᱟᱫᱟ, ᱚᱞ ᱟᱠᱟᱫᱟ, ᱟᱫᱚ ᱟᱹᱞᱤᱧ ᱫᱚ ᱚᱱᱟ ᱱᱤᱭᱮ ᱛᱮᱫᱚ ᱵᱚᱦᱚᱜ ᱦᱟᱹᱥᱩ ᱢᱟᱛᱷᱟ ᱢᱟᱨᱤ ᱫᱚ ᱵᱟᱹᱱᱩᱜ ᱛᱟᱹᱞᱤᱧᱟ᱾ ᱦᱮᱸ, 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 ᱦᱮᱸ᱾ ᱚᱞ ᱟᱠᱟᱫᱟᱭ, ᱰᱟᱭᱵᱷᱟᱨ ᱠᱟᱱᱟᱭ, ᱚᱞ ᱟᱠᱟᱫᱟᱭ, ᱢᱮᱱᱟᱜᱼᱟ᱾ ᱦᱮᱸ᱾ ᱛᱚ ᱱᱤᱛᱚᱜ ᱛᱮᱞᱤᱧ ᱧᱮᱞ ᱮᱫᱟ ᱡᱮ ᱥᱟᱨᱱᱟ ᱠᱟᱛᱷᱟ ᱫᱚ ᱪᱮᱫ ᱠᱟᱱᱟ᱾ ᱦᱮᱸ, ᱦᱮᱸ, ᱦᱮᱸ᱾ ᱱᱤᱛᱚᱜ ᱱᱚᱜᱼᱚ ᱱᱚᱣᱟ ᱞᱟᱹᱴᱩ ᱢᱳᱵᱟᱭᱤᱞ ᱦᱟᱛᱟᱣ ᱠᱟᱛᱮᱫ ᱟᱹᱞᱤᱧ ᱞᱤᱧ ᱧᱮᱞ ᱮᱫᱟ ᱥᱟᱨᱱᱟ ᱠᱟᱛᱷᱟ ᱫᱚ ᱪᱮᱫ ᱠᱟᱱᱟ, ᱥᱟᱨᱱᱟ ᱫᱚ ᱚᱠᱟᱴᱟᱝ ᱠᱟᱱᱟ, ᱚᱠᱚᱭᱟᱜ ᱠᱟᱱᱟ, ᱪᱤᱞᱤᱭᱟᱜ ᱠᱟᱱᱟ, ᱱᱤᱛᱚᱜ ᱱᱚᱜᱼᱚ ᱱᱚᱣᱟ ᱢᱳᱵᱟᱭᱤᱞ ᱨᱮᱜᱮ ᱡᱚᱛᱚᱣᱟᱜ ᱞᱤᱧ ᱧᱟᱢᱮᱫᱼᱟ᱾ ᱢᱟᱱᱮ ᱥᱟᱹᱨᱤ ᱮᱲᱮ ᱵᱮᱱ ᱧᱟᱢ ᱩᱛᱟᱹᱨ ᱠᱮᱫᱟ᱾ ᱥᱟᱹᱨᱤ ᱮᱲᱮ ᱡᱚᱛᱚ ᱞᱤᱧ ᱧᱟᱢ ᱩᱛᱟᱹᱨ ᱠᱮᱫᱟ᱾ ᱚᱠᱟᱴᱟᱜ ᱥᱟᱹᱨᱤ ᱠᱟᱱᱟ ᱟᱨ ᱚᱠᱟᱴᱟᱜ ᱫᱚ ᱮᱲᱮ ᱠᱟᱱᱟ ᱟᱨ ᱚᱠᱟᱴᱟᱜ ᱫᱚ ᱪᱮᱫ ᱠᱟᱱᱟ, ᱦᱮᱸ, ᱡᱚᱛᱚᱣᱟᱜ ᱞᱤᱧ ᱧᱟᱢ ᱮᱫᱟ᱾ ᱟᱫᱚ ᱦᱚᱸᱜᱼᱚᱭ ᱟᱨ ᱢᱤᱫᱴᱟᱝ ᱠᱟᱛᱷᱟ ᱞᱤᱧ ᱠᱩᱞᱤᱭᱮᱫ ᱵᱮᱱᱟ, ᱡᱟᱦᱟᱸᱭ ᱵᱤᱠᱨᱚᱢ ᱴᱩᱰᱩ, ᱦᱮᱸ, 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 ᱦᱮᱸ᱾ ᱵᱤᱠᱨᱚᱢ ᱴᱩᱰᱩᱣᱟᱜ ᱢᱤᱫᱴᱟᱝ ᱵᱷᱤᱰᱤᱭᱳ ᱞᱤᱧ ᱧᱮᱞ ᱟᱠᱟᱫ ᱛᱟᱭᱟ᱾ ᱦᱮᱸ, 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 ᱦᱮᱸ᱾ ᱛᱚ ᱵᱤᱠᱨᱚᱢ ᱴᱩᱰᱩ ᱱᱚᱣᱟ ᱠᱟᱛᱷᱟᱭ ᱨᱚᱲ ᱟᱠᱟᱫᱟ ᱡᱮ ᱟᱹᱞᱤᱧ ᱫᱚ ᱩᱱᱤ ᱫᱚ ᱵᱤᱨᱳᱫᱷ ᱫᱚ ᱵᱟᱹᱞᱤᱧ ᱵᱤᱨᱳᱫᱷᱮ ᱠᱟᱱᱟ ᱟᱨ ᱵᱟᱹᱲᱤᱡ ᱦᱚᱸ ᱵᱟᱹᱞᱤᱧ ᱢᱮᱛᱟᱭ ᱠᱟᱱᱟ᱾ ᱦᱮᱸ, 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 ᱦᱮᱸ᱾ ᱢᱟᱱᱮ ᱪᱮᱫᱟᱜ ᱞᱤᱧ ᱢᱮᱛᱟᱭ ᱠᱟᱱᱟ ᱱᱤᱭᱟᱹ ᱠᱟᱛᱷᱟ ᱜᱮ ᱟᱹᱞᱤᱧ ᱫᱚ, ᱡᱮ ᱱᱚᱜᱼᱚᱭ ᱡᱮ ᱚᱞᱪᱤᱠᱤ ᱵᱷᱟᱥᱟ, ᱦᱮᱸ, ᱦᱮᱸ, ᱦᱮᱸ᱾ ᱚᱞᱪᱤᱠᱤ ᱵᱷᱟᱥᱟ, ᱚᱞᱪᱤᱠᱤ ᱞᱤᱯᱤ, ᱦᱮᱸ, ᱦᱮᱸ᱾ ᱱᱚᱣᱟ ᱫᱚ ᱩᱱᱤᱭᱟᱜ ᱢᱚᱪᱟ ᱠᱷᱚᱱ ᱠᱟᱛᱷᱟ ᱞᱤᱧ ᱟᱸᱡᱚᱢ ᱠᱟᱫᱟ ᱡᱮ ᱵᱟᱝᱢᱟ ᱡᱮ ᱢᱩᱱᱰᱟᱨᱤ ᱵᱷᱟᱥᱟ ᱠᱟᱱᱟ᱾ ᱱᱚᱜᱼᱚ ᱱᱚᱝᱠᱟ ᱞᱤᱧ ᱟᱸᱡᱚᱢ ᱠᱟᱫᱟ, ᱵᱟᱝᱢᱟ ᱡᱮ ᱢᱩᱱᱰᱟᱨᱤ ᱵᱷᱟᱥᱟ ᱠᱟᱱᱟ᱾ ᱛᱟᱦᱞᱮ ᱢᱩᱱᱰᱟᱨᱤ ᱵᱷᱟᱥᱟ ᱠᱟᱱ ᱠᱷᱟᱱ ᱫᱚ ᱛᱟᱦᱞᱮ ᱱᱚᱣᱟ ᱥᱟᱱᱛᱟᱲ ᱵᱷᱟᱥᱟ ᱫᱚ ᱪᱮᱫᱟᱜ ᱮᱢ ᱞᱟᱹᱭᱮᱫᱟ? ᱥᱟᱱᱛᱟᱲ ᱪᱮᱫᱟᱜ ᱮᱢ ᱨᱚᱲ ᱠᱟᱱᱟ? ᱢᱩᱱᱰᱟᱨᱤ ᱵᱷᱟᱥᱟ ᱛᱮᱜᱮ ᱨᱚᱲ ᱢᱮ᱾ ᱦᱮᱸ, ᱟᱫᱚ ᱟᱹᱞᱤᱧ ᱛᱤᱱᱟᱹᱜ ᱜᱟᱱ ᱠᱟᱱᱟ, ᱢᱩᱱᱰᱟᱨᱤ ᱵᱷᱟᱥᱟ ᱠᱟᱱᱟ ᱥᱮ ᱥᱟᱱᱛᱟᱲᱤ ᱵᱷᱟᱥᱟ ᱠᱟᱱᱟ, ᱟᱹᱞᱤᱧ ᱜᱮ ᱚᱱᱟ ᱵᱟᱹᱞᱤᱧ ᱵᱟᱲᱟᱭᱟ᱾ ᱵᱟ, ᱟᱡ ᱜᱮ ᱞᱟᱹᱭ ᱢᱟᱭ, ᱱᱚᱣᱟ ᱫᱚ ᱥᱟᱱᱛᱟᱲ ᱵᱷᱟᱥᱟ ᱫᱚ ᱵᱟᱝ ᱠᱟᱱᱟ, ᱢᱩᱱᱰᱟᱨᱤ ᱵᱷᱟᱥᱟ ᱠᱟᱱᱟ᱾ ᱟᱡ ᱜᱮ ᱠᱚᱲᱟᱢ ᱨᱮ ᱡᱚᱴᱮᱫ ᱠᱟᱛᱮ ᱞᱟᱹᱭ ᱫᱟᱲᱮᱭᱟᱜᱼᱟ᱾ ᱟᱫᱚ ᱟᱹᱞᱤᱧ ᱦᱚᱸ ᱚᱱᱟ ᱜᱮᱞᱤᱧ ᱪᱤᱱᱛᱟᱹ ᱵᱷᱟᱵᱽᱱᱟᱭᱮᱫᱟ ᱡᱮ ᱛᱟᱭᱞᱮ ᱛᱮᱦᱮᱧ ᱥᱟᱱᱛᱟᱲ ᱢᱩᱱᱰᱟᱨᱤ ᱵᱷᱟᱥᱟ ᱡᱩᱫᱤ ᱠᱟᱱ ᱜᱮᱭᱟ, ᱢᱩᱱᱰᱟᱨᱤ ᱞᱤᱯᱤ ᱠᱟᱱ ᱜᱮᱭᱟ, ᱦᱮᱸ, ᱦᱮᱸ᱾ ᱛᱟᱭᱞᱮ ᱛᱮᱦᱮᱧ ᱥᱟᱱᱛᱟᱲ ᱦᱚᱲ ᱪᱮᱫᱟᱜ ᱠᱚ ᱨᱚᱲᱮᱫᱟ, ᱪᱮᱫᱟᱜ ᱠᱚ ᱥᱟᱱᱛᱟᱲ ᱛᱮᱠᱚ ᱯᱟᱲᱦᱟᱜ ᱠᱟᱱᱟ, ᱥᱟᱱᱛᱟᱲ ᱛᱮᱠᱚ ᱠᱟᱹᱢᱤ ᱦᱚᱨᱟ ᱨᱮᱠᱚ ᱞᱟᱦᱟᱜ ᱠᱟᱱᱟ? ᱟᱨ ᱚᱸᱰᱮ ᱫᱚ ᱩᱠᱩᱨ ᱢᱩᱱᱰᱟᱹᱨᱤ ᱵᱷᱟᱥᱟ ᱛᱚ ᱥᱮ ᱚᱥᱴᱚᱢ ᱛᱚᱯᱚᱥᱤᱞ ᱨᱮ ᱛᱚ ᱵᱟᱝ ᱥᱮᱞᱮᱫ ᱟᱠᱟᱱᱟ᱾ ᱡᱩᱫᱤ ᱢᱩᱱᱰᱟᱹᱨᱤ ᱵᱷᱟᱥᱟ ᱠᱟᱱᱟ ᱡᱩᱫᱤᱢ ᱢᱮᱛᱟᱜᱼᱟ, ᱥᱟᱱᱛᱟᱲ ᱵᱷᱟᱥᱟ ᱡᱩᱫᱤ ᱢᱩᱱᱰᱟᱹᱨᱤ ᱵᱷᱟᱥᱟᱢ ᱢᱮᱛᱟᱜᱼᱟ, ᱛᱟᱦᱚᱞᱮ 2003 ᱥᱟᱞ 22 ᱰᱤᱥᱮᱢᱵᱚᱨ ᱫᱚ ᱢᱩᱱᱰᱟᱹᱨᱤ ᱵᱷᱟᱥᱟ ᱢᱮᱱᱛᱮ ᱫᱚ ᱪᱮᱫᱟᱜ ᱵᱟᱝ ᱥᱮᱞᱮᱫ ᱮᱱᱟ? ᱥᱟᱱᱛᱟᱲ ᱵᱷᱟᱥᱟ ᱢᱮᱱᱛᱮ ᱪᱮᱫᱟᱜ ᱥᱮᱞᱮᱫ ᱮᱱᱟ? ᱛᱚ ᱚᱱᱮ ᱚᱱᱟ ᱠᱚ ᱟᱸᱡᱚᱢ ᱠᱟᱛᱮᱫ ᱜᱮ ᱟᱫᱚᱞᱤᱧ ᱢᱮᱱᱫᱟ, ᱫᱮᱠᱷᱤ ᱟᱫᱚ ᱜᱚᱢᱠᱮ ᱞᱤᱧ ᱠᱩᱞᱤᱭᱮᱭᱟ᱾ ᱜᱚᱢᱠᱮ ᱞᱤᱧ ᱠᱩᱞᱤᱭᱮᱭᱟ, ᱫᱮᱠᱷᱤ ᱛᱤᱱᱟᱹᱜ ᱜᱟᱱ ᱮᱲᱮ ᱠᱟᱱᱟ ᱥᱮ ᱥᱟᱹᱨᱤ ᱠᱟᱱᱟ, ᱥᱟᱱᱛᱟᱲ ᱞᱤᱯᱤ ᱠᱟᱱᱟ ᱥᱮ ᱢᱩᱱᱰᱟᱨᱤ ᱞᱤᱯᱤ ᱠᱟᱱᱟ, ᱱᱚᱣᱟ ᱫᱚ ᱩᱱᱤ ᱵᱟᱝ ᱠᱩᱞᱤ ᱱᱩᱠᱩ ᱫᱚᱠᱚ ᱞᱟᱹᱭ ᱪᱚᱞᱮᱫ ᱠᱟᱱᱟ ᱡᱮ ᱢᱩᱱᱰᱟᱹᱨᱤ ᱵᱷᱟᱥᱟ ᱠᱚ ᱥᱟᱱᱛᱟᱲ ᱵᱷᱟᱥᱟ ᱡᱚᱱᱢᱚ᱾ ᱟᱫᱚ ᱟᱹᱞᱤᱧ ᱫᱚᱞᱤᱧ ᱢᱮᱱᱫᱟ ᱵᱟᱝ, ᱥᱟᱱᱛᱟᱲ ᱵᱷᱟᱥᱟ ᱠᱷᱚᱱ ᱜᱮ ᱥᱟᱱᱛᱟᱲ ᱵᱷᱟᱥᱟ ᱡᱚᱱᱢᱚ ᱟᱠᱟᱱᱟ, ᱢᱩᱱᱰᱟᱹᱨᱤ ᱵᱷᱟᱥᱟ ᱠᱷᱚᱱ ᱫᱚ ᱢᱩᱱᱰᱟᱹᱨᱤ ᱵᱷᱟᱥᱟ ᱡᱚᱱᱢᱚ ᱟᱠᱟᱱᱟ᱾ ᱢᱮᱨᱚᱢ ᱦᱚᱯᱚᱱ ᱫᱚ ᱢᱮᱨᱚᱢ ᱮᱸᱜᱟ ᱴᱷᱮᱱ ᱠᱷᱚᱱᱟᱜ ᱡᱚᱱᱢᱚ ᱦᱚᱛᱮᱡ ᱛᱮᱜᱮ ᱢᱮ ᱢᱮ ᱨᱟᱜᱟ, ᱵᱷᱤᱲᱤ ᱦᱚᱯᱚᱱ ᱫᱚ ᱵᱷᱤᱲᱤ ᱮᱸᱜᱟ ᱴᱷᱮᱱ ᱠᱷᱚᱱᱟᱜ ᱡᱚᱱᱢᱚ ᱦᱚᱛᱮᱡ ᱛᱮ ᱵᱷᱮ ᱵᱷᱮ ᱟᱭ, ᱥᱮᱛᱟ ᱦᱚᱯᱚᱱ ᱫᱚ ᱥᱮᱛᱟ ᱮᱸᱜᱟ ᱴᱷᱮᱱ ᱠᱷᱚᱱᱟᱜ ᱡᱚᱱᱢᱚ ᱛᱮ ᱵᱩ ᱵᱩᱭᱟ, ᱰᱟᱝᱨᱤ ᱦᱚᱯᱚᱱ ᱫᱚ ᱰᱟᱝᱨᱤ ᱮᱸᱜᱟ ᱴᱷᱮᱱ ᱚᱢᱵᱮ ᱚᱢᱵᱮᱭᱟ᱾ ᱢᱮᱱᱠᱷᱟᱱ ᱡᱚᱛᱚ ᱜᱮ ᱯᱩᱱ ᱠᱟᱴᱟ ᱠᱟᱱᱟ ᱠᱚ, ᱢᱮᱱᱠᱷᱟᱱ ᱡᱚᱛᱚ ᱯᱩᱱ ᱠᱟᱴᱟ ᱛᱚ ᱢᱮᱨᱚᱢ ᱫᱚ ᱵᱟᱝ ᱠᱟᱱᱟ ᱠᱚ᱾ ᱦᱳᱭ᱾ ᱦᱮᱸ? ᱦᱮᱸ᱾ ᱥᱮ ᱨᱚᱠᱚᱢ ᱟᱫᱚ ᱢᱩᱱᱰᱟᱹᱨᱤ ᱵᱷᱟᱥᱟ ᱠᱷᱚᱱ ᱫᱚ ᱢᱩᱱᱰᱟᱹᱨᱤ ᱵᱷᱟᱥᱟ ᱡᱚᱱᱢᱚ ᱠᱟᱱᱟ, ᱥᱟᱱᱛᱟᱲ ᱵᱷᱟᱥᱟ ᱠᱷᱚᱱ ᱫᱚ ᱥᱟᱱᱛᱟᱲ ᱵᱷᱟᱥᱟ᱾ ᱢᱟᱱᱮ ᱡᱮ ᱥᱟᱨᱡᱚᱢ ᱫᱟᱨᱮ ᱠᱷᱚᱱ ᱜᱮ ᱥᱟᱨᱡᱚᱢ ᱡᱚ ᱫᱚ ᱦᱩᱭᱩᱜᱼᱟ, ᱩᱞ ᱫᱟᱨᱮ ᱠᱷᱚᱱ ᱫᱚ ᱥᱟᱨᱡᱚᱢ ᱫᱟᱨᱮ ᱫᱚ ᱵᱟᱝ ᱦᱩᱭᱩᱜᱼᱟ᱾ ᱵᱟᱝ ᱦᱩᱭᱩᱜᱼᱟ᱾ ᱦᱮᱸ, ᱟᱫᱚ ᱱᱚᱣᱟ ᱠᱚᱫᱚ ᱱᱩᱠᱩ ᱠᱚᱫᱚ, ᱢᱟᱱᱮ ᱪᱮᱫ ᱞᱤᱧ ᱢᱮᱱᱟ, ᱡᱟᱦᱟᱸ ᱚᱱᱮ ᱥᱟᱹᱨᱤᱭᱟᱜ ᱠᱚ ᱮᱲᱮᱭᱟ᱾ ᱚᱱᱟ ᱥᱟᱹᱨᱤᱭᱟᱜ ᱠᱚ ᱮᱲᱮᱭᱟ ᱟᱨ ᱮᱲᱮᱭᱟᱜ ᱦᱳᱭ, 20,000 ᱴᱟᱠᱟ ᱛᱮ ᱡᱟᱭᱜᱟᱭ ᱦᱟᱛᱟᱣ, ᱢᱟᱱᱮ 1 ᱞᱟᱠᱷ ᱴᱟᱠᱟ ᱛᱮᱞᱤᱧ ᱪᱩᱠᱛᱤ ᱞᱮᱫᱟ 5 ᱠᱟᱴᱷᱟ, ᱦᱮᱸ? ᱦᱮᱸ᱾ ᱢᱟᱱᱮ ᱟᱹᱞᱤᱧ ᱩᱱ ᱥᱚᱢᱚᱭ ᱚᱱᱮ 1 ᱞᱟᱠᱷ ᱴᱟᱠᱟ ᱜᱮ ᱩᱱ ᱥᱚᱢᱚᱭ ᱥᱚᱱᱟ ᱛᱟᱹᱞᱤᱧ, ᱦᱮᱸ? ᱦᱮᱸ᱾ ᱛᱚ ᱩᱱᱤ ᱮᱜᱽᱨᱤᱢᱮᱱᱴ ᱮ ᱮᱢᱟᱜ ᱞᱤᱧᱟ, ᱛᱟᱨᱯᱚᱨᱮ ᱮᱲᱮ ᱠᱮᱫ ᱞᱤᱧᱟᱭ᱾ ᱛᱟᱦᱞᱮ ᱦᱚᱲᱟᱜ ᱠᱟᱛᱷᱟ ᱛᱮ ᱮᱲᱮ ᱠᱮᱫ ᱞᱤᱧᱟᱭ ᱥᱮ? ᱵᱟᱠᱷᱟᱡ ᱟᱡ ᱜᱮᱛᱚ ᱱᱤᱛᱚᱜ ᱫᱚ ᱱᱚᱰᱮ ᱫᱚ ᱥᱟᱨᱱᱟ ᱛᱤᱱᱟᱹᱜ ᱮ ᱯᱟᱥᱱᱟᱣ ᱠᱮᱭᱟ, ᱦᱮᱸ? ᱛᱟᱦᱞᱮ ᱮᱲᱮ ᱠᱟᱫᱟᱭ᱾ ᱟᱡ ᱮᱲᱮ ᱫᱷᱚᱨᱚᱢ ᱨᱮ ᱪᱟᱞᱟᱣ ᱠᱟᱱ ᱦᱚᱛᱮᱡ ᱛᱮᱜᱮ ᱚᱸᱰᱮ ᱥᱟᱹᱨᱤ ᱫᱷᱚᱨᱚᱢ ᱨᱮ ᱵᱟᱭ ᱴᱮᱠᱟᱣ ᱫᱟᱲᱮᱭᱟᱫᱟ᱾ ᱟᱪᱪᱷᱟ᱾ ᱟᱪᱪᱷᱟ ᱢᱟᱢᱚ, ᱢᱤᱫᱴᱟᱝ ᱠᱟᱛᱷᱟ ᱞᱤᱧ ᱞᱟᱹᱭᱫᱟ ᱡᱮ ᱟᱹᱞᱤᱧᱟᱜ ᱦᱚᱸ ᱱᱤᱛᱚᱜ ᱦᱟᱸᱜ ᱢᱟᱱᱮ ᱵᱟᱦᱨᱮ ᱥᱮᱱ ᱪᱟᱞᱟᱜ ᱨᱮᱭᱟᱜ ᱴᱟᱭᱤᱢ ᱦᱩᱭ ᱟᱠᱟᱱ ᱛᱟᱹᱞᱤᱧᱟ᱾ ᱟᱫᱚ ᱢᱟᱱᱮ ᱜᱚᱞᱯᱚ ᱫᱚ ᱫᱚᱢᱮ ᱫᱚ ᱛᱤᱱᱟᱹᱜ ᱦᱮᱸ, ᱟᱫᱚ